ᱠᱷᱚᱡ ᱪᱚᱝ? ᱚ, ᱤᱧ ᱫᱚᱧ ᱯᱷᱳᱱ ᱟᱠᱟᱫᱼᱟ ᱡᱮᱭᱥᱮ ᱟᱵᱚ ᱵᱟᱝᱞᱟ ᱠᱷᱚᱱ ᱜᱮ, ᱡᱷᱟᱞᱫᱟ ᱵᱮᱱ ᱵᱟᱲᱟᱭᱮᱫᱟ? ᱦᱮᱸ, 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 ᱦᱮᱸ᱾ ᱦᱮᱸ ᱜᱚᱢᱠᱮ, ᱟᱫᱚ ᱛᱮᱦᱮᱧ ᱫᱚ ᱵᱟᱝ, ᱟᱨᱦᱚᱸ ᱱᱚᱣᱟ ᱞᱟᱦᱟ ᱠᱷᱚᱡ ᱦᱚᱧ ᱯᱷᱳᱱ ᱵᱟᱲᱟ ᱟᱠᱟᱫ ᱵᱮᱱ ᱜᱮᱭᱟ᱾ ᱟᱪᱪᱷᱟ, ᱟᱪᱪᱷᱟ᱾ ᱟᱫᱚ ᱟᱵᱮᱱ ᱱᱚᱝᱠᱟ ᱠᱟᱹᱦᱤ ᱛᱮ ᱟᱵᱮᱱ ᱥᱚᱸᱜᱮ ᱫᱚ ᱡᱳᱜᱟᱡᱳᱜᱽ, ᱡᱮᱭᱥᱮ ᱟᱵᱮᱱ ᱟᱵᱚ ᱥᱟᱱᱛᱟᱲᱤ ᱤᱭᱩᱴᱩᱵᱽ ᱪᱮᱱᱮᱞ ᱨᱮ ᱢᱤᱫ ᱵᱟᱨ ᱠᱟᱛᱷᱟ ᱜᱟᱞᱚᱪ ᱵᱟᱲᱟ ᱟᱠᱟᱫ ᱵᱮᱱᱟ ᱥᱮ? ᱦᱮᱸ, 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 ᱦᱮᱸ᱾ ᱟᱫᱚ ᱚᱱᱟ ᱠᱚᱞᱤᱧ ᱟᱸᱡᱚᱢ ᱵᱟᱲᱟᱭ ᱛᱟᱵᱮᱱᱟ᱾ ᱦᱮᱸ, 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 ᱦᱮᱸ᱾ ᱟᱫᱚ ᱱᱚᱣᱟ ᱠᱤᱪᱷᱩ ᱫᱤᱱ ᱢᱟᱲᱟᱝ ᱨᱮ ᱡᱟᱦᱟᱸ ᱟᱵᱚᱣᱟᱜ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱱᱤᱭᱮᱛᱮ ᱮᱯᱮᱨᱦᱮᱸᱰᱮᱡ ᱫᱤᱞᱞᱤ ᱨᱮ ᱡᱟᱦᱟᱸ ᱛᱟᱦᱮᱸ ᱠᱟᱱᱟ, ᱦᱮᱸ, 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 ᱦᱮᱸ᱾ ᱦᱮᱸ, ᱛᱚ ᱚᱱᱟᱨᱮ ᱟᱵᱮᱱᱟᱜ ᱢᱤᱫ ᱵᱟᱨ ᱠᱟᱛᱷᱟ ᱞᱤᱧ ᱟᱸᱡᱚᱢ ᱞᱮᱫᱟ, ᱯᱷᱮᱨ ᱵᱷᱤ ᱥᱚᱝᱥᱳᱫᱷᱚᱱ ᱨᱩᱣᱟᱹᱲ ᱠᱟᱫᱟ ᱵᱮᱱ᱾ ᱦᱮᱸ, ᱦᱮᱸ, ᱦᱮᱸ᱾ ᱦᱮᱸ, ᱟᱫᱚ ᱢᱮᱱ ᱠᱟᱛᱷᱟ ᱫᱚ ᱦᱩᱭᱩᱜ ᱠᱟᱱᱟ, ᱟᱹᱞᱤᱧ ᱢᱤᱫᱴᱟᱝ ᱵᱟᱲᱟᱭ ᱥᱟᱱᱟᱭᱮᱫ ᱞᱤᱧᱟ ᱟᱵᱮᱱ ᱴᱷᱮᱱ᱾ ᱦᱮᱸ, ᱦᱮᱸ, ᱦᱮᱸ᱾ ᱟᱵᱮᱱ ᱫᱚ, ᱚᱱᱮ ᱛᱚᱞᱤᱧ ᱢᱮᱱᱫᱟ ᱥᱮ, ᱟᱵᱮᱱᱟᱜ ᱤᱭᱩᱴᱩᱵᱽ ᱪᱮᱱᱮᱞ ᱯᱨᱟᱭ ᱜᱮᱞᱤᱧ ᱟᱸᱡᱚᱢ ᱵᱟᱲᱟᱭᱟ᱾ ᱦᱮᱸ, ᱦᱮᱸ, ᱦᱮᱸ᱾ ᱛᱚ ᱵᱚᱦᱩᱛ ᱵᱚᱦᱩᱛ ᱡᱮᱭᱥᱮ ᱵᱤᱥᱥᱚᱵᱤᱫᱽᱫᱟᱞᱚᱭ ᱠᱚᱨᱮ ᱵᱮᱱ, ᱟᱵᱮᱱ ᱵᱮᱱ ᱠᱷᱚᱸᱫᱽᱨᱚᱱ ᱠᱟᱛᱮ ᱵᱮᱱ ᱩᱰᱩᱠ ᱮᱫᱟ ᱡᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱨᱮᱭᱟᱜ ᱱᱤᱭᱮ ᱛᱮᱵᱮᱱ ᱛᱩᱞᱟᱹ ᱡᱚᱠᱷᱟᱣ ᱟᱠᱟᱫ ᱛᱟᱵᱚᱱᱟ᱾ ᱟᱸᱡᱚᱢ ᱮᱫᱟ ᱵᱮᱱ ᱛᱚ? ᱦᱮᱸ, ᱦᱮᱸ, ᱟᱸᱡᱚᱢ ᱫᱟᱹᱧ᱾ ᱦᱮᱸ, ᱦᱮᱸ᱾ ᱟᱫᱚ ᱟᱹᱞᱤᱧ ᱢᱮᱢᱮᱱ ᱥᱟᱱᱟᱭᱮᱫ ᱞᱤᱧᱟ, ᱡᱮᱥᱮ ᱱᱩᱠᱩ ᱫᱤᱠᱩ ᱜᱟᱫᱟᱞ ᱨᱮᱜᱮ ᱟᱵᱚ ᱫᱚ ᱱᱤᱛᱚᱜ ᱫᱚ ᱢᱮᱱᱟᱜ ᱵᱚᱱᱟ ᱥᱮ, ᱟᱹᱫᱤᱵᱟᱹᱥᱤ ᱵᱚᱭᱦᱟ ᱡᱚᱛᱚ ᱜᱮ ᱢᱮᱱᱟᱜ ᱵᱚᱱᱟ, ᱢᱮᱱᱠᱷᱟᱱ ᱩᱱᱠᱩ ᱴᱷᱮᱡ ᱠᱷᱚᱡ ᱫᱚ ᱠᱟᱹᱴᱤᱡ ᱩᱰᱩᱠᱚᱜ ᱢᱩᱥᱠᱤᱞ ᱜᱮᱵᱚ ᱵᱩᱡᱮᱜᱼᱟ, ᱦᱮᱸ ᱥᱮ? ᱦᱮᱸ, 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 ᱦᱮᱸ᱾ ᱟᱵᱚᱨᱮᱱ ᱡᱟᱹᱛ ᱵᱷᱟᱭᱟᱛ ᱦᱚᱸ ᱡᱟᱦᱟᱸᱭ ᱠᱚ ᱢᱤᱫ ᱠᱟᱹᱴᱤᱡ ᱠᱚ ᱚᱱᱠᱟᱱ ᱰᱟᱦᱟᱨ ᱨᱮᱠᱚ ᱥᱮᱴᱮᱨ ᱟᱠᱟᱱ ᱛᱟᱵᱚᱱᱟ, ᱦᱮᱸ, ᱦᱮᱸ, ᱦᱮᱸ᱾ ᱩᱱᱠᱩ ᱦᱚᱸ ᱫᱤᱠᱩ ᱞᱮᱠᱟ ᱜᱮᱠᱚ ᱞᱟᱹᱭ ᱵᱩᱡᱷᱟᱹᱣ ᱟᱵᱚᱱ ᱠᱟᱱᱟ᱾ ᱦᱮᱸ, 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 ᱦᱮᱸ᱾ ᱛᱚ ᱚᱱᱟ ᱠᱟᱹᱦᱤ ᱛᱮ ᱟᱵᱮᱱ ᱫᱚ ᱯᱷᱳᱱ ᱟᱹᱞᱤᱧ ᱢᱤᱫ ᱠᱟᱹᱴᱤᱡ ᱡᱮᱭᱥᱮ ᱠᱤ ᱠᱚᱱᱯᱷᱟᱨᱢ ᱵᱟᱝᱜᱮ ᱠᱟᱱᱟ, ᱯᱷᱮᱨ ᱵᱷᱤ ᱠᱳᱱᱳ ᱠᱳᱱᱳ ᱥᱚᱢᱚᱭ ᱢᱮᱱᱠᱷᱟᱡ ᱚᱱᱟ ᱵᱟᱝᱞᱟ ᱠᱟᱛᱷᱟ ᱞᱮᱠᱟ ᱡᱟᱦᱟᱸ ᱠᱤᱱᱛᱩ ᱵᱚᱞᱮ ᱠᱟᱛᱷᱟ᱾ ᱦᱮᱸ, ᱦᱮᱸ, ᱦᱮᱸ᱾ ᱛᱚ ᱟᱹᱞᱤᱧ ᱫᱚᱞᱤᱧ ᱢᱮᱱ ᱮᱫᱟ ᱡᱮ ᱟᱵᱚ ᱫᱚ ᱡᱮᱭᱥᱮ ᱢᱟᱨᱟᱝ ᱵᱩᱨᱩ ᱡᱟᱦᱮᱨ ᱟᱭᱳ ᱛᱟᱵᱚᱱ ᱟᱵᱚᱨᱮᱱ ᱫᱚ ᱱᱤᱨᱟᱠᱟᱨ, ᱦᱮᱸ ᱥᱮ? ᱦᱮᱸ, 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 ᱦᱮᱸ᱾ ᱛᱚ ᱡᱟᱦᱟᱸᱭ ᱠᱚᱠᱚ ᱥᱤᱵ ᱪᱚᱨᱪᱟᱭᱮᱫ ᱫᱚ, ᱦᱮᱸ᱾ ᱩᱱᱠᱩ ᱠᱚ ᱢᱮᱱᱫᱟ, ᱡᱮᱭᱥᱮ ᱟᱞᱮ ᱫᱚ ᱠᱤᱪᱷᱩ ᱫᱤᱠᱩ ᱜᱟᱫᱮᱞ ᱨᱮᱜᱮ ᱢᱮᱱᱟᱜ ᱞᱮᱭᱟ᱾ ᱦᱮᱸ, ᱦᱮᱸ, ᱦᱮᱸ᱾ ᱟᱫᱚ ᱩᱱᱠᱩ ᱠᱚ ᱢᱮᱱᱫᱟ, "ᱵᱟᱝ ᱭᱟ ᱵᱚᱠᱟ, ᱟᱯᱮ ᱨᱮᱱ ᱫᱚ ᱱᱩᱭ ᱠᱟᱱᱟᱭ ᱢᱟᱨᱟᱝ ᱵᱩᱨᱩ, ᱡᱟᱦᱟᱸᱭ ᱠᱚ ᱢᱮᱛᱟᱭ ᱠᱟᱱᱟ ᱟᱠᱚᱨᱮᱱ ᱫᱚ ᱥᱤᱵ ᱫᱚ᱾" ᱦᱮᱸ, ᱦᱮᱸ, ᱦᱮᱸ᱾ ᱛᱚ ᱢᱮᱱ ᱫᱟᱠᱚ, "ᱵᱟᱝ, ᱱᱩᱭ ᱜᱮ ᱠᱟᱱ ᱛᱟᱯᱮᱭᱟᱭ ᱟᱯᱮ ᱨᱮᱱ ᱦᱚᱸ ᱟᱨ ᱟᱞᱮ ᱨᱮᱱ ᱦᱚᱸ᱾" ᱦᱮᱸ, ᱦᱮᱸ, ᱦᱮᱸ᱾ ᱛᱚ ᱟᱫᱚ ᱩᱱᱠᱩ ᱴᱷᱮᱡ ᱫᱚ ᱪᱮᱫ ᱵᱮᱱ ᱢᱮᱱᱟ? ᱢᱮᱱᱟᱞᱤᱧ, ᱧᱮᱞ ᱵᱮᱱ, ᱧᱮᱞ ᱯᱮ, ᱟᱯᱮ ᱫᱚ ᱡᱮᱠᱳᱱᱳ ᱵᱮᱱᱟᱣ ᱵᱚᱸᱜᱟ ᱨᱮ ᱟᱯᱮᱭᱟᱜ ᱫᱚ ᱯᱟᱹᱛᱭᱟᱹᱣ᱾ ᱦᱮᱸ, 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 ᱦᱮᱸ᱾ ᱟᱨ ᱟᱞᱮ ᱫᱚ ᱵᱮᱱᱟᱣ ᱵᱚᱸᱜᱟ ᱫᱚ ᱱᱤᱛ ᱫᱷᱟᱹᱵᱤᱡ ᱛᱮ ᱯᱟᱹᱛᱭᱟᱹᱣ ᱵᱟᱹᱱᱩᱜ ᱛᱟᱞᱮᱭᱟ᱾ ᱯᱷᱮᱨ ᱵᱷᱤ ᱟᱯᱮ ᱚᱠᱟ ᱞᱮᱠᱟ ᱛᱮᱯᱮ ᱢᱮᱱᱫᱟ ᱡᱮ ᱡᱟᱦᱟᱸᱭ ᱜᱮ ᱢᱟᱨᱟᱝ ᱵᱩᱨᱩ ᱩᱱᱤ ᱜᱮ ᱥᱤᱵ, ᱟᱨ ᱡᱟᱦᱟᱸᱭ ᱜᱮ ᱥᱤᱵ ᱩᱱᱤ ᱜᱮ ᱢᱟᱨᱟᱝ ᱵᱩᱨᱩ? ᱦᱮᱸ, ᱦᱮᱸ, ᱦᱮᱸ᱾ ᱦᱮᱸ, ᱛᱚ ᱱᱚᱜᱼᱚ ᱱᱚᱣᱟᱴᱟᱜ ᱜᱚᱢᱠᱮ ᱠᱟᱹᱴᱤᱡ ᱚᱠᱟ ᱞᱮᱠᱟ, ᱠᱟᱹᱴᱤᱡ ᱵᱮᱱ ᱞᱟᱹᱭ ᱫᱟᱲᱮᱭᱟᱜ ᱞᱮᱠᱷᱟᱱ ᱟᱹᱞᱤᱧ ᱦᱚᱸ᱾ ᱟᱥᱚᱞ ᱠᱟᱛᱷᱟ ᱦᱩᱭᱩᱜ ᱠᱟᱱᱟ ᱪᱮᱫ ᱞᱮᱠᱟ, ᱚᱱᱟ ᱫᱚ ᱦᱚᱲ ᱵᱩᱡᱷᱟᱹᱣᱮᱫ ᱠᱚᱣᱟ ᱠᱚ, ᱴᱷᱤᱠ ᱜᱮᱭᱟ, ᱚᱱᱟ ᱫᱚ ᱟᱠᱚ ᱞᱮᱠᱟ ᱛᱮᱠᱚ ᱵᱩᱡᱷᱟᱹᱣ ᱠᱟᱱᱟ᱾ ᱦᱮᱸ, ᱦᱮᱸ᱾ ᱢᱮᱱᱠᱷᱟᱱ ᱮᱠᱷᱚᱱ ᱪᱟᱸᱫᱚ ᱵᱚᱸᱜᱟ ᱡᱩᱫᱤ ᱡᱟᱦᱟᱸᱭ ᱥᱤᱵ ᱠᱟᱱᱟ, ᱩᱱᱤ ᱜᱮ ᱡᱩᱫᱤ ᱢᱟᱨᱟᱝ ᱵᱩᱨᱩ ᱦᱩᱭᱩᱜᱼᱟᱭ, ᱛᱟᱦᱞᱮ ᱤᱧ ᱱᱚᱣᱟᱧ ᱢᱮᱱᱟ ᱡᱮ ᱡᱟᱦᱟᱸ ᱵᱟᱝᱞᱟ ᱵᱷᱟᱥᱟ ᱠᱟᱱᱟ, ᱚᱱᱟ ᱜᱮ ᱥᱟᱱᱛᱟᱲ ᱵᱷᱟᱥᱟ ᱠᱟᱱᱟ, ᱱᱚᱝᱠᱟ ᱵᱚᱱ ᱢᱮᱱ ᱫᱟᱲᱮᱭᱟᱜᱼᱟ᱾ ᱦᱮᱸ, ᱦᱮᱸ, ᱚᱱᱟ ᱫᱚ ᱢᱮᱱ ᱫᱟᱲᱮᱭᱟᱜ ᱫᱚ ᱵᱟᱝ, ᱵᱮᱯᱟᱨ ᱦᱩᱭᱩᱜ ᱠᱟᱱᱟ, ᱚᱱᱟ ᱱᱤᱭᱮ ᱛᱮᱦᱚᱸ ᱛᱚ ᱟᱵᱚ ᱫᱚ ᱱᱤᱛᱚᱜ ᱫᱚᱵᱚ ᱞᱟᱲᱦᱟᱭ ᱠᱟᱱ ᱫᱚ ᱜᱚᱢᱠᱮ᱾ ᱦᱮᱸ, ᱟᱫᱚ ᱡᱮᱦᱮᱛᱩ ᱥᱤᱵ ᱜᱮ ᱡᱩᱫᱤ ᱢᱟᱨᱟᱝ ᱵᱩᱨᱩ ᱦᱩᱭᱩᱜᱼᱟ, ᱛᱟᱦᱞᱮ ᱵᱟᱝᱞᱟ ᱵᱷᱟᱥᱟ ᱜᱮ ᱥᱟᱱᱛᱟᱲ ᱵᱷᱟᱥᱟ ᱠᱟᱱᱟ᱾ ᱦᱮᱸ᱾ ᱟᱫᱚ ᱤᱧ ᱫᱚᱧ ᱢᱮᱛᱟ ᱠᱚ ᱠᱟᱱᱟ, ᱦᱮᱸ᱾ ᱤᱧ ᱫᱚ ᱚᱱᱟ ᱫᱚ ᱵᱟᱹᱧ ᱥᱤᱠᱟᱹᱨ ᱮᱫᱟ᱾ ᱪᱮᱫᱟᱜ ᱵᱟᱹᱧ ᱥᱤᱠᱟᱹᱨ ᱮᱫᱟ? ᱡᱮ ᱥᱤᱵ ᱠᱷᱟᱡ ᱜᱮ ᱢᱟᱨᱟᱝ ᱵᱩᱨᱩ ᱦᱩᱭᱩᱜᱼᱟ, ᱛᱟᱦᱞᱮ ᱤᱧ ᱫᱚ ᱵᱟᱝᱞᱟ ᱵᱷᱟᱥᱟ ᱠᱷᱟᱡ ᱜᱮ ᱥᱟᱱᱛᱟᱲ ᱵᱷᱟᱥᱟ ᱠᱟᱱᱟ᱾ ᱛᱟᱦᱞᱮ ᱥᱟᱱᱛᱟᱲ ᱵᱷᱟᱥᱟ ᱟᱞᱟᱫᱟ ᱥᱚᱝᱵᱤᱫᱷᱟᱱ ᱨᱮ ᱚᱥᱴᱚᱢ ᱛᱚᱯᱚᱥᱤᱞ ᱨᱮᱱᱟᱜ ᱫᱚ ᱧᱟᱢ ᱜᱮ ᱵᱟᱭ ᱧᱟᱢ ᱠᱮᱭᱟ᱾ ᱦᱮᱸ, ᱦᱮᱸ, ᱦᱮᱸ᱾ ᱛᱟᱦᱞᱮ ᱱᱚᱣᱟ ᱨᱮᱱᱟᱜ ᱟᱞᱟᱫᱟ ᱠᱨᱟᱭᱴᱮᱨᱤᱭᱟ, ᱵᱷᱟᱥᱟ ᱨᱮᱱᱟᱜ ᱠᱨᱟᱭᱴᱮᱨᱤᱭᱟ ᱛᱟᱦᱮᱸ ᱞᱮᱱᱟ, ᱛᱚᱵᱮ ᱛᱚᱵᱚᱱ ᱧᱟᱢ ᱟᱠᱟᱫᱼᱟ ᱥᱮ᱾ ᱴᱷᱤᱠ, ᱴᱷᱤᱠ᱾ ᱛᱮᱦᱮᱧ ᱛᱮ ᱡᱩᱫᱤ ᱛᱮᱦᱮᱧ ᱥᱤᱵ ᱜᱮ ᱡᱩᱫᱤ ᱢᱟᱨᱟᱝ ᱵᱩᱨᱩ ᱵᱮᱱ ᱢᱮᱱᱟ, ᱛᱟᱦᱞᱮ ᱛᱚ ᱟᱵᱚ ᱛᱚ ᱥᱟᱹᱨᱤ ᱫᱷᱚᱨᱚᱢ ᱨᱮ ᱠᱳᱰ ᱵᱟᱵᱚᱱ ᱧᱟᱢᱟ᱾ ᱵᱟᱝ, ᱵᱟᱝ, ᱵᱟᱝ᱾ ᱛᱟᱦᱞᱮ ᱵᱟᱝᱞᱟ ᱵᱷᱟᱥᱟ ᱜᱮ ᱡᱩᱫᱤ ᱥᱟᱱᱛᱟᱲ ᱵᱷᱟᱥᱟ ᱦᱩᱭᱩᱜ, ᱛᱟᱦᱞᱮ ᱛᱚ ᱥᱟᱱᱛᱟᱲ ᱵᱷᱟᱥᱟ ᱟᱞᱟᱫᱟ ᱚᱥᱴᱚᱢ ᱛᱚᱯᱚᱥᱤᱞ ᱨᱮ ᱵᱟᱵᱚᱱ ᱧᱟᱢ ᱠᱮᱭᱟ᱾ ᱦᱮᱸ, ᱦᱮᱸ, ᱦᱮᱸ᱾ ᱚᱛᱚᱭᱮᱵ ᱥᱤᱵ ᱫᱚᱭ ᱢᱟᱨᱟᱝ ᱵᱩᱨᱩ ᱫᱚᱭ ᱵᱟᱝ ᱠᱟᱱᱟ᱾ ᱢᱟᱨᱟᱝ ᱵᱩᱨᱩ ᱫᱚ ᱥᱟᱱᱛᱟᱲ ᱨᱮᱱ ᱢᱟᱨᱟᱝ ᱵᱩᱨᱩ ᱠᱟᱱᱟᱭ᱾ ᱢᱟᱨᱟᱝ ᱵᱩᱨᱩ ᱠᱟᱱᱟᱭ, ᱦᱮᱸ᱾ ᱩᱱᱤᱭᱟᱜ ᱫᱚ ᱠᱳᱱᱳ ᱥᱤᱵ ᱛᱩᱞᱩᱡ ᱵᱟᱝ ᱛᱩᱞᱚᱱᱟ ᱜᱟᱱᱚᱜᱼᱟ, ᱟᱨ ᱮᱴᱟᱜ ᱡᱟᱹᱛᱤ ᱨᱮᱱ ᱛᱩᱞᱩᱡ ᱵᱟᱭ ᱛᱩᱞᱚᱱᱟ ᱜᱟᱱᱚᱜᱼᱟ᱾ ᱪᱮᱫᱟᱜ ᱤᱧ ᱞᱟᱹᱭᱟ? ᱟᱵᱚ ᱢᱮᱱ ᱵᱚᱱ ᱵᱟᱲᱟᱭᱟ, ᱯᱚᱥᱩ ᱢᱮᱱᱛᱮ ᱫᱚ ᱯᱩᱱ ᱠᱟᱴᱟ ᱠᱚᱠᱚ ᱵᱩᱡᱷᱟᱹᱜᱼᱟ᱾ ᱵᱩᱡᱷᱟᱹᱜᱼᱟ, ᱦᱮᱸ᱾ ᱰᱟᱝᱨᱤ, ᱢᱮᱨᱚᱢ, ᱵᱷᱤᱰᱤ, ᱥᱩᱠᱨᱤ, ᱥᱮᱛᱟ, ᱯᱩᱥᱤ, ᱱᱩᱠᱩ ᱠᱚ᱾ ᱦᱮᱸ, ᱦᱮᱸ, ᱦᱮᱸ᱾ ᱟᱫᱚ ᱡᱚᱛᱚ ᱜᱮ ᱯᱩᱱ ᱠᱟᱴᱟ ᱠᱟᱱᱟ ᱠᱚ, ᱛᱟᱦᱞᱮ ᱛᱚ ᱩᱱᱤ ᱢᱮᱨᱚᱢ ᱦᱚᱸ ᱯᱩᱥᱤ ᱞᱮᱠᱟᱭ ᱢᱮᱣ ᱢᱮᱣ ᱠᱚᱜᱼᱟ᱾ ᱧᱮᱞᱚᱜ᱾ ᱵᱷᱤᱲᱤ ᱦᱚᱸ ᱵᱷᱮ ᱵᱷᱮ ᱠᱟᱛᱮ, ᱵᱟᱝ ᱵᱟᱝ ᱵᱷᱮ ᱠᱟᱛᱮ ᱩᱱᱤ ᱢᱤᱣ ᱢᱮᱣ ᱠᱚᱜᱼᱟᱭ᱾ ᱢᱮᱣ ᱠᱚᱜᱼᱟᱭ, ᱴᱷᱤᱠ᱾ ᱥᱮᱛᱟ ᱵᱟᱝ ᱵᱷᱩ ᱵᱷᱩ ᱠᱟᱛᱮ ᱩᱱᱤ ᱯᱩᱥᱤ ᱞᱮᱠᱟᱭ ᱢᱤᱣ ᱢᱤᱣ ᱠᱚᱜᱼᱟ᱾ ᱢᱤᱣ ᱢᱤᱣ ᱠᱚᱜᱼᱟ, ᱦᱮᱸ᱾ ᱦᱟᱹᱛᱤ ᱦᱩᱸᱰᱨᱟᱹᱝ ᱦᱩᱸᱰᱨᱟᱹᱝ ᱠᱟᱛᱮ ᱵᱟᱝ ᱚᱱᱠᱟ ᱠᱟᱛᱮ ᱩᱱᱤ ᱦᱚᱸ ᱢᱤᱣ ᱢᱤᱣ ᱠᱚᱜᱼᱟᱭ᱾ ᱴᱷᱤᱠ᱾ ᱢᱮᱱᱠᱷᱟᱱ ᱡᱚᱛᱚ ᱜᱮᱠᱚ ᱯᱚᱥᱩ ᱠᱟᱱᱟ, ᱢᱮᱱᱠᱷᱟᱱ ᱡᱚᱛᱚ ᱯᱚᱥᱩ ᱠᱤ ᱟᱨ ᱩᱱᱤ ᱯᱩᱥᱤ ᱠᱟᱱᱟ ᱠᱚ? ᱵᱟᱝ, ᱵᱟᱝ, ᱵᱟᱝ᱾ ᱚᱛᱚᱭᱮᱵ, ᱱᱚᱣᱟ ᱫᱚ ᱪᱟᱸᱫᱚ ᱵᱚᱸᱜᱟ ᱟᱞᱟᱫᱟ ᱛᱮᱜᱮ ᱡᱚᱱᱢᱚᱭ ᱮᱢ ᱟᱠᱟᱫᱟ, ᱡᱮ ᱢᱮᱨᱚᱢ ᱦᱚᱯᱚᱱ ᱫᱚ ᱢᱮᱨᱚᱢ ᱮᱸᱜᱟ ᱴᱷᱮᱱ ᱠᱷᱚᱱᱮ ᱡᱚᱱᱢᱚ ᱦᱚᱛᱮᱡ ᱛᱮ ᱢᱮ ᱢᱮ ᱨᱟᱜᱟ᱾ ᱴᱷᱤᱠ᱾ ᱵᱷᱤᱲᱤ ᱦᱚᱯᱚᱱ ᱫᱚ ᱵᱷᱤᱲᱤ ᱮᱸᱜᱟ ᱴᱷᱮᱱ ᱠᱷᱚᱱᱮ ᱡᱚᱱᱢᱚ ᱦᱚᱛᱮᱡ ᱛᱮ ᱵᱷᱮ ᱵᱷᱮ ᱨᱟᱜᱟ᱾ ᱵᱷᱮ ᱵᱷᱮ ᱨᱟᱜᱟ, ᱦᱮᱸ᱾ ᱯᱩᱥᱤ ᱦᱚᱯᱚᱱ ᱦᱚᱸ ᱯᱩᱥᱤ ᱮᱸᱜᱟ ᱴᱷᱮᱱᱮ ᱡᱚᱱᱢᱚᱜ ᱠᱷᱟᱹᱛᱤᱨ ᱛᱮ ᱩᱱᱤ ᱢᱮ ᱢᱮᱭᱟᱭ᱾ ᱥᱮᱛᱟ ᱦᱚᱯᱚᱱ ᱦᱚᱸ ᱥᱮᱛᱟ ᱮᱸᱜᱟ ᱴᱷᱮᱱ ᱠᱷᱚᱱᱮ ᱡᱚᱱᱢᱚᱜ ᱛᱮ ᱵᱷᱩ ᱵᱷᱩᱭᱟ᱾ ᱢᱮᱱᱠᱷᱟᱱ ᱡᱚᱛᱚ ᱜᱮ ᱯᱩᱱ ᱠᱟᱴᱟ ᱠᱟᱱᱟ ᱠᱚ, ᱢᱮᱱᱠᱷᱟᱱ ᱡᱚᱛᱚ ᱯᱩᱱ ᱠᱟᱴᱟ ᱫᱚ ᱯᱩᱥᱤ ᱫᱚ ᱵᱟᱝ ᱠᱟᱱᱟ ᱠᱚ᱾ ᱵᱟᱝ ᱠᱚ ᱠᱟᱱᱟ ᱠᱚ, ᱟᱨ ᱵᱟᱝ ᱠᱚ ᱦᱩᱭᱩᱜᱼᱟ᱾ ᱵᱟᱠᱚ ᱦᱩᱭᱩᱜᱼᱟ᱾ ᱪᱟᱸᱫᱚ ᱵᱚᱸᱜᱟ ᱟᱞᱟᱫᱟ ᱜᱮ ᱵᱤᱡᱮ ᱮᱢ ᱠᱟᱜ ᱵᱚᱱᱟ, ᱟᱞᱟᱫᱟ ᱜᱮ ᱟᱵᱚᱣᱟᱜ, ᱢᱟᱱᱮ ᱡᱚᱛᱚ ᱜᱮ ᱟᱠᱟᱨ ᱟᱠᱨᱤᱛᱤ, ᱯᱨᱚᱠᱨᱤᱛᱤ, ᱵᱷᱟᱥᱟ ᱵᱷᱟᱥᱤ ᱡᱚᱛᱚ ᱜᱮ ᱟᱞᱟᱫᱟ ᱮᱢ ᱠᱟᱜ ᱵᱚᱱᱟ᱾ ᱡᱟᱹᱨᱩᱲ, ᱡᱟᱹᱨᱩᱲ᱾ ᱦᱮᱸ, ᱚᱱᱟ ᱞᱮᱠᱟ ᱠᱟᱛᱮᱧ ᱞᱟᱹᱭᱫᱟ, ᱤᱧ ᱚᱱᱟ ᱯᱤ ᱳ ᱵᱚᱰᱤᱭᱟᱜ ᱥᱟᱱᱛᱟᱞ ᱢᱮᱰᱤᱥᱤᱱ ᱤᱧ ᱨᱤᱥᱟᱨᱪ ᱮᱫᱟ, ᱚᱸᱰᱮ 950 ᱴᱤ ᱫᱟᱨᱮ ᱱᱟᱹᱲᱤᱧ ᱨᱤᱥᱟᱨᱪ ᱮᱫᱟ᱾ ᱴᱷᱤᱠ᱾ 950 ᱴᱤ ᱫᱟᱨᱮ ᱨᱮᱱᱟᱜ ᱞᱤᱥᱴ ᱢᱮᱱᱟᱜᱼᱟ᱾ ᱟᱪᱪᱷᱟ, ᱡᱚᱛᱚ ᱜᱮ ᱫᱟᱨᱮ ᱫᱚ ᱫᱟᱨᱮ ᱠᱟᱱᱟ, ᱵᱩᱨᱩ ᱨᱮᱱᱟᱜ ᱡᱚᱛᱚ ᱜᱮ ᱫᱟᱨᱮ ᱫᱚ ᱫᱟᱨᱮ ᱠᱟᱱᱟ, ᱢᱮᱱᱠᱷᱟᱱ ᱡᱚᱛᱚ ᱫᱟᱨᱮ ᱫᱚ ᱥᱟᱨᱡᱚᱢ ᱫᱟᱨᱮ ᱫᱚ ᱵᱟᱝ ᱠᱟᱱᱟ᱾ ᱵᱟᱝ ᱠᱟᱱᱟ᱾ ᱛᱚ ᱥᱟᱨᱡᱚᱢ ᱫᱟᱨᱮ ᱨᱮᱱᱟᱜ ᱡᱚ, ᱵᱟᱦᱟ, ᱵᱟᱠᱞᱟ, ᱥᱟᱠᱟᱢ ᱡᱚᱛᱚ ᱟᱞᱟᱫᱟ ᱜᱮᱭᱟ, ᱚᱱᱠᱟ ᱜᱮ ᱟᱛᱳ ᱟᱞᱟᱫᱟ᱾ ᱛᱮᱨᱮᱞ ᱛᱮᱨᱮᱞ ᱠᱚ᱾ ᱚᱱᱠᱟ ᱥᱟᱱᱛᱟᱲ ᱦᱚᱸ ᱢᱤᱫᱴᱤᱡ ᱡᱟᱹᱛ ᱠᱟᱱᱟ ᱵᱚᱱ, ᱡᱟᱦᱟᱸᱭ ᱫᱚ ᱡᱟᱹᱛᱤ ᱠᱟᱱ ᱠᱷᱟᱹᱛᱤᱨ ᱛᱮᱜᱮ ᱛᱮᱦᱮᱧ ᱱᱚᱜᱼᱚᱭ ᱛᱚ ᱟᱵᱚ ᱫᱚᱠᱚ ᱟᱹᱫᱤᱵᱟᱹᱥᱤ ᱟᱠᱟᱫ ᱵᱚᱱᱟ᱾ ᱟᱠᱟᱫ ᱵᱚᱱᱟ, ᱦᱮᱸ᱾ ᱛᱚ ᱟᱹᱫᱤᱵᱟᱹᱥᱤ ᱫᱚ ᱟᱵᱚ ᱛᱮᱫᱚ ᱵᱟᱵᱚᱱ ᱧᱩᱛᱩᱢ ᱟᱠᱟᱱᱟ᱾ ᱵᱟᱝ, ᱵᱟᱝ᱾ ᱚᱱᱟ ᱫᱚ ᱥᱚᱨᱠᱟᱨ ᱟᱵᱚ ᱢᱤᱫᱴᱤᱡ ᱢᱤᱫ ᱠᱮᱴᱟᱜᱚᱨᱤ ᱦᱚᱲ ᱧᱮᱞ ᱠᱟᱜ ᱵᱚᱱᱟᱭ᱾ ᱧᱮᱞ ᱠᱟᱛᱮ᱾ ᱦᱮᱸ, ᱚᱱᱟ ᱦᱚᱸ ᱟᱹᱫᱤᱵᱟᱹᱥᱤ ᱱᱚᱜᱼᱚᱭ ᱡᱮ ᱚᱱᱮ ST ᱠᱟᱛᱷᱟ ᱨᱮᱱᱟᱜ ᱡᱟᱦᱟᱸ ᱤᱧ ᱥᱚᱝᱥᱚᱫ ᱰᱤᱠᱥᱱᱟᱨᱤ ᱨᱮᱧ ᱧᱮᱞ ᱠᱟᱫᱟ, S ᱢᱟᱱᱮ ᱥᱤᱰᱩᱞ ᱢᱟᱱᱮ ᱛᱟᱹᱞᱤᱠᱟ, ᱟᱨ T ᱢᱟᱱᱮ ᱴᱨᱟᱭᱤᱵᱽ᱾ T ᱢᱟᱱᱮ ᱴᱨᱟᱭᱤᱵᱽ, ᱦᱮᱸ᱾ ᱦᱮᱸ, ᱴᱨᱟᱭᱤᱵᱽ ᱢᱟᱱᱮ ᱩᱯᱚᱡᱟᱹᱛᱤ, ᱢᱟᱱᱮ ᱩᱯᱚᱡᱟᱹᱛᱤᱨ ᱛᱟᱹᱞᱤᱠᱟ᱾ ᱴᱷᱤᱠ᱾ ᱛᱟᱦᱞᱮ ST ᱠᱟᱛᱷᱟ ᱨᱮᱱᱟᱜ ᱫᱚ ᱟᱹᱫᱤᱵᱟᱹᱥᱤ ᱠᱟᱛᱷᱟ ᱢᱟᱱᱮ ᱫᱚ ᱵᱟᱝ ᱠᱟᱱᱟ, ᱚᱱᱟ ᱫᱚ ᱛᱚᱯᱚᱥᱤᱞᱤ ᱩᱯᱚᱡᱟᱹᱛᱤᱨ ᱛᱟᱹᱞᱤᱠᱟ᱾ ᱦᱮᱸ, ᱟᱫᱚ ᱟᱵᱚ ᱫᱚ ᱛᱟᱹᱞᱤᱠᱟ ᱟᱠᱟᱫ ᱵᱚᱱᱟ ᱩᱱᱠᱩ ᱰᱟᱝᱨᱤ ᱢᱮᱨᱚᱢ ᱞᱮᱠᱟ, ᱟᱨ ᱫᱟᱨᱮ ᱱᱟᱹᱲᱤ ᱞᱮᱠᱟ᱾ ᱢᱮᱱᱠᱷᱟᱱ ᱛᱮᱦᱮᱧ ᱯᱚᱥᱪᱤᱢ ᱵᱟᱝᱞᱟ ᱨᱮ 40-42 ᱴᱤ ᱟᱵᱚ ᱩᱱᱠᱩ ᱛᱚᱯᱚᱥᱤᱞᱤ ᱩᱯᱚᱡᱟᱹᱛᱤ ST ᱢᱮᱱᱛᱮ ᱢᱮᱱᱟᱜ ᱵᱚᱱᱟ᱾ ᱢᱮᱱᱟᱜ ᱵᱚᱱᱟ᱾ ᱢᱮᱱᱠᱷᱟᱱ ᱡᱚᱛᱚ ᱛᱚᱯᱚᱥᱤᱞᱤ ᱩᱯᱚᱡᱟᱹᱛᱤ ᱨᱮ ᱱᱚᱜᱼᱚᱭ ᱡᱮ 40 ᱛᱷᱮᱠᱮ 42 ᱴᱤ ᱩᱯᱚᱡᱟᱹᱛᱤ ᱢᱩᱫᱽ ᱨᱮ ᱥᱟᱱᱛᱟᱲ ᱩᱯᱚᱡᱟᱹᱛᱤᱭᱟᱜ ᱜᱮ 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱥᱮᱞᱮᱫ ᱟᱠᱟᱱᱟ᱾ ᱥᱮᱞᱮᱫ ᱟᱠᱟᱱᱟ᱾ ᱵᱟᱹᱠᱤ ᱛᱟᱦᱞᱮ 41 ᱴᱤ ᱩᱯᱚᱡᱟᱹᱛᱤ ᱠᱚ ᱟᱫᱚ ᱠᱚ ᱥᱮᱞᱮᱫ ᱞᱮᱱᱟ᱾ ᱥᱮᱞᱮᱫ ᱞᱮᱱᱟ᱾ ᱩᱠᱩᱨ ᱠᱚ ᱩᱱᱠᱩ ᱵᱷᱟᱥᱟ ᱨᱮᱱᱟᱜ ᱠᱨᱟᱭᱴᱮᱨᱤᱭᱟ ᱜᱮ ᱵᱟᱹᱱᱩᱜ ᱛᱟᱠᱚᱣᱟ᱾ ᱵᱟᱹᱱᱩᱜ ᱛᱟᱠᱚᱣᱟ᱾ ᱦᱮᱸ? ᱟᱨ ᱯᱨᱚᱢᱟᱱ ᱵᱟᱠᱚ ᱮᱢ ᱫᱟᱲᱮᱭᱟᱜ ᱠᱟᱱᱟ ᱥᱮ ᱜᱚᱢᱠᱮ? ᱠᱟᱱ ᱛᱟᱠᱚᱣᱟ᱾ ᱦᱮᱸ? ᱴᱷᱤᱠ, ᱴᱷᱤᱠ᱾ ᱟᱫᱚ ᱱᱚᱜᱼᱚ ᱱᱟ ᱠᱚ ᱠᱟᱨᱚᱱ ᱛᱮᱜᱮ ᱟᱵᱚ ᱫᱚ ᱥᱤᱵ ᱢᱟᱱᱮ ᱫᱚ ᱢᱟᱨᱟᱝ ᱵᱩᱨᱩ ᱫᱚ ᱵᱟᱝ ᱠᱟᱱᱟ, ᱢᱟᱨᱟᱝ ᱵᱩᱨᱩ ᱫᱚ ᱢᱟᱨᱟᱝ ᱵᱩᱨᱩ ᱠᱟᱱ ᱜᱮᱭᱟᱭ᱾ ᱢᱟᱨᱟᱝ ᱵᱩᱨᱩ ᱱᱚᱣᱟ ᱵᱟᱲᱟᱭ ᱦᱚᱪᱚ ᱠᱚ ᱦᱩᱭᱩᱜᱼᱟ᱾ ᱦᱮᱸ᱾ ᱴᱷᱤᱠ, ᱴᱷᱤᱠ᱾ ᱟᱫᱚ ᱱᱚᱣᱟ ᱠᱚ, ᱟᱨ ᱱᱚᱜᱼᱚᱭ ᱡᱮᱢᱚᱱ ᱥᱟᱹᱨᱤ ᱥᱟᱨᱱᱟᱜ ᱠᱟᱱᱟ, ᱱᱚᱣᱟ ᱦᱚᱸ ᱤᱧ ᱫᱚ ᱱᱚᱰᱮ ᱫᱚ ᱟᱵᱚ ᱫᱚ ᱡᱟᱦᱟᱸᱭ ᱵᱚᱱ ᱥᱟᱨᱱᱟᱜ ᱠᱟᱱᱟ, ᱩᱱᱤ ᱦᱚᱸ ᱥᱟᱹᱨᱤ ᱜᱮᱭ ᱯᱟᱞᱚᱱ ᱫᱟ, ᱟᱨ ᱡᱟᱦᱟᱸᱭ ᱥᱟᱹᱨᱤᱭ ᱯᱟᱞᱚᱱ ᱫᱟ, ᱩᱱᱤ ᱦᱚᱸ ᱥᱟᱹᱨᱤ ᱜᱮᱭ ᱯᱟᱞᱚᱱ ᱫᱟ᱾ ᱥᱟᱹᱨᱤ ᱜᱮ ᱯᱟᱞᱚᱱ ᱮᱫᱟᱭ, ᱡᱟᱦᱟᱸᱭ ᱵᱤᱫᱤᱱ ᱨᱮ ᱯᱟᱞᱚᱱ ᱫᱟ, ᱵᱤᱫᱤᱱ ᱧᱩᱛᱩᱢ, ᱩᱱᱤ ᱦᱚᱸ ᱥᱟᱹᱨᱤ ᱜᱮ᱾ ᱡᱟᱦᱟᱸᱭ ᱟᱹᱫᱤᱵᱟᱹᱥᱤ ᱧᱩᱛᱩᱢ ᱠᱟᱛᱮ, ᱩᱱᱤ ᱦᱚᱸ ᱥᱟᱹᱨᱤ ᱜᱮ᱾ ᱡᱟᱦᱟᱸᱭ ᱠᱷᱮᱨᱣᱟᱲ, ᱡᱩᱜᱽᱰᱷᱟᱨ, ᱢᱟᱨᱟᱝ ᱵᱩᱨᱩ, ᱠᱟᱞᱤᱭᱟᱲᱤ, ᱥᱟᱞᱯᱟ, ᱫᱩᱱᱤᱭᱟᱹ ᱫᱷᱚᱨᱚᱢ, ᱦᱟᱺᱰᱤ ᱯᱟᱹᱣᱨᱟᱹ, ᱡᱟᱦᱟᱸᱭ ᱧᱩᱛᱩᱢ ᱠᱟᱛᱮ ᱥᱟᱹᱨᱤ ᱜᱮᱠᱚ ᱯᱟᱞᱚᱱ ᱠᱟᱱᱟ᱾ ᱦᱮᱸ, ᱦᱮᱸ᱾ ᱟᱫᱚ ᱱᱚᱰᱮ ᱫᱚ ᱤᱧ ᱫᱚ ᱢᱚᱴᱟᱢᱩᱴᱤ ᱱᱤᱭᱟᱹ ᱫᱚ 41 ᱵᱚᱪᱷᱚᱨ ᱤᱧ ᱞᱮᱵᱮᱫᱮᱫ ᱛᱟᱵᱚᱱᱟ᱾ ᱟᱫᱚ ᱟᱹᱰᱤ ᱦᱚᱲ ᱠᱚᱠᱚ ᱢᱤᱛᱟᱹᱧᱟ, "ᱟᱢ ᱫᱚ ᱚᱠᱟ ᱵᱤᱥᱥᱚᱵᱤᱫᱽᱫᱟᱞᱚᱭ ᱨᱮ ᱯᱟᱲᱦᱟᱣ ᱮᱱᱛᱮ ᱪᱮᱫ ᱰᱤᱜᱽᱨᱤ ᱢᱮᱱᱟᱜ ᱛᱟᱢ ᱛᱮ ᱟᱢ ᱫᱚ ᱜᱚᱵᱮᱥᱚᱠ ᱮᱢ ᱧᱩᱛᱩᱢᱚᱜ ᱠᱟᱱᱟ ᱟᱨ ᱵᱤᱥᱥᱚ ᱥᱟᱶᱦᱮᱫ ᱮᱢ ᱯᱨᱚᱪᱟᱨ ᱜᱚᱵᱮᱥᱚᱠ ᱮᱢ ᱧᱩᱛᱩᱢᱚᱜ ᱠᱟᱱᱟ?" ᱟᱫᱚᱧ ᱢᱮᱱᱫᱟ, ᱤᱧ ᱫᱚ ᱚᱠᱟ ᱰᱤᱜᱽᱨᱤ ᱦᱚᱸ ᱯᱟᱲᱦᱟᱣ ᱫᱚ ᱵᱟᱹᱧ ᱯᱟᱲᱦᱟᱣ ᱠᱟᱱᱟ, ᱛᱚᱵᱮ ᱤᱧᱟᱹᱜ ᱡᱟᱦᱟᱸ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱨᱮᱱ ᱠᱟᱱᱟ, ᱚᱱᱟ ᱨᱮᱱ ᱜᱚᱵᱮᱥᱚᱠ ᱠᱟᱹᱱᱟᱹᱧ᱾ ᱟᱨ ᱚᱱᱟ ᱠᱚ ᱵᱤᱥᱥᱚ ᱨᱤᱧ ᱯᱟᱥᱱᱟᱣ ᱮᱫᱟ᱾ ᱯᱟᱥᱱᱟᱣ ᱮᱫᱟ, ᱴᱷᱤᱠ᱾ ᱦᱮᱸ, ᱟᱫᱚ ᱵᱟᱢ ᱠᱩᱥᱤᱭᱟᱹᱧᱟ, ᱟᱞᱚᱢ ᱠᱩᱥᱤᱭᱟᱹᱧᱟ᱾ ᱟᱞᱚᱢ ᱠᱩᱥᱤᱭᱟᱹᱧᱟ᱾ ᱦᱮᱸ, ᱟᱢᱟᱜ ᱠᱩᱥᱤ ᱛᱮᱫᱚ ᱦᱟᱸᱜ ᱤᱧ ᱫᱚ ᱦᱟᱸᱜ ᱵᱟᱹᱧ ᱯᱟᱸᱡᱟ ᱟᱠᱟᱫ ᱛᱮ 41 ᱵᱚᱪᱷᱚᱨ ᱫᱚ᱾ ᱴᱷᱤᱠ᱾ ᱟᱨ ᱱᱚᱜᱼᱚᱭ ᱡᱮᱧ ᱢᱮᱞᱟᱭᱮᱫᱟ, ᱯᱨᱚᱪᱟᱨ ᱮᱫᱟᱹᱧ, ᱦᱮᱸ, ᱱᱚᱣᱟ ᱛᱚ ᱡᱚᱛᱚ ᱦᱚᱲ ᱫᱚ ᱠᱷᱚᱨᱪᱟ ᱨᱮ ᱦᱚᱭᱛᱳ ᱜᱚᱲᱚ ᱦᱚᱸ ᱵᱟᱹᱧ ᱧᱟᱢ ᱠᱟᱫᱟ, ᱱᱮᱛᱟᱨ ᱦᱚᱭᱛᱳ ᱠᱟᱹᱴᱤᱡ ᱠᱚ ᱵᱩᱡᱽ ᱮᱫᱟ᱾ ᱵᱩᱡᱽ ᱮᱫᱟ, ᱦᱮᱸ᱾ ᱟᱫᱚ ᱮᱨᱯᱚᱨ ᱤᱧ ᱦᱚᱸ ᱚᱲᱟᱜ ᱨᱮᱱᱟᱜ ᱡᱚᱢ ᱡᱚᱢ ᱛᱮ ᱵᱩᱨᱩ ᱨᱮ ᱦᱟᱹᱛᱤᱧ ᱛᱟᱲᱟᱣᱮᱫ ᱠᱚᱣᱟ, ᱟᱨ ᱤᱧ ᱜᱮ ᱮᱜᱮᱨ ᱨᱩᱦᱮᱫ ᱤᱧ ᱧᱟᱢᱟ᱾ ᱮᱜᱮᱨ ᱨᱩᱦᱮᱫ ᱧᱟᱢᱟ, ᱦᱮᱸ᱾ ᱦᱮᱸ, ᱟᱫᱚ ᱚᱱᱟ ᱦᱚᱸ ᱡᱩᱫᱤ ᱚᱱᱟ ᱦᱚᱸ ᱜᱚᱲᱚ ᱠᱟᱱ, ᱚᱱᱟ ᱡᱩᱫᱤ ᱮᱜᱮᱨ ᱨᱩᱦᱮᱫ ᱦᱚᱸ ᱜᱚᱲᱚ ᱮᱜᱮᱨ ᱠᱟᱱᱟ, ᱢᱟᱱᱮ, ᱟᱨ ᱦᱤᱝᱥᱟᱹ ᱛᱟᱦᱚᱞᱮ ᱚᱱᱟ ᱫᱚ ᱴᱷᱤᱠ ᱜᱮᱭᱟ᱾ ᱦᱮᱸ, ᱚᱱᱟ ᱦᱚᱸ ᱜᱚᱲᱚ ᱠᱟᱱ ᱜᱮᱛᱤᱧᱟ, ᱠᱟᱨᱚᱱ ᱜᱚᱲᱚ ᱛᱚ ᱦᱮᱸ, ᱦᱮᱸ, ᱜᱚᱲᱚ ᱛᱚ ᱧᱟᱢᱚᱜ ᱠᱟᱱᱟ᱾ ᱜᱚᱲᱚ ᱫᱚ ᱵᱟᱝ ᱦᱩᱭ ᱫᱟᱲᱮᱭᱟᱜᱼᱟ᱾ ᱵᱟᱝ, ᱵᱟᱝ, ᱵᱟᱝ᱾ ᱟᱫᱚ ᱡᱚᱛᱚ ᱜᱮ ᱜᱚᱲᱚ, ᱟᱫᱚ ᱛᱮᱦᱮᱧ ᱜᱮ ᱚᱱᱟ ᱧᱮᱞ ᱠᱮᱫ ᱛᱟᱢᱟ ᱢᱤᱥ ᱠᱚᱞ, ᱟᱹᱰᱤ ᱦᱚᱲ ᱠᱚ ᱠᱚᱞ ᱠᱟᱫᱟ ᱠᱚ, ᱟᱫᱚ ᱵᱤᱱᱮᱥᱚᱨ ᱵᱟᱹᱵᱩ ᱠᱟᱹᱴᱤᱡ ᱮᱜᱮᱨ ᱞᱤᱫᱤᱧᱟᱭ᱾ ᱚ, ᱦᱮᱸ᱾ ᱟᱫᱚ ᱟᱞᱮ ᱱᱚᱣᱟ ᱨᱮᱱ, ᱱᱚᱣᱟ ᱮᱞᱟᱠᱟ ᱨᱮᱱ ᱠᱟᱱ ᱛᱤᱧ ᱦᱚᱦᱚ ᱟᱫᱮᱭᱟ ᱛᱮᱦᱮᱧ᱾ ᱦᱮᱸ᱾ ᱟᱫᱚ ᱚᱱᱟ ᱫᱚ 1 ᱜᱷᱚᱱᱴᱟ 10 ᱢᱤᱱᱤᱴ ᱞᱮᱠᱟᱞᱤᱧ ᱤᱱᱴᱟᱨᱵᱷᱤᱭᱩ ᱠᱮᱫᱮᱭᱟ, ᱨᱚᱯᱚᱲᱮᱱᱟ, ᱟᱫᱚ ᱚᱱᱟ ᱦᱟᱸᱜ ᱞᱤᱧ ᱟᱲᱟᱜᱟ᱾ ᱟᱨ ᱢᱟᱱᱮ ᱵᱮᱯᱟᱨ ᱫᱚ ᱦᱩᱭᱩᱜ ᱠᱟᱱᱟ ᱪᱮᱫ, ᱤᱧ ᱫᱚ ᱚᱠᱚᱭ ᱜᱚᱲᱚᱧ ᱵᱟᱝ ᱜᱚᱲᱚᱧ ᱨᱚᱲ ᱠᱟᱜ ᱥᱮ ᱥᱟᱹᱨᱤᱧ ᱨᱚᱲ ᱠᱟᱫᱟ, ᱢᱟᱱᱮ ᱥᱟᱹᱨᱤᱧ ᱠᱟᱹᱢᱤᱭᱟ᱾ ᱟᱸᱡᱚᱢ ᱵᱮᱱ ᱢᱤᱫ ᱢᱤᱱᱤᱴ᱾ ᱛᱮᱦᱮᱧᱟᱜ ᱜᱮ ᱮᱱᱟᱝ ᱚᱱᱟ ᱟᱵᱮᱱᱟᱜ ᱛᱚ ᱯᱨᱟᱭ ᱜᱮᱞᱤᱧ ᱟᱸᱡᱚᱢᱟ, ᱚᱱᱟ ᱠᱟᱹᱦᱤ ᱛᱮᱜᱮ ᱫᱤᱥᱟᱹ ᱫᱤᱥᱟᱹ ᱛᱮᱞᱤᱧ ᱯᱷᱳᱱ ᱟᱠᱟᱫ ᱵᱮᱱᱟ᱾ ᱱᱚᱣᱟ ᱞᱟᱦᱟᱨᱮ ᱦᱚᱭᱛᱳ ᱵᱟᱝ ᱠᱟᱹᱴᱤᱡ ᱚᱱᱠᱟ ᱵᱮᱱ ᱫᱷᱮᱭᱟᱱ ᱞᱮᱫᱟ᱾ ᱦᱮᱸ, ᱛᱚ ᱵᱟᱝ ᱦᱩᱭᱩᱜᱼᱟ᱾ ᱦᱮᱸ, ᱚᱱᱟ ᱜᱮᱛᱚ᱾ ᱛᱚ ᱛᱮᱦᱮᱧ ᱯᱷᱮᱨ ᱟᱸᱡᱚᱢ ᱞᱮᱫᱟᱞᱤᱧ, ᱪᱤᱞᱤ ᱴᱩᱰᱩ ᱪᱚᱭ ᱢᱮᱱ ᱠᱮᱫᱟ, ᱩᱱᱤ ᱫᱚᱭ ᱢᱮᱱᱫᱟ ᱥᱤᱵ ᱡᱩᱫᱤ ᱢᱟᱨᱟᱝ ᱵᱩᱨᱩ ᱠᱟᱱᱟᱭ ᱟᱨ ᱫᱩᱨᱜᱟ ᱡᱩᱫᱤ ᱡᱟᱦᱮᱨ ᱟᱭᱳ ᱦᱩᱭ ᱫᱟᱲᱮᱭᱟᱜᱼᱟᱭ, ᱛᱚᱵᱮ ᱠᱷᱟᱡ ᱛᱚ ᱩᱱᱠᱤᱱ ᱫᱚ ᱥᱟᱵ ᱠᱟᱜ ᱢᱮ ᱱᱚᱝᱠᱟ ᱨᱮ ᱫᱤᱠᱩ ᱠᱚᱠᱚ ᱢᱮᱱᱫᱟ ᱡᱮ ᱥᱤᱵ ᱨᱮᱱ ᱵᱟᱹᱦᱩ ᱛᱚ ᱫᱩᱨᱜᱟ᱾ ᱦᱮᱸ᱾ ᱪᱟᱦᱮ ᱱᱩᱭ ᱫᱚᱭ ᱢᱮᱱᱫᱟ ᱛᱟᱦᱚᱞᱮ ᱡᱟᱦᱮᱨ ᱟᱭᱳ, ᱥᱤᱵ ᱫᱚ ᱡᱟᱦᱮᱨ ᱟᱭᱳ, ᱩᱱᱤ ᱫᱚ ᱪᱤᱠᱟᱛᱮ ᱦᱩᱭᱩᱜ ᱠᱟᱱ ᱛᱟᱭᱟ? ᱛᱟᱦᱚᱞᱮ ᱫᱚ ᱩᱱᱤ ᱫᱚ ᱵᱚᱠᱚᱛ ᱠᱩᱲᱤ ᱦᱩᱭᱩᱜ ᱛᱟᱭᱟ᱾ ᱦᱮᱸ᱾ ᱛᱚ ᱚᱱᱟ ᱠᱟᱹᱦᱤ ᱛᱮ ᱤᱧ ᱦᱚᱸ ᱠᱚᱱᱯᱷᱟᱨᱢ ᱜᱤᱧ ᱢᱮᱱᱫᱟ ᱡᱮ ᱟᱵᱚ ᱫᱚ ᱡᱮᱦᱮᱛᱩ ᱯᱨᱟᱠᱨᱤᱛᱤᱠ ᱨᱮᱱ ᱯᱩᱡᱟᱨᱤ ᱠᱟᱱᱟ ᱵᱚᱱ, ᱥᱮᱭ ᱦᱤᱥᱟᱹᱵ ᱛᱮ ᱢᱟᱨᱟᱝ ᱵᱩᱨᱩ ᱨᱮᱭᱟᱜ ᱫᱚ ᱠᱚᱭ ᱨᱩᱯ ᱫᱚ ᱜᱚᱲᱚᱱ ᱜᱚᱲᱚᱱ ᱫᱚ ᱵᱟᱝ ᱢᱮᱱ ᱜᱟᱱᱚᱜᱼᱟ, ᱩᱱᱤ ᱫᱚ ᱱᱤᱨᱟᱠᱟᱨ ᱦᱚᱲ ᱠᱟᱱ ᱛᱟᱵᱚᱱᱟᱭ᱾ ᱦᱮᱸ, ᱦᱮᱸ, ᱦᱮᱸ᱾ ᱛᱚᱵᱮ ᱡᱤᱣᱤ ᱟᱛᱢᱟ ᱨᱮ ᱡᱟᱦᱟᱸᱭ ᱡᱮᱨᱚᱠᱚᱢ ᱵᱷᱚᱠᱛᱤ ᱵᱤᱥᱣᱟᱥ ᱠᱟᱛᱮ ᱵᱚᱱ ᱫᱮᱵᱟ ᱥᱮᱵᱟᱭᱮᱫᱟ, ᱚᱱᱠᱟ ᱦᱤᱥᱟᱹᱵ ᱛᱮᱜᱮ ᱵᱚᱱ ᱧᱮᱞᱮᱭᱟ ᱟᱨ ᱵᱚᱱ ᱧᱟᱯᱟᱢᱟ᱾ ᱦᱮᱸ, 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 ᱦᱮᱸ᱾ ᱴᱷᱤᱠ ᱥᱮ ᱵᱟᱝ ᱜᱚᱝᱠᱮ? ᱦᱮᱸ, ᱦᱮᱸ, ᱦᱮᱸ᱾ ᱦᱮᱸ᱾ ᱟᱨ ᱢᱤᱫᱴᱟᱝ ᱠᱟᱛᱷᱟ, ᱡᱮᱭᱥᱮ ᱪᱤᱞᱤ ᱢᱤᱫᱴᱟᱝ ᱟᱵᱚᱨᱮᱱ ᱛᱟᱱᱛᱨᱤᱠ ᱮ ᱩᱰᱩᱠ ᱟᱠᱟᱱᱟ, ᱪᱤᱞᱤ ᱪᱚᱝ ᱱᱚᱣᱟ ᱞᱟᱦᱟᱨᱮ ᱢᱤᱫ ᱫᱤᱱ ᱦᱤᱞᱳᱜ ᱟᱵᱮᱱ ᱥᱚᱸᱜᱮ ᱜᱮ ᱨᱚᱯᱚᱲ ᱟᱹᱞᱤᱧ ᱞᱤᱧ ᱤᱭᱟᱹ ᱞᱮᱫᱟ, ᱠᱚᱱᱵᱷᱟᱨᱴ ᱞᱮᱫᱟ᱾ ᱦᱮᱸ, ᱦᱮᱸ, ᱦᱮᱸ᱾ ᱛᱚ ᱩᱱᱤ ᱥᱮ ᱪᱤᱞᱤ ᱪᱚᱭ ᱛᱟᱱᱛᱨᱤᱠ ᱠᱟᱱ ᱛᱟᱵᱚᱱ ᱜᱮᱭᱟ, ᱟᱹᱫᱤᱵᱟᱹᱥᱤ ᱦᱚᱲ ᱜᱮ᱾ ᱛᱚ ᱩᱱᱤ ᱠᱟᱛᱷᱟ ᱮ ᱢᱮᱱ ᱦᱚᱪᱚᱭᱮᱫᱟ, ᱤᱧ ᱫᱚ ᱦᱚᱲ ᱫᱚ ᱢᱟᱱᱮ ᱪᱮᱫ ᱵᱚᱱ ᱢᱮᱱᱟ, ᱠᱟᱹᱯᱤ ᱛᱟᱲᱣᱟᱨ ᱨᱮᱛᱮ ᱢᱮᱨᱚᱢ ᱠᱚ ᱢᱟᱜ ᱠᱚᱣᱟ ᱠᱷᱟᱡ ᱤᱧ ᱫᱚ ᱢᱟᱱᱮ ᱛᱤ ᱛᱮᱜᱤᱧ ᱢᱟᱜ ᱮᱫ ᱠᱚᱣᱟ, ᱱᱚᱝᱠᱟ ᱢᱤᱫᱴᱟᱝ ᱛᱟᱱᱛᱨᱤᱠ ᱦᱤᱥᱟᱹᱵ ᱛᱮ ᱪᱮᱫ ᱮ ᱡᱳᱜᱽ ᱥᱟᱫᱷᱚᱱᱮᱫ ᱛᱟᱵᱚᱱᱟ, ᱪᱤᱞᱤ ᱟᱯᱮ ᱜᱚᱛᱤᱭᱟ ᱜᱮ ᱵᱟᱝ ᱫᱚ ᱥᱮ ᱢᱩᱨᱢᱩ? ᱢᱚᱫᱚᱱ ᱦᱮᱢᱵᱨᱚᱢ ᱜᱚᱢᱠᱮ᱾ ᱪᱤᱞᱤ, ᱪᱤᱞᱤ? ᱢᱚᱫᱚᱱ ᱦᱮᱢᱵᱨᱚᱢ ᱜᱚᱢᱠᱮ᱾ ᱦᱮᱸ, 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 ᱡᱤ, ᱦᱮᱸ, ᱢᱚᱫᱚᱱ ᱦᱮᱢᱵᱨᱚᱢ᱾ ᱢᱚᱫᱚᱱ ᱦᱮᱢᱵᱨᱚᱢ᱾ ᱛᱚ ᱢᱤᱫ ᱠᱟᱹᱴᱤᱡ ᱠᱚᱱᱥᱤᱰᱟᱨ ᱥᱟᱱᱟᱭᱮᱫ ᱞᱤᱧᱟ ᱟᱵᱮᱱ ᱥᱚᱸᱜᱮ᱾ ᱟᱵᱮᱱᱟᱜ ᱚᱲᱟᱜ ᱫᱚ ᱦᱩᱲᱟ ᱯᱟᱲᱟᱜ ᱠᱟᱱᱟ ᱵᱟᱝ? ᱵᱟᱝ, ᱵᱟᱝ, ᱤᱧ ᱫᱚ ᱯᱩᱨᱩᱞᱤᱭᱟᱹ ᱡᱮᱞᱟ ᱵᱟᱱᱫᱟᱱ ᱛᱷᱟᱱᱟ ᱥᱚᱵᱚᱨ ᱵᱟᱡᱟᱨ ᱟᱹᱛᱩ᱾ ᱯᱩᱨᱩᱞᱤᱭᱟᱹ ᱵᱟᱝ? ᱦᱮᱸ, ᱯᱩᱨᱩᱞᱤᱭᱟᱹ ᱵᱟᱱᱫᱟᱱ ᱛᱷᱟᱱᱟ ᱥᱚᱵᱚᱨ ᱵᱟᱡᱟᱨ ᱟᱹᱛᱩ᱾ ᱟᱪᱪᱷᱟ, ᱟᱪᱪᱷᱟ᱾ ᱦᱮᱸ᱾ ᱛᱚᱵᱮ ᱛᱚ ᱥᱩᱨ ᱥᱩᱨ ᱨᱮᱱ ᱠᱟᱱ ᱜᱮᱭᱟ ᱵᱚ ᱜᱚᱢᱠᱮ᱾ ᱢᱤᱫᱴᱤᱡ ᱡᱮᱞᱟ ᱜᱮ᱾ ᱟᱯᱮ ᱫᱚ? ᱦᱮᱸ, ᱢᱤᱫᱴᱟᱝ᱾ ᱟᱞᱮ ᱫᱚ, ᱟᱹᱞᱤᱧ ᱦᱚᱸ ᱯᱩᱨᱩᱞᱤᱭᱟᱹ ᱜᱮ, ᱢᱮᱱᱠᱷᱟᱱ ᱟᱞᱮᱭᱟᱜ ᱫᱚ ᱱᱤᱛᱚᱜ ᱱᱚᱣᱟ ᱪᱮᱫ ᱵᱚᱱ ᱢᱮᱱᱟ, ᱡᱷᱟᱲᱠᱷᱚᱸᱰ ᱞᱟᱜᱟ ᱞᱟᱹᱜᱤ᱾ ᱦᱮᱸ, ᱦᱮᱸ᱾ ᱡᱷᱟᱞᱫᱟ ᱵᱮᱱ ᱵᱟᱲᱟᱭᱮᱫᱟ? ᱡᱷᱟᱞᱫᱟ 2᱾ ᱦᱮᱸ, ᱦᱮᱸ, ᱡᱷᱟᱞᱫᱟ, ᱵᱟᱜᱽᱢᱩᱱᱰᱤ, ᱠᱳᱴᱥᱤᱞᱟ᱾ ᱦᱮᱸ, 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 ᱠᱳᱴᱥᱤᱞᱟ᱾ ᱟᱫᱚ ᱠᱳᱴᱥᱤᱞᱟ ᱨᱮᱱ ᱢᱤᱫᱴᱤᱡ ᱵᱟᱹᱵᱩᱭ ᱦᱮᱡ ᱞᱮᱱᱟ, ᱟᱫᱚ ᱩᱱᱤ ᱫᱚ ᱟᱞᱮ ᱚᱱᱟ ᱥᱟᱨᱤᱫᱚᱢ ᱠᱩᱵᱨᱟᱹ ᱜᱩᱴ ᱨᱮᱱ ᱢᱮᱢᱵᱟᱨ ᱠᱟᱱᱟ, ᱡᱮᱞᱟ, ᱨᱟᱡᱽᱡᱚ ᱠᱚᱢᱤᱴᱤ ᱨᱮᱱ᱾ ᱟᱪᱪᱷᱟ, ᱟᱪᱪᱷᱟ, ᱟᱪᱪᱷᱟ᱾ ᱟᱫᱚ ᱛᱮᱦᱮᱧ ᱞᱮ ᱢᱤᱴᱤᱝ ᱠᱮᱫᱟ, ᱚᱱᱟ ᱦᱤᱡᱩᱜ ᱠᱟᱱ 3 ᱢᱮ, 4 ᱢᱮ, ᱯᱚᱥᱪᱤᱢ ᱵᱚᱝᱜᱚ ᱨᱟᱡᱽᱡᱚ ᱥᱟᱨᱤᱫᱚᱢ ᱥᱟᱱᱛᱟᱲ ᱠᱩᱵᱨᱟᱹᱡᱽ ᱥᱚᱢᱢᱮᱞᱚᱱ ᱞᱮ ᱠᱚᱨᱟᱣ ᱮᱫᱟ᱾ ᱠᱚᱨᱟᱣ ᱮᱫᱟ, 5 ᱥᱮᱨᱢᱟ ᱯᱩᱨᱟᱹ, ᱚᱱᱟ ᱞᱟᱹᱜᱤᱫ ᱛᱮ ᱦᱮᱡ ᱞᱮᱱᱟᱭ᱾ ᱦᱮᱸ᱾ ᱟᱪᱪᱷᱟ, ᱟᱪᱪᱷᱟ᱾ ᱟᱫᱚ ᱚᱱᱟ ᱠᱚᱫᱚ ᱩᱱᱠᱩ ᱠᱚ ᱪᱮᱥᱴᱟᱭᱮᱫᱟ ᱡᱟᱛᱮ ᱠᱚᱨᱮ ᱠᱳᱰ ᱟᱞᱟᱫᱟ ᱟᱞᱚ ᱮᱢᱚᱜ ᱞᱟᱜᱟᱜ ᱢᱟ᱾ ᱮᱢᱚᱜ ᱞᱟᱜᱟᱜ, ᱡᱩᱫᱤ ᱦᱮᱸ᱾ ᱚᱱᱟ ᱵᱚᱱ ᱚᱱᱠᱟ, ᱚᱱᱟ ᱥᱤᱵ ᱢᱟᱱᱮ ᱜᱮ ᱢᱟᱨᱟᱝ ᱵᱩᱨᱩ, ᱛᱟᱦᱚᱞᱮ ᱟᱠᱚ ᱠᱳᱰ ᱵᱟᱠᱚ ᱧᱟᱢᱟ᱾ ᱵᱟᱝ ᱠᱚ ᱧᱟᱢᱟ, ᱦᱮᱸ᱾ ᱢᱚᱱᱫᱤᱨ ᱢᱟᱱᱮ ᱜᱮ ᱡᱩᱫᱤ ᱡᱟᱦᱮᱨ ᱛᱷᱟᱱ ᱦᱩᱭᱩᱜᱼᱟ, ᱡᱟᱦᱮᱨ ᱛᱷᱟᱱ ᱦᱩᱭᱩᱜᱼᱟ, ᱛᱚᱵᱮ᱾ ᱛᱟᱦᱚᱞᱮ ᱛᱚ ᱟᱵᱚ ᱠᱳᱰ ᱵᱟᱵᱚᱱ ᱧᱟᱢᱟ᱾ ᱵᱟᱵᱚᱱ ᱧᱟᱢᱟ, ᱛᱟᱦᱚᱞᱮ ᱦᱮᱸ᱾ ᱡᱟᱦᱮᱨ ᱛᱷᱟᱱ ᱢᱟᱱᱮ ᱜᱮ ᱫᱟᱨᱮ ᱛᱟᱦᱮᱱᱟ᱾ ᱴᱷᱤᱠ, ᱴᱷᱤᱠ᱾ ᱮᱨᱮ ᱟᱛᱱᱟᱜ, ᱞᱮᱯᱮᱡ ᱛᱮᱨᱮᱞ, ᱠᱷᱚᱫᱮ ᱢᱟᱛᱠᱚᱢ, ᱯᱮᱴᱮᱨ ᱵᱟᱲᱮ, ᱦᱮᱸ, ᱦᱮᱸ, ᱦᱮᱸ᱾ ᱱᱚᱣᱟ ᱠᱚ ᱫᱟᱨᱮ ᱛᱟᱦᱮᱱᱟ᱾ ᱱᱚᱣᱟ ᱥᱟᱹᱨᱤ ᱥᱟᱨᱡᱚᱢ ᱫᱟᱨᱮ ᱠᱚᱨᱮ ᱜᱮᱵᱚᱱ ᱵᱚᱸᱜᱟ ᱵᱩᱨᱩᱜᱼᱟ᱾ ᱦᱮᱸ, ᱦᱮᱸ, ᱦᱮᱸ᱾ ᱦᱮᱸ, ᱟᱫᱚ ᱚᱱᱟᱜᱮ ᱱᱚᱰᱮ ᱤᱧ ᱫᱚ, ᱢᱟᱱᱮ, ᱞᱟᱛᱟᱨ ᱨᱮᱦᱚᱸ ᱦᱚᱲ ᱵᱩᱡᱷᱟᱹᱣ ᱞᱟᱹᱜᱤᱫ ᱡᱟᱦᱮᱨᱤᱧ ᱵᱮᱱᱟᱣ ᱠᱟᱫᱟ, ᱟᱨ ᱪᱮᱛᱟᱱ ᱨᱮᱢᱟ ᱢᱮᱱᱟᱜ ᱜᱮ᱾ ᱦᱮᱸ, ᱦᱮᱸ, ᱟᱫᱚ ᱛᱟᱦᱚᱞᱮ ᱠᱷᱟᱱ ᱚᱱᱟ ᱠᱚᱫᱚ ᱧᱮᱞ ᱢᱮ, ᱨᱤᱥᱟᱨᱪ ᱢᱟᱱᱮ ᱪᱮᱫ? ᱥᱟᱹᱨᱤ᱾ ᱨᱤᱥᱟᱨᱪ ᱫᱚ ᱤᱝᱨᱮᱡᱤ ᱠᱟᱛᱷᱟ, ᱟᱨ ᱥᱟᱱᱛᱟᱲ ᱫᱚ ᱥᱟᱹᱨᱤ ᱯᱟᱸᱡᱟ, ᱥᱟᱹᱨᱤ ᱯᱟᱸᱡᱟ᱾ ᱦᱮᱸ᱾ ᱵᱟᱥ, ᱵᱟᱥ᱾ ᱟᱫᱚ ᱱᱚᱣᱟ ᱜᱮ ᱟᱹᱰᱤ ᱦᱚᱲᱟᱜ ᱠᱚᱱᱯᱷᱤᱭᱩᱡᱽ᱾ ᱟᱨ ᱱᱤᱛᱚᱜ ᱫᱚ ᱟᱞᱮ ᱥᱟᱨᱮ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱚᱱ ᱫᱚ ᱱᱚᱝᱠᱟᱭ ᱫᱟᱞᱮ, ᱡᱮ ᱟᱢ ᱡᱟᱦᱟᱸ ᱵᱟᱭᱞᱚᱧ ᱵᱮᱱᱟᱣ ᱠᱟᱫᱟ, ᱡᱟᱦᱟᱸ ᱨᱩᱞ ᱨᱮᱡᱩᱞᱮᱥᱚᱱ ᱛᱮ ᱥᱟᱱᱛᱟᱲ ᱠᱷᱟᱡ ᱜᱮ ᱥᱟᱹᱨᱤ ᱫᱷᱚᱨᱚᱢ, ᱢᱟᱲᱟᱝ ᱛᱮ ᱵᱟᱠᱷᱟᱡ ᱛᱚ ᱚᱱᱮ ᱛᱟᱭ ᱧᱮᱞ ᱢᱮ, ᱟᱨᱚ ᱧᱮᱞ ᱢᱮ, 2001 ᱥᱟᱞ ᱨᱮ ᱦᱩᱜᱽᱞᱤ ᱛᱟᱞᱟᱯᱟᱲ ᱠᱷᱚᱱ ᱵᱷᱟᱨᱚᱛ ᱡᱟᱠᱟᱛ ᱢᱟᱹᱡᱷᱤ ᱢᱮᱰᱟᱢ ᱯᱚᱥᱪᱤᱢ ᱵᱚᱝᱜᱚ ᱮᱥᱮᱠᱟ ᱥᱟᱨᱱᱟ ᱠᱚ ᱯᱟᱥᱱᱟᱣ ᱠᱟᱫᱟ᱾ ᱛᱚᱵᱮ? ᱚᱱᱟᱢ ᱧᱮᱞ ᱠᱟᱫᱟ ᱛᱚ? ᱧᱮᱞ, ᱧᱮᱞ᱾ ᱛᱟᱦᱞᱮ ᱱᱚᱣᱟ ᱫᱚ ᱤᱧ ᱛᱚ ᱩᱱ ᱫᱚ ᱤᱧ ᱜᱮ ᱮᱠᱞᱟ ᱜᱮ ᱥᱟᱹᱨᱤ ᱫᱷᱚᱨᱚᱢᱤᱧ ᱯᱟᱥᱱᱟᱣ ᱵᱟᱲᱟᱭᱮᱫ ᱛᱟᱦᱮᱱᱟ, ᱦᱚᱦᱚ ᱵᱟᱲᱟ ᱟᱠᱚ ᱠᱟᱱᱟ, ᱤᱧ ᱨᱚᱜᱚᱲᱟᱧ ᱠᱟᱱ ᱛᱟᱦᱮᱱᱟᱠᱚ᱾ ᱦᱮᱸ᱾ ᱠᱤᱱᱛᱩ ᱩᱱ ᱚᱱᱟ ᱫᱚ ᱦᱮᱸ᱾ ᱪᱮᱫᱟᱜ ᱵᱮᱱ ᱢᱮᱱᱫᱟ, ᱟᱞᱮ ᱠᱚᱦᱚᱸ ᱡᱮ ᱟᱞᱮ ᱥᱟᱵ ᱵᱮᱱ 90, 89 ᱨᱮ ᱵᱤᱱᱤᱰ ᱞᱤᱧ ᱮᱢ ᱟᱠᱟᱫᱼᱟ᱾ ᱦᱮᱸ, ᱦᱮᱸ᱾ ᱛᱚ ᱱᱚᱣᱟ ᱞᱟᱦᱟᱨᱮ ᱟᱵᱚᱣᱟᱜ ᱡᱟᱦᱟᱸ ᱥᱚᱢᱤᱠᱠᱷᱟ ᱛᱟᱦᱮᱸ ᱠᱟᱱᱟ ᱥᱮ, ᱚᱱᱟ ᱨᱮᱦᱚᱸ ᱟᱞᱮ ᱜᱮ, ᱢᱟᱱᱮ ᱡᱟᱦᱟᱸᱭ ᱟᱵᱚᱨᱮᱱ ᱵᱟᱵᱟ ᱛᱟᱠᱚ ᱩᱱ ᱥᱚᱢᱚᱭ, ᱦᱮᱸ, ᱦᱮᱸ᱾ ᱪᱟᱦᱤ ᱡᱟᱦᱟᱸᱭ ᱩᱱ ᱥᱚᱢᱚᱭ ᱱᱚᱣᱟ ᱟᱵᱚᱨᱮᱱ ᱫᱷᱚᱨᱢᱚ ᱡᱟᱡᱚᱠ ᱡᱟᱦᱟᱸᱭ ᱠᱚ ᱯᱨᱚᱪᱟᱨ ᱦᱚᱪᱚᱭᱮᱫ ᱵᱚᱱ ᱛᱟᱦᱮᱸᱫ, ᱯᱟᱥᱱᱟᱣ ᱦᱚᱪᱚᱭᱮᱫ ᱵᱚᱱ ᱛᱟᱦᱮᱸᱫ ᱠᱚ, ᱩᱱᱠᱩ ᱦᱚᱸ ᱛᱚ ᱥᱟᱨᱱᱟ ᱫᱷᱚᱨᱚᱢ ᱜᱮ ᱟᱵᱚᱣᱟᱜ ᱯᱷᱨᱚᱢ ᱯᱷᱤᱞᱟᱯ ᱥᱚᱢᱚᱭ ᱫᱚ ᱟᱞᱮ ᱫᱚᱞᱮ ᱥᱟᱨᱱᱟ ᱫᱷᱚᱨᱚᱢ ᱜᱮᱞᱮ ᱯᱷᱤᱞᱟᱯ ᱟᱠᱟᱫᱟ᱾ ᱦᱮᱸ, ᱴᱷᱤᱠ ᱤᱧ ᱢᱮᱱᱫᱟ᱾ ᱦᱮᱸ, ᱦᱮᱸ, ᱦᱮᱸ᱾ ᱢᱮᱱᱠᱷᱟᱱ ᱱᱤᱛᱚᱝ ᱟᱵᱚ ᱢᱮᱱ ᱠᱟᱜ ᱜᱮᱭᱟ ᱠᱚ ᱡᱮ ᱦᱚᱲ ᱪᱮᱫ ᱠᱮᱫᱟᱭ ᱚᱠᱟᱨᱮ, ᱡᱟᱦᱟᱸ ᱨᱮ ᱵᱟᱭ ᱴᱷᱤᱠᱮᱫ ᱞᱮᱱᱠᱷᱟᱱ ᱛᱚ ᱵᱟᱭ ᱪᱮᱫᱟ᱾ ᱦᱮᱸ, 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 ᱦᱮᱸ᱾ ᱛᱚ ᱮᱱᱟᱝ ᱦᱤᱞᱳᱜ ᱠᱷᱚᱱ ᱱᱚᱝᱠᱟ ᱠᱚᱢ ᱵᱮᱥᱤ, ᱠᱚᱢ ᱵᱮᱥᱤ ᱟᱵᱚ ᱫᱚ ᱯᱟᱸᱡᱟ ᱨᱮᱜᱮ ᱢᱮᱱᱟᱜ ᱵᱚᱱᱟ, ᱯᱤᱪᱷᱟ ᱨᱮᱜᱮ ᱢᱮᱱᱟᱜ ᱵᱚᱱᱟ, ᱢᱮᱱᱠᱷᱟᱱ ᱱᱤᱛᱚᱝ ᱫᱷᱟᱹᱵᱤᱡ ᱛᱮᱦᱚᱸ ᱚᱠᱟᱴᱟᱝ ᱵᱚᱦᱚᱜ ᱟᱨ ᱚᱠᱟᱴᱟᱝ ᱠᱟᱴᱟ, ᱦᱮᱸ, ᱱᱚᱣᱟ ᱟᱹᱣᱨᱤ ᱵᱚ ᱴᱷᱟᱹᱣᱠᱟᱹ ᱫᱟᱲᱮᱭᱟᱜᱼᱟ, ᱦᱮᱸ ᱥᱮ? ᱦᱮᱸ, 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 ᱦᱮᱸ᱾ ᱛᱚ ᱱᱚᱜᱼᱚ ᱱᱚᱝᱠᱟ ᱠᱟᱹᱦᱤᱛᱮ ᱦᱚᱲ ᱡᱮ ᱨᱚᱠᱚᱢ ᱟᱵᱚ ᱢᱚᱫᱽᱫᱷᱮ ᱨᱮᱜᱮ ᱱᱤᱛᱚᱜ ᱡᱮᱢᱚᱱ ᱠᱚ ᱚᱞᱪᱤᱠᱤ ᱠᱚ ᱵᱤᱨᱳᱫᱮᱫ ᱛᱟᱵᱚᱱᱟ, ᱦᱮᱸ ᱥᱮ? ᱦᱮᱸ, ᱦᱮᱸ, ᱦᱮᱸ᱾ ᱦᱮᱸ᱾ ᱛᱚ ᱡᱟᱦᱟᱸᱭ ᱵᱤᱨᱳᱫᱷᱤ ᱦᱚᱲ ᱠᱟᱱᱟᱭ, ᱩᱱᱤᱭᱟᱜ ᱫᱚ ᱫᱷᱚᱨᱢᱚ ᱜᱮ ᱮᱱᱟᱝ ᱦᱤᱞᱳᱜ ᱠᱷᱚᱱ ᱚᱱᱠᱟ ᱜᱮ ᱩᱱᱤᱭᱟᱜ ᱢᱟᱭᱟᱢ ᱨᱮᱫᱚ ᱥᱮᱞᱮᱫ ᱢᱮᱱᱟᱜᱼᱟ᱾ ᱦᱮᱸ, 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 ᱦᱮᱸ᱾ ᱩᱱᱤ ᱫᱚ ᱠᱷᱟᱹᱞᱤ ᱦᱚᱲᱮ ᱵᱷᱮᱥᱟᱣ ᱠᱚᱣᱟ, ᱦᱚᱲ ᱵᱷᱮᱥᱟᱣ ᱪᱷᱟᱲᱟ ᱦᱚᱲ ᱚᱠᱟᱴᱟᱜ ᱛᱮᱠᱚ ᱱᱟᱯᱟᱭᱚᱜᱼᱟ, ᱵᱷᱟᱹᱞᱤ ᱰᱟᱦᱟᱨ ᱠᱚ ᱩᱫᱩᱜ ᱟᱵᱚᱱᱟ, ᱚᱱᱠᱟᱱ ᱦᱚᱲ ᱫᱚ ᱠᱚᱢ ᱠᱚ ᱛᱟᱦᱮᱱᱟ᱾ ᱦᱮᱸ, ᱦᱮᱸ᱾ ᱡᱮᱢᱚᱱ ᱟᱵᱮᱱ ᱱᱤᱛᱚᱜ, ᱚᱱᱟ ᱜᱮᱛᱚ ᱞᱤᱧ ᱢᱮᱱᱫᱟ ᱥᱮ, ᱟᱵᱮᱱ ᱚᱱᱮᱠ ᱚᱱᱮᱠ ᱵᱤᱥᱥᱚᱵᱤᱫᱽᱫᱟᱞᱚᱭ ᱠᱚᱨᱮ ᱵᱮᱱ ᱠᱷᱚᱸᱫᱽᱨᱚᱱ ᱠᱟᱫᱟ, ᱠᱟᱹᱦᱤᱛᱮ ᱟᱵᱮᱱᱟᱜ ᱞᱤᱧ ᱡᱚᱜᱟᱲ ᱠᱟᱫᱟ᱾ ᱟᱹᱞᱤᱧ ᱱᱚᱣᱟ ᱜᱮ ᱛᱟᱦᱮᱸ ᱞᱮᱱ ᱛᱟᱹᱞᱤᱧᱟ ᱡᱮ ᱟᱵᱮᱱ ᱥᱚᱸᱜᱮ ᱛᱮᱦᱮᱧ ᱞᱤᱧ ᱨᱚᱯᱚᱲ ᱮᱱᱟ, ᱱᱚᱣᱟ ᱜᱮ ᱢᱤᱫᱴᱟᱝ ᱢᱟᱨᱟᱝ ᱡᱚᱥ᱾ ᱦᱮᱸ, ᱟᱫᱚ ᱤᱧ ᱫᱚ ᱵᱤᱥᱥᱚᱵᱤᱫᱽᱫᱟᱞᱚᱭ ᱨᱮᱱᱟᱜ ᱫᱚ ᱪᱮᱫ, ᱡᱟᱦᱟᱸ ᱠᱚᱠᱚ ᱪᱷᱟᱯᱟ ᱟᱠᱟᱫ ᱛᱟᱵᱚᱱᱟ ᱥᱟᱱᱛᱟᱲ ᱞᱮᱠᱟ ᱠᱟᱛᱮ᱾ ᱦᱮᱸ ᱜᱚᱝᱠᱮ, ᱚᱱᱟᱜᱮ, ᱚᱱᱟᱜᱮ, ᱚᱱᱟᱜᱮ᱾ ᱡᱮᱢᱚᱱ ᱯᱤ ᱳ ᱵᱳᱰᱤᱝᱟᱜ ᱥᱟᱱᱛᱟᱞ ᱢᱮᱰᱤᱥᱤᱱ, ᱩᱠᱩᱨᱮ ᱞᱟᱹᱭᱫᱟ ᱱᱚᱣᱟ ᱫᱚ ᱠᱷᱟᱲᱭᱟ ᱢᱮᱰᱤᱥᱤᱱ, ᱢᱩᱱᱰᱟᱹ ᱢᱮᱰᱤᱥᱤᱱ, ᱦᱳ ᱢᱮᱰᱤᱥᱤᱱ, ᱱᱚᱣᱟ ᱫᱚ ᱠᱩᱲᱵᱤ ᱢᱮᱰᱤᱥᱤᱱ, ᱫᱤᱠᱩ ᱢᱮᱰᱤᱥᱤᱱ᱾ ᱛᱟᱦᱞᱮ ᱱᱚᱜᱼᱚᱭ ᱡᱮ ᱥᱟᱱᱛᱟᱲ ᱫᱚ ᱪᱮᱫ, ᱤᱧ ᱛᱚ ᱢᱟᱲᱟᱝ ᱠᱷᱚᱱ ᱜᱮ ᱞᱟᱹᱭᱫᱟ ᱥᱟᱱᱛᱟᱲ ᱞᱮᱠᱟ ᱠᱟᱛᱮ ᱠᱷᱟᱡ ᱫᱚ ᱥᱟᱹᱨᱤ ᱵᱚᱱ ᱥᱟᱹᱨᱤ ᱵᱚᱱ ᱢᱮᱱᱟ᱾ ᱦᱮᱸ᱾ ᱧᱮᱞ ᱢᱮ ᱦᱟᱸᱜ ᱜᱚᱝᱠᱮ, ᱱᱚᱣᱟ ᱟᱞᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱦᱩᱭ ᱞᱮᱱᱟ 2011 ᱥᱟᱞ ᱨᱮ᱾ ᱦᱮᱸ᱾ ᱚᱱᱟᱨᱮ ᱧᱮᱞ ᱢᱮ, 750 ᱡᱚᱱ ᱟᱹᱫᱤᱵᱟᱹᱥᱤ ᱢᱮᱱᱛᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ ᱧᱩᱛᱩᱢ ᱛᱮ ᱰᱟᱠᱟᱜ ᱠᱟᱱᱟ, ᱠᱤᱱᱛᱩ ᱚᱸᱰᱮ ᱢᱤᱫᱴᱤᱱ ᱦᱚᱸ ᱨᱟᱯᱟᱜ ᱴᱟᱠᱟ ᱟᱹᱫᱤᱵᱟᱹᱥᱤ ᱵᱟᱠᱚ ᱪᱟᱞᱟᱣ ᱠᱟᱱᱟ ᱥᱟᱱᱛᱟᱲ ᱵᱮᱜᱚᱨ᱾ ᱛᱚᱵᱮ ᱵᱷᱟᱨᱚᱛ ᱵᱚᱨᱥᱚ ᱨᱮ ᱵᱟᱝᱢᱟ ᱠᱚ ᱞᱟᱹᱭᱮᱫ ᱛᱟᱵᱚᱱᱟ 720 ᱜᱳᱥᱴᱤ ᱞᱮᱠᱟ ᱟᱹᱫᱤᱵᱟᱹᱥᱤ ᱢᱮᱱᱟᱜ ᱠᱚᱣᱟ᱾ ᱛᱚ ᱢᱤᱫᱴᱤᱡ ᱜᱷᱟᱨᱚᱸᱡᱽ ᱪᱟᱞᱟᱜ ᱛᱟᱵᱚᱱ ᱯᱮ ᱚᱸᱰᱮ, ᱦᱮᱸ? ᱛᱚᱵᱮ? ᱛᱚ ᱚᱸᱰᱮ 720 ᱜᱳᱥᱴᱤ ᱢᱩᱫᱽᱨᱮ 750 ᱡᱚᱱ ᱥᱟᱱᱛᱟᱲ ᱜᱮᱞᱮ ᱪᱟᱞᱟᱣ ᱠᱟᱱᱟ᱾ ᱦᱮᱸ, ᱚᱱᱟ 750 ᱰᱮᱞᱤᱜᱮᱴ ᱨᱮ ᱚᱱᱟ ᱫᱷᱚᱨᱚᱢ ᱧᱩᱛᱩᱢ ᱛᱮ ᱚᱠᱚᱭ ᱥᱟᱹᱨᱤ ᱫᱷᱚᱨᱚᱢ, ᱚᱠᱚᱭ ᱥᱟᱨᱱᱟ ᱫᱷᱚᱨᱚᱢ, ᱚᱠᱚᱭ ᱦᱟᱹᱱᱤ ᱫᱷᱚᱨᱚᱢ, ᱚᱠᱚᱭ ᱵᱤᱫᱤᱱ ᱫᱷᱚᱨᱚᱢ, ᱫᱚᱢᱮ ᱞᱮ ᱚᱱᱠᱟ ᱛᱚᱠᱠᱚ ᱛᱟᱢᱟᱥᱟ ᱵᱟᱲᱟᱭᱟ᱾ ᱦᱮᱸ᱾ ᱫᱚᱥᱟᱨ ᱦᱤᱞᱳᱜ ᱚᱱᱟ ᱢᱤᱫᱴᱤᱡ ᱯᱷᱚᱨᱚᱢ ᱠᱚ ᱮᱢᱟ ᱞᱮᱭᱟ, ᱡᱟᱦᱟᱸᱭ ᱡᱟᱦᱟᱸ ᱫᱷᱚᱨᱚᱢᱮᱢ ᱠᱩᱥᱤᱭᱟᱜ ᱠᱟᱱᱟ ᱚᱱᱟᱨᱮ ᱴᱤᱠ ᱢᱟᱨ ᱢᱮ᱾ ᱴᱷᱤᱠ᱾ ᱟᱫᱚ 750 ᱡᱚᱱ ᱰᱮᱞᱤᱜᱮᱴ ᱨᱮ 632 ᱡᱚᱱ ᱫᱚ ᱥᱟᱹᱨᱤ ᱫᱷᱚᱨᱚᱢ ᱧᱩᱛᱩᱢ ᱪᱮᱛᱟᱱ ᱨᱮ, 51 ᱡᱚᱱ ᱫᱚ ᱥᱟᱨᱱᱟ ᱪᱮᱛᱟᱱ ᱨᱮ, 51 ᱡᱚᱱ ᱫᱚ ᱥᱟᱨᱱᱟ ᱪᱮᱛᱟᱱ ᱨᱮ, 14 ᱡᱚᱱ ᱫᱚ ᱠᱷᱮᱨᱣᱟᱞᱤᱡᱚᱢ ᱪᱮᱛᱟᱱ ᱨᱮ, ᱟᱨ ᱯᱮᱭᱟ ᱨᱮᱫᱚ ᱟᱫᱟᱨᱥ ᱨᱮ᱾ ᱚᱸᱰᱮ ᱱᱤᱛᱭᱟᱱᱚᱱᱫᱚ ᱦᱮᱢᱵᱨᱚᱢ ᱵᱟᱹᱵᱩ, ᱫᱤᱥᱚᱢ ᱢᱟᱹᱡᱷᱤ, ᱵᱷᱟᱨᱚᱛ ᱡᱟᱠᱟᱛ ᱢᱟᱹᱡᱷᱤ ᱢᱟᱰᱟᱱ ᱥᱚᱵᱷᱟᱯᱚᱛᱤ ᱛᱟᱦᱮᱸ ᱞᱮᱱᱟ, ᱵᱟᱭ ᱞᱟᱹᱭ ᱞᱮᱫᱟ᱾ ᱛᱟᱦᱞᱮ ᱚᱠᱟᱨᱮ 632 ᱡᱚᱱ ᱥᱟᱹᱨᱤ ᱫᱷᱚᱨᱚᱢ ᱟᱨ ᱚᱠᱟᱨᱮ 51 ᱡᱚᱱ, ᱛᱟᱦᱞᱮ ᱥᱟᱱᱛᱟᱲ ᱞᱮᱠᱟ ᱥᱟᱹᱨᱤ ᱫᱷᱚᱨᱚᱢ ᱵᱟᱭ ᱞᱟᱹᱭ ᱞᱮᱫᱟ᱾ ᱚᱵᱚᱥᱥᱳᱭ, ᱚᱵᱚᱥᱥᱳᱭ᱾ ᱵᱟᱠᱷᱟᱡ ᱫᱚ ᱚᱸᱰᱮ ᱜᱮ ᱚᱱᱟ ᱫᱷᱚᱨᱚᱢ ᱧᱩᱛᱩᱢ ᱪᱮᱛᱟᱱ, ᱚᱱᱟ ᱫᱚ ᱧᱩᱛᱩᱢ ᱞᱟᱹᱜᱤᱫ ᱵᱚᱱ ᱨᱮᱯᱮᱫ ᱠᱟᱱᱟ ᱥᱮ? ᱨᱮᱯᱮᱫ ᱠᱟᱱᱟ ᱥᱮ? ᱵᱤᱫᱤᱱ ᱟᱹᱫᱤᱵᱟᱹᱥᱤ, ᱚᱱᱟ ᱫᱚ ᱧᱩᱛᱩᱢ ᱞᱟᱹᱜᱤᱫ ᱵᱚᱱ ᱨᱮᱯᱮᱫ ᱠᱟᱱᱟ᱾ ᱚᱵᱚᱥᱥᱳᱭ᱾ ᱦᱮᱸ, ᱟᱫᱚ ᱛᱟᱦᱞᱮ ᱤᱧ ᱱᱚᱜᱼᱚᱭ ᱡᱮᱢᱚᱱ ᱤᱧ ᱫᱚ ᱥᱟᱨᱱᱟ ᱫᱷᱚᱨᱚᱢ ᱦᱚᱸ ᱵᱤᱨᱳᱫᱷᱤ ᱨᱮᱱᱟᱜ ᱦᱚᱸ ᱚᱫᱷᱤᱠᱟᱨ ᱵᱟᱭ ᱮᱢ ᱠᱟᱫᱤᱧᱟ ᱥᱟᱹᱨᱤ ᱫᱷᱚᱨᱚᱢ, ᱦᱟᱺᱰᱤ ᱫᱷᱚᱨᱚᱢ ᱧᱩᱛᱩᱢ ᱛᱮ ᱡᱮ ᱧᱩᱛᱩᱢ ᱛᱮ, ᱦᱮᱸ᱾ ᱚᱱᱟ ᱵᱤᱨᱳᱫᱷᱤ, ᱠᱤᱱᱛᱩ ᱱᱚᱜᱼᱚᱭ ᱡᱮᱢᱚᱱ ᱥᱟᱹᱨᱤ ᱡᱩᱫᱤ ᱤᱧ ᱢᱮᱱᱟ, ᱢᱮᱱᱤᱧ ᱥᱮ ᱢᱩᱞ ᱠᱟᱛᱷᱟ ᱦᱩᱭᱩᱜ ᱠᱟᱱᱟ ᱥᱟᱹᱨᱤ᱾ ᱥᱟᱹᱨᱤ᱾ ᱛᱚ ᱜᱚᱢᱠᱮ, ᱟᱢᱤᱧ ᱠᱩᱞᱤ ᱢᱮᱭᱟ, ᱚᱱᱟ ᱥᱟᱹᱨᱤ ᱠᱟᱛᱷᱟ ᱜᱮ ᱮᱢᱚᱱ ᱢᱤᱫᱴᱮᱡ ᱠᱟᱛᱷᱟᱢ ᱢᱮᱱᱟ, ᱡᱟᱦᱟᱸ ᱠᱟᱛᱷᱟ ᱢᱮᱱ ᱞᱮᱠᱷᱟᱱ, ᱚᱱᱟ ᱥᱟᱹᱨᱤ ᱠᱟᱛᱷᱟ ᱜᱮ ᱠᱚᱲᱟ ᱠᱚ ᱢᱮᱱ ᱞᱮᱠᱷᱟᱱ ᱠᱚ ᱵᱩᱡᱷᱟᱹᱜᱼᱟ ᱡᱮ ᱱᱚᱣᱟ ᱫᱚ ᱠᱚᱲᱟᱭ ᱢᱮᱱ ᱠᱮᱫᱟ᱾ ᱢᱮᱱ ᱠᱮᱫᱟ᱾ ᱟᱨ ᱱᱚᱣᱟ ᱫᱚ ᱟᱨ ᱱᱚᱣᱟ ᱥᱟᱹᱨᱤ ᱠᱟᱛᱷᱟ ᱜᱮ ᱮᱢᱚᱱ ᱢᱤᱫᱴᱮᱡ ᱠᱟᱛᱷᱟᱢ ᱞᱟᱹᱭᱟ, ᱡᱟᱦᱟᱸ ᱠᱟᱛᱷᱟ ᱢᱮᱱ ᱞᱮᱠᱷᱟᱱ ᱵᱩᱡᱷᱟᱹᱜᱼᱟ ᱡᱮ ᱱᱚᱣᱟ ᱥᱟᱹᱨᱤ ᱠᱟᱛᱷᱟ ᱜᱮ ᱢᱤᱫᱴᱤᱡ ᱮᱢᱚᱱ ᱠᱟᱛᱷᱟ ᱠᱚ ᱢᱮᱱᱟ ᱡᱮ ᱚᱱᱟ ᱠᱟᱛᱷᱟ ᱢᱮᱱ ᱞᱮᱠᱷᱟᱱ ᱜᱮ ᱠᱩᱲᱤ ᱠᱟᱛᱷᱟ ᱠᱚ ᱢᱮᱱ ᱠᱮᱫᱟ᱾ ᱠᱩᱲᱤ ᱠᱟᱛᱷᱟ, ᱦᱮᱸ᱾ ᱛᱚ ᱚᱱᱟ ᱥᱟᱹᱨᱤ ᱠᱟᱛᱷᱟ ᱜᱮ ᱢᱟᱥᱮ ᱠᱚᱲᱟ ᱞᱮᱠᱟᱛᱮ ᱟᱨ ᱠᱩᱲᱤ ᱞᱮᱠᱟᱛᱮ ᱟᱢ ᱞᱟᱹᱭ ᱛᱟᱞᱟᱝ ᱢᱮᱥᱮ, ᱪᱮᱫ ᱮᱢ ᱵᱩᱡᱽ ᱮᱫᱟ? ᱤᱧ ᱵᱟᱹᱧ ᱞᱟᱹᱭᱟᱢ ᱠᱟᱱᱟ, ᱯᱚᱨᱮ ᱦᱟᱸᱜ ᱤᱧ ᱢᱮᱱᱤᱧ ᱮᱢᱟ ᱦᱟᱸᱜ᱾ ᱦᱮᱸ᱾ ᱦᱮᱸ, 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 ᱚᱵᱚᱥᱥᱳᱭ᱾ ᱦᱮᱸ, ᱢᱟᱥᱮ ᱢᱟ ᱞᱟᱹᱭ ᱢᱮᱥᱮ᱾ ᱟᱫᱚ ᱱᱚᱝᱠᱟ ᱠᱟᱱᱟ ᱜᱚᱢᱠᱮ, ᱟᱵᱚ ᱡᱟᱦᱟᱸ ᱡᱮᱢᱚᱱ ᱟᱵᱚ ᱡᱟᱱᱟᱢ ᱟᱭᱳ ᱡᱟᱱᱟᱢ ᱵᱟᱵᱟ ᱟᱵᱚ ᱫᱷᱟᱹᱨᱛᱤ ᱠᱚ ᱞᱮᱵᱮᱫ ᱦᱚᱪᱚ ᱟᱠᱟᱫ ᱵᱚᱱᱟ, ᱦᱮᱸ ᱥᱮ? ᱫᱷᱟᱹᱨᱛᱤ ᱡᱚᱵ ᱠᱚ ᱞᱮᱵᱮᱫ ᱦᱚᱪᱚ ᱟᱠᱟᱫ ᱵᱚᱱᱟ, ᱛᱚ ᱩᱱᱠᱩ ᱪᱮᱛᱟᱱ ᱨᱮ ᱟᱵᱚᱣᱟᱜ ᱠᱚᱨᱛᱚᱵᱵᱚ ᱪᱮᱫ ᱠᱟᱱᱟ? ᱜᱚᱜᱚ ᱠᱟᱱᱟᱭ, ᱪᱟᱦᱤ ᱡᱟᱱᱟᱢ ᱟᱭᱳ ᱠᱟᱱᱟᱭ, ᱩᱱᱤᱭᱟᱜ ᱡᱮ ᱨᱚᱠᱚᱢ ᱡᱟᱦᱟᱸ ᱞᱮᱠᱟ ᱠᱮᱴᱟᱜᱚᱨᱤ ᱨᱮ ᱟᱵᱚ ᱵᱚᱱ ᱡᱟᱱᱟᱢ ᱟᱠᱟᱱᱟ, ᱚᱱᱠᱟᱱ ᱦᱤᱥᱟᱹᱵ ᱛᱮᱜᱮ ᱟᱭᱳ ᱵᱟᱵᱟ ᱥᱮᱵᱟ ᱡᱚᱛᱱᱚ, ᱯᱚᱨᱤᱥᱮᱵᱟ, ᱚᱞᱚᱜ ᱯᱟᱲᱦᱟᱜ, ᱥᱚᱵ ᱠᱩᱪ᱾ ᱢᱮᱱᱠᱷᱟᱱ ᱚᱱᱟ ᱡᱟᱭᱜᱟ ᱨᱮ ᱧᱮᱞ ᱢᱮ, ᱚᱠᱟ ᱞᱮᱠᱟ ᱠᱚ ᱵᱟᱠᱚ ᱢᱮᱱᱟ, ᱢᱤᱫᱴᱟᱝ ᱚᱲᱟᱜ ᱨᱮ ᱡᱩᱫᱤ ᱯᱩᱱᱭᱟ ᱢᱚᱬᱮ ᱜᱚᱴᱮᱡ ᱴᱩᱠᱩᱡ ᱮᱢ ᱫᱚᱦᱚ ᱠᱟᱜᱼᱟ ᱥᱮ, ᱛᱚ ᱚᱵᱚᱥᱥᱳᱭ ᱴᱩᱠᱩᱡ ᱴᱩᱠᱩᱡ ᱦᱚᱸ ᱠᱳᱱᱳ ᱥᱚᱢᱚᱭ ᱦᱚᱭᱛᱳ ᱛᱷᱚᱥᱚᱲ ᱵᱚᱡᱚᱲᱚᱜᱼᱟ᱾ ᱦᱮᱸ, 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 ᱦᱮᱸ᱾ ᱛᱚ ᱚᱱᱟ ᱡᱟᱭᱜᱟ ᱨᱮ ᱟᱵᱮᱱ ᱡᱩᱫᱤ ᱵᱮᱱ ᱢᱮᱱᱟ, "ᱫᱷᱩᱨ, ᱟᱢ ᱫᱚ ᱤᱧ ᱵᱟᱵᱟ ᱵᱟᱝ ᱠᱟᱱᱟᱢ, ᱮᱭ ᱟᱵᱮᱱ ᱫᱚ ᱤᱧ ᱜᱚᱜᱚ ᱵᱟᱵᱟ ᱵᱟᱝ ᱠᱟᱱᱟ ᱵᱮᱱ", ᱩᱱᱨᱮ ᱩᱱᱤ ᱡᱮ ᱡᱟᱱᱟᱢ ᱟᱭᱳ ᱪᱟᱦᱤ ᱡᱟᱱᱟᱢ ᱵᱟᱵᱟ ᱢᱮᱱᱟᱭ, "ᱥᱟᱹᱨᱤ ᱥᱟᱹᱨᱤ ᱟᱢ ᱵᱮᱴᱟ ᱞᱟᱹᱭ ᱢᱮᱥᱮ, ᱥᱟᱹᱨᱤ ᱠᱟᱛᱷᱟ ᱞᱟᱹᱭ ᱢᱮ, ᱦᱮᱸ, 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 ᱦᱮᱸ᱾ ᱡᱮ ᱥᱟᱹᱨᱤ ᱠᱟᱛᱷᱟ ᱞᱟᱹᱭ ᱢᱮ, ᱤᱧᱤᱧ ᱡᱚᱱᱢᱚ ᱟᱠᱟᱫ ᱢᱮᱭᱟ ᱤᱧᱟᱹᱜ ᱞᱟᱡ ᱠᱷᱚᱱ, ᱥᱮ ᱤᱧ ᱵᱟᱰᱚᱦᱤ ᱛᱟᱦᱮᱸ ᱠᱟᱱᱟᱧ ᱥᱮ ᱵᱟᱹᱧ ᱛᱟᱦᱮᱸ ᱠᱟᱱᱟ, ᱥᱮ ᱟᱢ ᱫᱚ ᱮᱴᱟᱜ ᱨᱮᱱ ᱱᱚᱝᱠᱟ ᱠᱟᱱᱟᱢ?" ᱱᱚᱜᱼᱚᱭ ᱡᱮ ᱱᱚᱜᱼᱚ ᱱᱚᱝᱠᱟᱱᱟᱜ ᱡᱟᱦᱟᱸ ᱴᱷᱮᱱ ᱟᱵᱚᱣᱟᱜ ᱛᱩᱞᱟ ᱡᱚᱠᱷᱟ, ᱚᱱᱟ ᱜᱮ ᱥᱟᱹᱨᱤ ᱟᱨ ᱚᱱᱟ ᱥᱟᱨᱱᱟ ᱢᱮᱱᱛᱮ ᱦᱚᱲ ᱫᱚᱠᱚ ᱱᱚᱝᱠᱟᱭᱮᱫᱟ᱾ ᱟᱨ ᱟᱵᱚ ᱫᱚ ᱥᱟᱹᱨᱤ ᱥᱟᱱᱛᱟᱲ ᱠᱟᱱᱟ ᱵᱚᱱ ᱢᱮᱱᱛᱮ ᱡᱟᱦᱮᱨ ᱜᱟᱲ ᱨᱮᱵᱚ ᱵᱚᱸᱜᱟᱜᱼᱟ, ᱠᱟᱹᱦᱤᱛᱮ ᱥᱟᱹᱨᱤ ᱠᱟᱛᱷᱟ ᱵᱚ ᱨᱚᱲ ᱮᱫᱟ᱾ ᱵᱟᱠᱷᱟᱡ ᱫᱷᱚᱨᱢᱚ ᱫᱚ ᱪᱮᱫ ᱠᱟᱱᱟ? ᱡᱟᱦᱟᱸᱭ ᱠᱚ ᱥᱟᱵ ᱠᱟᱜ ᱢᱮ ᱛᱩᱲᱩᱠ ᱠᱚ, ᱩᱱᱠᱩ ᱨᱮᱱ ᱦᱚᱸ ᱥᱮᱭ ᱟᱵᱚᱨᱮᱱ ᱜᱮ ᱠᱟᱱᱟᱭ ᱢᱟᱨᱟᱝ ᱵᱩᱨᱩ ᱡᱟᱦᱟᱸᱭ, ᱩᱱᱠᱩ ᱨᱮᱱ ᱫᱚ ᱟᱞᱞᱟ, ᱡᱤᱥᱩ ᱨᱮᱱ ᱫᱚ, ᱡᱤᱥᱩ ᱠᱚ ᱢᱮᱱᱫᱟ ᱡᱤᱥᱩ ᱠᱷᱨᱤᱥᱴᱚ, ᱩᱱᱠᱩ ᱦᱚᱸ ᱥᱮᱭ ᱟᱵᱚᱨᱮᱱ ᱢᱟᱨᱟᱝ ᱵᱩᱨᱩ ᱢᱮᱱᱛᱮ ᱫᱚ ᱵᱟᱠᱚ ᱢᱮᱱᱫᱟ, ᱟᱠᱚᱨᱮᱱ ᱢᱮᱱᱛᱮ ᱠᱚ ᱢᱮᱱᱫᱟ᱾ ᱢᱮᱱᱠᱷᱟᱱ ᱫᱷᱚᱨᱢᱚ ᱟᱨ ᱜᱩᱨᱩ ᱫᱚ ᱟᱞᱟᱜᱽ ᱟᱞᱟᱜᱽ ᱫᱚ ᱦᱩᱭ ᱫᱟᱲᱮᱭᱟᱜ ᱢᱟᱠᱚ, ᱢᱮᱱᱠᱷᱟᱱ ᱱᱚᱣᱟ ᱵᱚᱥ ᱯᱨᱤᱛᱷᱤᱵᱤ ᱡᱟᱦᱟᱸᱭ ᱥᱤᱨᱡᱚᱱᱤᱭᱟᱹ ᱢᱟᱨᱟᱝ ᱫᱮᱵᱚᱛᱟ ᱟᱵᱚᱨᱮᱱ ᱡᱟᱦᱟᱸ ᱵᱚ ᱢᱮᱱᱫᱟ ᱢᱟᱨᱟᱝ ᱴᱷᱟᱹᱠᱩᱨ, ᱟᱵᱚ ᱢᱮᱱ ᱫᱟᱵᱚᱱ ᱢᱟᱨᱟᱝ ᱴᱷᱟᱹᱠᱩᱨ, ᱫᱤᱠᱩ ᱠᱚ ᱢᱮᱱᱫᱟ ᱟᱨᱮ ᱵᱷᱚᱜᱚᱵᱟᱱ, ᱥᱮᱭ ᱨᱚᱠᱚᱢ ᱠᱟᱱᱟ ᱥᱮ᱾ ᱦᱮᱸ᱾ ᱦᱮᱸ, ᱟᱫᱚ ᱱᱚᱣᱟ, ᱚᱱᱟ ᱵᱟᱢ ᱵᱷᱮᱫ ᱵᱟᱢ ᱵᱷᱟᱸᱜᱟᱣ ᱟᱹᱫᱤᱧᱟ ᱡᱮ ᱚᱱᱟ ᱥᱟᱹᱨᱤ ᱠᱟᱛᱷᱟ ᱠᱚᱲᱟ ᱞᱮᱠᱟ ᱠᱟᱛᱮ ᱞᱟᱹᱭ ᱢᱮ ᱟᱨ ᱥᱟᱹᱨᱤ ᱠᱟᱛᱷᱟ ᱠᱩᱲᱤ ᱞᱮᱠᱟ ᱠᱟᱛᱮ᱾ ᱦᱚᱸ, ᱚᱱᱟ ᱨᱮᱭᱟᱜ ᱵᱷᱮᱫ᱾ ᱦᱮᱸ, ᱢᱟᱱᱮ ᱥᱟᱹᱨᱤ ᱠᱟᱛᱷᱟ ᱜᱮ ᱪᱮᱫ ᱠᱟᱛᱷᱟ ᱢᱮᱱ ᱞᱮᱠᱷᱟᱡ ᱡᱮ ᱚᱱᱟ ᱫᱚ ᱠᱩᱲᱤ ᱠᱚᱠᱚ ᱢᱮᱱ ᱠᱮᱫᱟ ᱢᱮᱱᱛᱮ ᱵᱩᱡᱷᱟᱹᱜᱼᱟ, ᱟᱨ ᱥᱟᱹᱨᱤ ᱠᱟᱛᱷᱟ ᱜᱮ ᱪᱮᱫ ᱢᱮᱱ ᱞᱮᱠᱷᱟᱡ ᱡᱮ ᱚᱱᱟ ᱠᱟᱛᱷᱟ ᱢᱮᱱ ᱞᱮᱠᱷᱟᱡ ᱫᱚ ᱵᱩᱡᱷᱟᱹᱜᱼᱟ ᱡᱮ ᱠᱚᱲᱟ ᱠᱚᱠᱚ ᱢᱮᱱ ᱠᱮᱫᱟ, ᱚᱱᱟᱧ ᱠᱩᱞᱤᱭᱮᱫ ᱢᱮᱭᱟ᱾ ᱟᱫᱚ ᱜᱚᱢᱠᱮ, ᱟᱵᱮᱱ ᱴᱷᱮᱡ ᱜᱮ ᱟᱹᱞᱤᱧ ᱫᱚᱞᱤᱧ ᱪᱮᱪᱮᱫ ᱥᱟᱱᱟᱭᱮᱫ ᱞᱤᱧᱟ, ᱠᱟᱨᱚᱱ ᱟᱹᱞᱤᱧ ᱫᱚ ᱩᱱᱟᱹᱜ ᱜᱟᱱ ᱠᱷᱚᱸᱫᱽᱨᱚᱱ ᱠᱚᱫᱚ ᱵᱟᱝᱞᱤᱧ ᱥᱮᱬᱟᱣ ᱠᱟᱫᱟ᱾ ᱢᱮᱱᱠᱷᱟᱡ ᱫᱚ ᱱᱚᱜᱼᱚ ᱱᱚᱣᱟ ᱠᱚ ᱟᱸᱡᱚᱢ ᱞᱟᱹᱜᱤᱫ ᱛᱮ, ᱪᱮᱪᱮᱫ ᱞᱟᱹᱜᱤᱫ ᱛᱮ ᱥᱚᱵ ᱥᱚᱢᱚᱭ ᱚᱱᱠᱟᱱ ᱛᱟᱺᱜᱤ ᱛᱟᱲᱟᱜ ᱨᱮᱞᱤᱧ ᱛᱟᱦᱮᱱᱟ᱾ ᱛᱚ ᱟᱵᱮᱱ ᱫᱚ ᱜᱩᱨᱩ ᱵᱟᱵᱟ ᱠᱟᱱᱟ ᱵᱮᱱ, ᱟᱵᱮᱱ ᱴᱷᱮᱡ ᱠᱷᱚᱱ ᱜᱮ ᱟᱹᱞᱤᱧ ᱫᱚᱞᱤᱧ ᱪᱮᱫ ᱥᱟᱱᱟᱭᱮᱫ ᱞᱤᱧᱟ, ᱟᱵᱮᱱ ᱜᱮ ᱞᱟᱹᱭ ᱦᱩᱭᱩᱜ ᱛᱟᱵᱮᱱᱟ ᱜᱚᱢᱠᱮ᱾ ᱦᱮᱸ, ᱟᱫᱚ ᱱᱚᱜᱼᱚᱭ ᱡᱮ ᱤᱧ ᱦᱚᱸ ᱨᱟᱹᱥᱠᱟᱹᱧ ᱵᱩᱡᱷᱟᱹᱣ ᱠᱮᱫᱟ, ᱦᱮᱸ᱾ ᱤᱧ ᱦᱚᱸ ᱡᱚᱱᱢᱚ ᱛᱮᱢ ᱞᱟᱹᱴᱩᱣᱟ, ᱥᱟᱨᱦᱟᱣ ᱜᱮᱭᱟ, ᱫᱟᱫᱟ ᱦᱳᱠ, ᱵᱚᱭᱦᱟ ᱦᱳᱠ, ᱜᱩᱨᱩ ᱦᱳᱠ᱾ ᱦᱮᱸ, ᱚᱵᱚᱥᱥᱳᱭ, ᱡᱚᱱᱢᱚ ᱛᱮᱫᱚ ᱱᱚᱝᱠᱟ ᱠᱟᱱᱟ, ᱟᱸᱡᱚᱢ ᱵᱮᱱ, ᱟᱵᱮᱱᱟᱜ ᱵᱟᱭᱳᱰᱟᱴᱟ ᱫᱚ ᱵᱟᱝᱞᱤᱧ ᱞᱟᱹᱭ ᱫᱟᱲᱮᱭᱟᱜ ᱠᱟᱱᱟ, ᱞᱮᱠᱤᱱ ᱟᱹᱞᱤᱧᱟᱜ ᱵᱟᱭᱳᱰᱟᱴᱟ ᱫᱚᱞᱤᱧ ᱞᱟᱹᱭ ᱟᱵᱮᱱ ᱠᱟᱱᱟ᱾ ᱦᱮᱸ᱾ ᱟᱹᱞᱤᱧᱟᱜ ᱡᱚᱱᱢᱚ ᱫᱚ ᱠᱟᱱᱟ 6/7/1970 ᱨᱮ᱾ ᱦᱮᱸ, 1970 ᱨᱮ᱾ ᱦᱮᱸ᱾ ᱤᱧᱟᱹᱜ ᱦᱩᱭᱩᱜ ᱠᱟᱱᱟ 77 ᱨᱮ᱾ ᱚ, 77᱾ ᱦᱮᱸ, ᱟᱪᱪᱷᱟ, ᱠᱳᱱᱳ᱾ ᱦᱮᱸ, ᱛᱟᱦᱞᱮ ᱮᱠᱷᱚᱱ ᱱᱚᱜᱼᱚᱭ ᱡᱮ ᱤᱧ ᱦᱚᱸ ᱡᱚᱛᱚ ᱫᱚ ᱟᱢ ᱡᱟᱦᱟᱸᱢ ᱵᱟᱲᱟᱭᱟ, ᱤᱧ ᱚᱱᱟ ᱵᱟᱹᱧ ᱵᱟᱲᱟᱭᱟ᱾ ᱤᱧ ᱡᱟᱦᱟᱸᱧ ᱵᱟᱲᱟᱭᱟ, ᱚᱱᱟ ᱦᱚᱭᱛᱳ ᱟᱢ ᱵᱟᱢ ᱵᱟᱲᱟᱭᱟ᱾ ᱦᱮᱸ, ᱚᱵᱚᱥᱥᱳᱭ, ᱚᱵᱚᱥᱥᱳᱭ᱾ ᱛᱟᱨ ᱢᱟᱱᱮ ᱮᱭ ᱱᱚᱭ ᱡᱮ ᱟᱢ ᱚᱱᱟ ᱵᱟᱢ ᱠᱷᱟᱲᱟᱭ ᱛᱮ, ᱵᱟᱢ ᱵᱟᱲᱟᱭ ᱠᱷᱟᱹᱛᱤᱨ ᱛᱮ ᱟᱢᱤᱧ ᱠᱟᱹᱴᱤᱡ ᱠᱮᱫ ᱢᱮᱭᱟ᱾ ᱱᱚᱣᱟ ᱫᱚ ᱥᱟᱹᱨᱤ ᱫᱷᱚᱨᱚᱢ ᱨᱮᱫᱚ ᱵᱟᱭ ᱢᱮᱱ ᱟᱠᱟᱫᱟ᱾ ᱵᱟᱭ ᱢᱮᱱ ᱮᱫᱟ, ᱴᱷᱤᱠ, ᱴᱷᱤᱠ᱾ ᱦᱮᱸ᱾ ᱟᱫᱚ ᱛᱟᱦᱞᱮ ᱱᱚᱣᱟ ᱫᱚ ᱪᱮᱫᱟᱜ ᱤᱧ ᱞᱟᱹᱞᱟᱹᱭ ᱠᱟᱱᱟ? ᱱᱚᱜᱼᱚᱭ ᱡᱮ ᱟᱞᱟᱝ ᱡᱩᱠᱛᱤ ᱨᱮ ᱦᱤᱡᱩᱜ ᱠᱟᱱ ᱦᱚᱛᱮᱡ ᱛᱮ, ᱵᱟᱝᱠᱷᱟᱱ ᱮᱴᱟᱜ ᱦᱚᱲ ᱠᱷᱟᱡ ᱫᱚ ᱫᱟᱰᱨᱟ ᱠᱤᱧᱟ᱾ ᱦᱮᱸ, ᱦᱮᱸ, ᱦᱮᱸ᱾ ᱠᱤᱱᱛᱩ ᱱᱚᱰᱮ ᱫᱚ ᱡᱩᱠᱛᱤ ᱨᱮᱱᱟᱜ ᱠᱟᱛᱷᱟ ᱦᱚᱛᱮᱡ ᱛᱮ, ᱠᱟᱛᱷᱟ ᱠᱟᱛᱮ, ᱦᱮᱸ, ᱚᱵᱚᱥᱥᱳᱭ, ᱚᱵᱚᱥᱥᱳᱭ᱾ ᱦᱮᱸ, ᱠᱟᱨᱚᱱ ᱛᱮᱦᱮᱧ ᱫᱚ ᱡᱩᱫᱤ ᱡᱩᱠᱛᱤ ᱛᱮ ᱵᱟᱵᱚᱱ ᱦᱤᱡᱩᱜᱼᱟ ᱞᱟᱹᱴᱩ ᱠᱟᱛᱮ, ᱦᱤᱡᱩᱜᱼᱟ᱾ ᱦᱮᱸ, ᱚᱠᱟ ᱥᱚᱢᱚᱭ ᱫᱚ ᱞᱟᱹᱴᱩ ᱦᱚᱲᱟᱜ ᱦᱚᱸ ᱡᱩᱠᱛᱤ ᱡᱩᱫᱤ ᱴᱷᱤᱠ ᱛᱟᱭᱟ, ᱟᱨ ᱚᱱᱟ ᱡᱩᱫᱤ ᱡᱚᱛᱚ ᱦᱚᱲᱟᱜ ᱢᱟᱱᱮ ᱥᱟᱡᱟᱣ ᱥᱟᱢᱴᱟᱣ ᱠᱟᱱᱟ, ᱛᱟᱦᱞᱮ ᱚᱱᱟ ᱛᱮᱦᱚᱸ ᱪᱟᱞᱟᱜ ᱦᱩᱭᱩᱜᱼᱟ᱾ ᱟᱨ ᱚᱱᱟ ᱡᱩᱠᱛᱤ ᱛᱮ ᱡᱩᱫᱤ ᱠᱟᱹᱴᱤᱡ ᱦᱚᱲᱮ ᱡᱩᱠᱛᱤ ᱟᱨ ᱥᱟᱹᱨᱤ ᱠᱟᱛᱷᱟ ᱛᱮ ᱡᱩᱫᱤ ᱡᱚᱛᱚ ᱦᱚᱲᱟᱜ ᱠᱚᱞᱭᱟᱱᱚᱜᱼᱟ, ᱛᱟᱦᱞᱮ ᱩᱱᱤ ᱠᱟᱹᱴᱤᱡ ᱦᱚᱲᱟᱜ ᱛᱮᱦᱚᱸ ᱪᱟᱞᱟᱜ ᱦᱩᱭᱩᱜᱼᱟ᱾ ᱦᱮᱸ, ᱪᱮᱫᱟᱜ ᱵᱟᱝ? ᱦᱮᱸ, ᱱᱚᱣᱟ ᱜᱮ ᱥᱟᱹᱨᱤ ᱫᱷᱚᱨᱚᱢ ᱫᱚ᱾ ᱟᱫᱚ ᱦᱮᱸ, ᱟᱫᱚ ᱛᱟᱦᱞᱮ ᱱᱚᱣᱟ ᱫᱚ ᱪᱮᱫᱟᱜ ᱟᱵᱚ ᱫᱚ ᱛᱮᱦᱮᱧ ᱫᱚ ᱡᱟᱦᱟᱸᱭ ᱟᱹᱫᱤᱵᱟᱹᱥᱤ ᱫᱷᱚᱨᱚᱢ ᱧᱩᱛᱩᱢ ᱠᱟᱛᱮ ᱫᱷᱚᱨᱚᱢ ᱵᱚᱱ ᱯᱟᱞᱚᱱ ᱫᱟ, ᱩᱱᱠᱩ ᱦᱚᱸ ᱥᱟᱱᱛᱟᱲ ᱠᱟᱱ ᱜᱮᱭᱟ ᱵᱚᱱ᱾ ᱦᱮᱸ᱾ ᱡᱟᱦᱟᱸᱭ ᱵᱤᱫᱤᱱ ᱧᱩᱛᱩᱢ ᱠᱟᱛᱮ ᱫᱷᱚᱨᱚᱢ ᱵᱚᱱ ᱯᱟᱞᱚᱱ ᱫᱟ, ᱩᱱᱠᱩ ᱦᱚᱸ ᱥᱟᱱᱛᱟᱲ ᱠᱟᱱ ᱜᱮᱭᱟ ᱵᱚᱱ᱾ ᱡᱟᱦᱟᱸᱭ ᱥᱟᱹᱨᱤ ᱧᱩᱛᱩᱢ ᱠᱟᱛᱮ ᱫᱷᱚᱨᱚᱢ ᱵᱚᱱ ᱯᱟᱞᱚᱱ ᱫᱟ, ᱩᱱᱠᱩ ᱦᱚᱸ ᱥᱟᱱᱛᱟᱲ ᱠᱟᱱ ᱜᱮᱭᱟ ᱵᱚᱱ᱾ ᱡᱟᱦᱟᱸᱭ ᱥᱟᱨᱱᱟ ᱫᱷᱚᱨᱚᱢ ᱧᱩᱛᱩᱢ ᱠᱟᱛᱮ ᱵᱚᱱ ᱯᱟᱞᱚᱱ ᱫᱟ, ᱩᱱᱠᱩ ᱦᱚᱸ ᱥᱟᱱᱛᱟᱲ ᱠᱟᱱ ᱜᱮᱭᱟ ᱵᱚᱱ᱾ ᱚᱠᱚᱭ ᱦᱟᱺᱰᱤ ᱫᱷᱚᱨᱚᱢ, ᱯᱟᱹᱣᱨᱟᱹ ᱫᱷᱚᱨᱚᱢ, ᱡᱩᱜᱽᱰᱟᱨ ᱫᱷᱚᱨᱚᱢ, ᱢᱟᱨᱟᱝ ᱵᱩᱨᱩ ᱫᱷᱚᱨᱚᱢ, ᱴᱤᱠᱟᱹᱜ ᱫᱷᱚᱨᱚᱢ, ᱱᱚᱝᱠᱟ ᱡᱟᱦᱟᱸ ᱡᱚᱛᱚ ᱜᱮ᱾ ᱟᱫᱚ ᱛᱮᱦᱮᱧ ᱫᱚ ᱱᱚᱣᱟ ᱟᱫᱚ ᱡᱚᱛᱚ ᱦᱚᱲ ᱜᱮ ᱱᱚᱜᱼᱚᱭ ᱡᱮ ᱟᱞᱟᱫᱟ ᱟᱞᱟᱫᱟ ᱫᱷᱚᱨᱚᱢ ᱧᱩᱛᱩᱢ ᱠᱟᱛᱮ ᱡᱟᱦᱟᱸᱭ ᱟᱹᱜᱩᱣᱟᱹᱱ ᱠᱟᱱ ᱫᱚ, ᱢᱚᱱᱮ ᱠᱟᱜ ᱢᱮ ᱱᱮᱰᱮ ᱢᱤᱫᱴᱮᱱ ᱞᱟᱹᱭᱟ, ᱯᱟᱹᱣᱨᱟᱹ ᱫᱷᱚᱨᱚᱢ ᱟᱨ ᱦᱟᱺᱰᱤ ᱫᱷᱚᱨᱚᱢ ᱠᱤᱱ ᱠᱚᱢᱯᱤᱴᱤᱥᱚᱱᱚᱜ ᱠᱟᱱᱟ᱾ ᱠᱚᱢᱯᱤᱴᱤᱥᱚᱱᱚᱜ ᱠᱟᱱᱟ᱾ ᱯᱟᱹᱣᱨᱟᱹ ᱫᱷᱚᱨᱚᱢᱮ ᱢᱮᱱᱫᱟ, ᱤᱧᱟᱹᱜ ᱡᱩᱫᱤ ᱠᱳᱰ ᱞᱮᱱᱠᱷᱟᱱ ᱤᱧᱟᱹᱜ ᱦᱟᱺᱰᱤ ᱢᱟᱱᱮ ᱯᱟᱹᱣᱨᱟᱹ, ᱛᱟᱦᱞᱮ ᱤᱧ ᱫᱚ ᱞᱟᱭᱥᱮᱱᱥ ᱤᱧ ᱧᱟᱢ ᱠᱮᱫᱟ᱾ ᱠᱳᱰ ᱢᱟᱱᱮ ᱛᱚ ᱞᱟᱭᱥᱮᱱᱥ᱾ ᱦᱮᱸ? ᱦᱮᱸ, ᱦᱮᱸ, ᱜᱚᱢᱠᱮ, ᱩᱱ ᱫᱚ ᱛᱟᱦᱞᱮ ᱯᱟᱹᱣᱨᱟᱹ ᱫᱚᱢᱮ ᱩᱱᱤ ᱫᱚ ᱫᱚᱠᱟᱱ ᱞᱮᱠᱟ, ᱩᱱᱤ ᱫᱚ ᱯᱟᱹᱣᱨᱟᱹ ᱫᱷᱚᱨᱚᱢ ᱨᱮᱱᱟᱜ ᱫᱚᱠᱟᱱᱮ ᱠᱷᱩᱞᱟᱹᱣ ᱠᱟᱫᱟ, ᱠᱳᱰ ᱮ ᱧᱟᱢ ᱠᱟᱫᱟ᱾ ᱧᱟᱢ ᱠᱮᱫᱟ᱾ ᱛᱟᱦᱞᱮ ᱩᱱ ᱫᱚ ᱛᱟᱦᱞᱮ ᱦᱟᱺᱰᱤ ᱫᱷᱚᱨᱚᱢ ᱢᱮᱱᱫᱟ, ᱤᱧ ᱫᱚ ᱟᱨ ᱩᱱᱤ ᱧᱟᱢ ᱠᱮᱫ, ᱤᱧ ᱪᱮᱫᱟᱜ ᱵᱟᱹᱧ ᱧᱟᱢᱟ? ᱧᱟᱢᱟ᱾ ᱦᱮᱸ, ᱟᱫᱚ ᱛᱟᱦᱞᱮ ᱯᱟᱹᱣᱨᱟᱹ ᱫᱷᱚᱨᱚᱢ ᱠᱳᱰ ᱞᱮᱠᱷᱟᱱ ᱫᱚ ᱛᱟᱦᱞᱮ ᱩᱱᱤ ᱦᱚᱸ ᱟᱫᱚ ᱩᱱᱤ ᱜᱚᱨᱚᱵ ᱠᱟᱛᱮ ᱢᱮᱱᱟ, "ᱧᱮᱞ ᱢᱮ, ᱤᱧ ᱫᱩᱧ ᱧᱟᱢ ᱟᱠᱟᱫᱟ ᱠᱳᱰ᱾ ᱧᱟᱢ ᱟᱠᱟᱫᱟ᱾ ᱟᱨ ᱟᱢ ᱢᱟ ᱦᱟᱺᱰᱤ ᱫᱷᱚᱨᱚᱢ ᱢᱟ ᱵᱟᱢ ᱧᱟᱢ ᱟᱠᱟᱫ᱾" ᱵᱟᱢ ᱧᱟᱢ ᱟᱠᱟᱫ, ᱴᱷᱤᱠ᱾ ᱟᱫᱚ ᱛᱟᱦᱞᱮ ᱟᱢ ᱫᱚ ᱟᱵᱚ ᱢᱩᱫᱽ ᱨᱮᱦᱚᱸ ᱥᱟᱹᱨᱤ ᱫᱷᱚᱨᱚᱢ ᱦᱚᱸ ᱠᱳᱰ ᱮ ᱢᱮᱱᱫᱟ, ᱤᱧ ᱧᱟᱢ ᱞᱮᱠᱷᱟᱱ ᱤᱧ ᱟᱹᱜᱩᱱᱚᱜ ᱟᱹᱧ, ᱛᱟᱦᱞᱮ ᱦᱟᱺᱰᱤ ᱫᱷᱚᱨᱚᱢ ᱫᱚ ᱩᱱᱤ ᱢᱮᱱᱟ, "ᱟᱢᱟᱜ ᱫᱷᱚᱨᱚᱢ ᱢᱟ ᱵᱟᱢ ᱧᱟᱢ ᱟᱠᱟᱫ", ᱱᱚᱝᱠᱟ ᱠᱚᱢᱯᱤᱴᱤᱥᱚᱱ ᱪᱟᱞᱟᱜ ᱠᱟᱱᱟ᱾ ᱦᱮᱸ, ᱦᱮᱸ, ᱦᱮᱸ᱾ ᱱᱚᱰᱮ ᱠᱟᱹᱴᱤᱡ ᱤᱧ ᱞᱟᱹᱭᱟ, ᱴᱷᱤᱠ, ᱴᱷᱤᱠ᱾ ᱠᱟᱬᱟ ᱦᱚᱲ ᱦᱟᱹᱛᱤ ᱦᱟᱹᱛᱲᱟᱹᱣ ᱠᱟᱛᱮ ᱮ ᱧᱮᱞᱮ ᱞᱟᱹᱜᱤᱫ, ᱢᱟᱱᱮ ᱢᱮᱫ ᱫᱚ ᱵᱟᱹᱱᱩᱜ ᱛᱟᱭᱟ᱾ ᱵᱟᱹᱱᱩᱜ ᱛᱟᱭᱟ᱾ ᱟᱫᱚ ᱢᱮᱱᱫᱟ, "ᱤᱭᱟᱹ ᱜᱚᱲᱚᱢ, ᱦᱟᱹᱛᱤ ᱠᱚ ᱟᱹᱜᱩ ᱞᱮᱠᱷᱟᱡ, ᱤᱭᱟᱹ, ᱤᱧ ᱚᱰᱚᱠᱟᱹᱧ ᱯᱮ, ᱦᱟᱹᱛᱤᱧ ᱧᱮᱞᱮᱭᱟ᱾" ᱧᱮᱞᱮᱭᱟ᱾ ᱟᱫᱚ ᱩᱱᱤ ᱫᱚ ᱢᱮᱫ ᱛᱮᱭ ᱧᱮᱧᱮᱞᱟ, ᱛᱚᱵᱮ ᱛᱚ ᱧᱮᱞ ᱧᱟᱢᱟ, ᱠᱟᱨᱚᱱ ᱠᱟᱬᱟ ᱧᱮᱞ ᱧᱟᱢᱮ᱾ ᱟᱫᱚ ᱟᱸᱜᱷᱟᱲ ᱵᱚᱸᱜᱟ ᱟᱹᱜᱩ ᱠᱮᱫᱮ ᱠᱷᱟᱱ, ᱟᱫᱚ ᱟᱹᱜᱩ ᱠᱟᱜ ᱠᱷᱟᱱ, "ᱮ ᱜᱚᱲᱚᱢ ᱵᱟ, ᱮ ᱜᱚᱲᱚᱢ ᱵᱟ", ᱦᱟᱹᱛᱤ ᱠᱚ ᱟᱹᱜᱩ ᱠᱮᱫᱮᱭᱟ, ᱦᱟᱹᱛᱤᱢ ᱧᱮᱞᱮ ᱠᱟᱱᱟ᱾ ᱦᱮᱸ᱾ ᱟᱫᱚ ᱚᱰᱚᱠ ᱠᱮᱫᱮᱭᱟ ᱠᱚ, ᱪᱟᱪᱚ ᱠᱟᱛᱮᱫ, ᱟᱫᱚ ᱠᱚ ᱢᱮᱱᱫᱟ, "ᱩᱠᱩᱨᱭᱟ ᱦᱟᱹᱛᱤ?" ᱟᱫᱚ ᱤᱫᱤ ᱥᱩᱨ ᱠᱮᱫᱟ ᱠᱚ, ᱟᱫᱚ ᱦᱟᱹᱛᱲᱟᱹᱣ ᱮ ᱫᱷᱩᱨᱟᱹᱣ ᱮᱱᱟ᱾ ᱦᱮᱸ᱾ ᱟᱫᱚ ᱦᱟᱹᱛᱲᱟᱹᱣ ᱠᱟᱛᱮ, ᱦᱟᱹᱛᱲᱟᱹᱣ ᱠᱟᱛᱮ, ᱫᱮᱭᱟ ᱨᱮᱜᱮ ᱦᱟᱹᱛᱲᱟᱹᱣ ᱠᱟᱛᱮ, ᱟᱫᱚ ᱠᱚ ᱢᱮᱛᱟᱭ ᱠᱟᱱᱟ ᱠᱚ, "ᱮ ᱫᱟᱫᱩ, ᱦᱟᱹᱛᱤ ᱪᱮᱫ ᱞᱮᱠᱟᱱᱟ?" ᱟᱫᱚ ᱢᱮᱱᱫᱟ, "ᱵᱷᱤᱛ ᱞᱮᱠᱟᱱᱟᱭ᱾" ᱦᱮᱸ, ᱦᱮᱸ᱾ ᱦᱮᱸ ᱛᱚ, ᱢᱮᱫ ᱛᱮᱢᱟ ᱵᱟᱭ ᱧᱮᱞ ᱧᱟᱢᱮᱫ᱾ ᱵᱟᱭ ᱧᱮᱞ ᱧᱟᱢᱮ ᱠᱟᱱᱟ, ᱦᱟᱹᱛᱲᱟᱹᱣ ᱠᱟᱛᱮ ᱧᱮᱞᱮ ᱠᱟᱱᱟᱭ᱾ ᱦᱮᱸ, ᱛᱟᱨᱯᱚᱨᱮ ᱚᱱᱟ ᱡᱟᱸᱜᱟ ᱨᱮ ᱦᱟᱹᱛᱲᱟᱹᱣ ᱠᱟᱫᱮᱭᱟᱭ᱾ ᱟᱨ ᱦᱮᱸ ᱫᱟᱫᱩ, ᱦᱟᱹᱛᱤ ᱪᱮᱫ ᱞᱮᱠᱟᱱᱟᱭ? ᱢᱮᱱᱫᱟ, "ᱛᱷᱚᱢᱵᱟ ᱞᱮᱠᱟᱱᱟᱭ᱾" ᱦᱮᱸ᱾ ᱛᱟᱨᱯᱚᱨᱮ ᱚᱱᱟ ᱪᱩᱯᱤ ᱨᱮ ᱦᱟᱹᱛᱲᱟᱹᱣ ᱠᱟᱫᱮᱭᱟᱭ᱾ ᱦᱮᱸ᱾ ᱩᱱᱤ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱴᱷᱮᱸᱜᱟ ᱞᱮᱠᱟᱱᱟᱭ᱾" ᱦᱮᱸ᱾ ᱛᱟᱨᱯᱚᱨᱮ ᱚᱱᱟ ᱫᱮᱭᱟ ᱨᱮᱱᱟᱜ ᱵᱤᱥᱤ ᱡᱟᱝ ᱨᱮ ᱦᱟᱹᱛᱲᱟᱹᱣ ᱠᱟᱫᱮᱭᱟᱭ᱾ ᱩᱱᱠᱩ ᱠᱚ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱢᱟᱨᱟᱲ ᱞᱮᱠᱟᱱᱟᱭ᱾" ᱦᱮᱸ᱾ ᱛᱟᱨᱯᱚᱨᱮ ᱚᱱᱟ ᱦᱟᱹᱛᱲᱟᱹᱣ ᱦᱟᱹᱛᱲᱟᱹᱣ ᱛᱮ ᱞᱟᱦᱟ ᱥᱮᱫ ᱞᱩᱛᱩᱨ ᱥᱮᱫ ᱦᱟᱹᱛᱲᱟᱹᱣ ᱠᱟᱫᱮᱭᱟᱭ᱾ ᱛᱟᱨᱯᱚᱨᱮ ᱠᱩᱞᱤ ᱠᱟᱱᱟ ᱠᱚ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱦᱟᱴᱟᱜ ᱞᱮᱠᱟᱱᱟᱭ᱾" ᱦᱮᱸ᱾ ᱛᱟᱨᱯᱚᱨᱮ ᱮᱠᱫᱚᱢ ᱚᱱᱟ ᱤᱭᱟᱹ ᱥᱩᱲ ᱨᱮ ᱦᱟᱹᱛᱲᱟᱹᱣ ᱠᱟᱫᱮᱭᱟᱭ᱾ ᱥᱩᱲ ᱨᱮ, ᱦᱮᱸ᱾ ᱩᱱ ᱨᱮᱠᱚ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱛᱩᱠ ᱞᱮᱠᱟᱱᱟᱭ᱾" ᱦᱮᱸ᱾ ᱦᱮᱸ, ᱛᱟᱨᱯᱚᱨᱮ ᱰᱟᱴᱟ ᱨᱮ ᱦᱟᱹᱛᱲᱟᱹᱣ ᱠᱟᱫᱮᱭᱟᱭ᱾ ᱢᱮᱱᱫᱟ, "ᱮ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟ, "ᱠᱷᱟᱹᱨᱪᱟᱹᱲᱤ ᱞᱮᱠᱟᱱᱟᱭ᱾" ᱦᱮᱸ᱾ ᱠᱷᱟᱹᱨᱪᱟᱹᱲᱤ ᱫᱚ ᱦᱟᱱᱮ, ᱵᱩᱡᱽ ᱫᱟ ᱥᱮ, ᱛᱩᱠ ᱟᱨ ᱠᱷᱟᱹᱨᱪᱟᱹᱲᱤ ᱫᱚ ᱪᱮᱫ ᱠᱚ ᱢᱮᱛᱟᱜᱼᱟ? ᱦᱮᱸ᱾ ᱛᱩᱠ ᱫᱚ ᱦᱟᱱᱮ ᱜᱮ, ᱠᱷᱟᱹᱨᱪᱟᱹᱲᱤ ᱫᱚ ᱦᱟᱱᱮ ᱵᱟᱸᱫᱤ ᱨᱮ ᱦᱩᱲᱩ ᱡᱚᱠᱷᱚᱱ ᱠᱚ ᱤᱭᱟᱹ ᱵᱟᱝ, ᱚᱱᱟ ᱦᱮᱸ ᱜᱚᱢᱠᱮ, ᱪᱟᱲᱦᱟᱣ ᱟᱠᱚ, ᱵᱟᱵᱮᱨ ᱛᱮᱵᱚᱱ ᱚᱨ ᱟᱫᱚ᱾ ᱦᱮᱸ, ᱚᱱᱟ ᱫᱚ ᱠᱷᱟᱹᱨᱪᱟᱹᱲᱤ᱾ ᱟᱨ ᱛᱩᱠ ᱫᱚ ᱦᱟᱱᱮ ᱥᱩᱲ ᱞᱮᱠᱟ ᱡᱟᱦᱟᱸ ᱚᱱᱟ ᱵᱟᱯᱞᱟ ᱨᱮ ᱚᱱᱟ ᱤᱭᱟᱹ, ᱢᱟᱱᱮ ᱵᱟᱨᱮᱛ ᱤᱛᱟᱹᱫ ᱥᱚᱢᱚᱭ ᱚᱱᱮ ᱚᱱᱟ ᱤᱫᱮᱞ ᱠᱟᱴ ᱨᱮᱱᱟᱜ ᱠᱚ ᱵᱮᱱᱟᱣ ᱠᱟᱜ ᱫᱚ᱾ ᱢᱩᱱᱜᱟᱹ ᱴᱷᱮᱸᱜᱟ, ᱮᱫᱮᱞ ᱴᱷᱮᱸᱜᱟ᱾ ᱦᱮᱸ, ᱚᱱᱟ ᱦᱚᱪᱚᱨ ᱜᱚᱪᱚᱨ, ᱦᱚᱪᱚᱨ ᱜᱚᱪᱚᱨ᱾ ᱦᱮᱸ, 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 ᱦᱮᱸ᱾ ᱛᱟᱨᱯᱚᱨᱮ ᱢᱚᱪᱟ ᱨᱮ ᱛᱤ ᱠᱷᱟᱹᱲ ᱜᱚᱫ ᱠᱟᱫᱟ, ᱰᱷᱚᱸᱰᱚᱨ᱾ ᱦᱮᱸ᱾ ᱟᱫᱚ ᱩᱱᱠᱩ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱚᱪᱟ ᱨᱮ ᱡᱚᱠᱷᱚᱱ ᱠᱷᱟᱹᱲ ᱠᱟᱫᱟ, ᱰᱷᱚᱸᱰᱚᱨ ᱞᱮᱠᱟᱱᱟᱭ᱾ ᱟᱫᱚ ᱚᱱᱟ ᱡᱟᱦᱟᱸ ᱴᱷᱮᱡ ᱡᱟᱦᱟᱸ ᱞᱮᱠᱟ ᱦᱟᱹᱛᱲᱟᱹᱣ ᱠᱟᱫᱟ, ᱚᱸᱰᱮ ᱚᱱᱠᱟ ᱞᱮᱠᱟ ᱚᱱᱠᱟ ᱜᱮ ᱨᱚᱲ ᱦᱚᱪᱚ ᱠᱟᱫᱟᱭ᱾ ᱢᱮᱱᱠᱷᱟᱱ ᱩᱱᱤ ᱠᱟᱬᱟ ᱫᱚ ᱵᱟᱭ ᱞᱟᱹᱭᱫᱟ ᱡᱮ ᱦᱟᱹᱛᱤ ᱫᱚ ᱦᱟᱹᱛᱤ ᱞᱮᱠᱟᱱᱟ᱾ ᱦᱮᱸ᱾ ᱟᱵᱚ ᱛᱮᱦᱮᱧᱟᱜ ᱫᱷᱚᱨᱚᱢ ᱧᱩᱛᱩᱢ ᱨᱮᱦᱚᱸ ᱚᱱᱠᱟ ᱵᱚᱱ ᱨᱮᱯᱮᱡ ᱠᱟᱱᱟ᱾ ᱟᱫᱚ ᱱᱚᱜᱼᱚᱭ ᱡᱮ ᱢᱮᱛᱟ ᱠᱩᱞᱤ ᱠᱮᱫ ᱢᱮᱭᱟ, ᱤᱧ ᱠᱷᱚᱱ ᱫᱚ ᱵᱚᱭᱚᱥ ᱛᱮᱫᱚ ᱢᱟᱨᱟᱝ ᱜᱮᱭᱟ, ᱠᱤᱱᱛᱩ ᱤᱧ ᱦᱚᱸ ᱡᱩᱠᱛᱤ ᱛᱮ ᱚᱱᱟ ᱵᱷᱮᱫᱤᱧ ᱵᱷᱟᱸᱜᱟᱣ ᱦᱚᱪᱚ ᱢᱮᱭᱟ᱾ ᱦᱚᱭᱛᱳ ᱵᱷᱟᱸᱜᱟᱣ ᱠᱮᱫᱟ᱾ ᱦᱮᱸ, ᱦᱚᱭᱛᱳᱢ ᱵᱟᱲᱟᱭ ᱜᱮᱭᱟ, ᱠᱤᱱᱛᱩ ᱚᱱᱟ ᱵᱟᱲᱟᱭᱟᱜ ᱜᱮ ᱱᱤᱛᱚᱜ ᱦᱚᱭᱛᱳ ᱚᱱᱟ ᱵᱟᱢ ᱫᱤᱥᱟᱹ ᱫᱟᱲᱮᱭᱟᱜ ᱠᱟᱱᱟ᱾ ᱦᱮᱸ ᱜᱚᱝᱠᱮ, ᱚᱱᱟ ᱜᱮ ᱥᱮ, ᱚᱱᱟ ᱜᱮ᱾ ᱦᱮᱸ, ᱟᱫᱚ ᱛᱟᱦᱞᱮ ᱧᱮᱞᱟ, ᱚᱦᱚ, ᱡᱩᱠᱛᱤ ᱨᱮᱛᱚ ᱦᱟᱸᱜ ᱛᱚ ᱩᱱ ᱫᱚ ᱦᱟᱸᱜ ᱢᱮᱱᱟ, ᱦᱮᱸ, ᱱᱚᱣᱟ ᱫᱚ ᱥᱟᱹᱨᱤ ᱠᱟᱛᱷᱟ ᱜᱮᱢ ᱞᱟᱹᱭ ᱠᱮᱫᱟ᱾ ᱥᱟᱹᱨᱤ ᱠᱟᱛᱷᱟ ᱠᱟᱱᱟ, ᱚᱵᱚᱥᱥᱳᱭ᱾ ᱟᱫᱚ ᱱᱚᱣᱟ ᱨᱮ ᱡᱩᱫᱤ ᱤᱧ ᱦᱟᱸᱜ ᱡᱩᱠᱛᱤ ᱛᱤᱧ ᱦᱟᱨᱟ ᱠᱮᱫ ᱢᱮᱠᱷᱟᱱ ᱵᱚᱭᱚᱥᱟᱱ ᱦᱚᱲ, ᱟᱫᱚ ᱤᱧ ᱫᱚ ᱫᱚᱢᱮᱧ ᱜᱚᱨᱚᱵᱽ ᱮᱱᱟ, ᱮ ᱵᱟᱵᱟ ᱨᱮ, ᱱᱩᱱᱟᱹᱜ ᱦᱚᱲ ᱵᱟᱭ ᱫᱟᱲᱮᱭᱟᱫᱟ, ᱤᱧᱟᱹᱜ ᱛᱤᱱᱟᱹᱜ ᱫᱚᱨ ᱛᱤᱧ᱾ ᱱᱚᱜᱼᱚ ᱱᱚᱝᱠᱟᱱ ᱫᱚᱨ ᱵᱟᱲᱦᱟᱣ ᱥᱟᱹᱨᱤ ᱫᱷᱚᱨᱚᱢ ᱥᱟᱱᱛᱟᱲ ᱜᱮ ᱵᱮᱥᱤ ᱢᱮᱱᱟᱜ ᱵᱚᱱᱟ᱾ ᱤᱧ ᱦᱚᱸ ᱯᱟᱪᱷᱮᱧ ᱠᱟᱱᱟ ᱦᱟᱸᱜ, ᱱᱚᱣᱟ ᱫᱚ ᱵᱟᱹᱧ ᱵᱟᱲᱟᱭᱟ, ᱛᱚᱵᱮ ᱤᱧ ᱫᱚ ᱵᱟᱝ, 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 ᱚᱱᱠᱟ ᱫᱚ ᱵᱟᱝ ᱢᱮᱱ ᱜᱟᱱᱚᱜᱼᱟ᱾ ᱱᱤᱛᱚᱜ ᱫᱚ ᱛᱟᱦᱞᱮᱧ ᱞᱟᱹᱭᱫᱟ, ᱢᱩᱞ ᱠᱟᱛᱷᱟ ᱦᱩᱭᱩᱜ ᱠᱟᱱᱟ ᱥᱟᱹᱨᱤ᱾ ᱥᱟᱹᱨᱤ᱾ ᱠᱚᱲᱟ ᱞᱮᱠᱟᱛᱮᱧ ᱞᱟᱹᱭᱟ ᱥᱟᱹᱨᱤᱭᱟ᱾ ᱴᱷᱤᱠ, ᱴᱷᱤᱠ, ᱴᱷᱤᱠ᱾ ᱥᱟᱹᱨᱤᱭᱟ, ᱪᱚᱞᱚᱭᱟ, ᱦᱟᱯᱮᱭᱟ, ᱥᱟᱹᱲᱤᱭᱟ, ᱥᱟᱭᱟ, ᱥᱟᱨᱤᱭᱟ, ᱱᱚᱝᱠᱟ ᱡᱩᱫᱤ ᱵᱚᱱ ᱢᱮᱱ ᱞᱮᱠᱷᱟᱱ, ᱚᱱᱟ ᱭᱟ, ᱭᱟ ᱠᱟᱛᱷᱟ ᱢᱮᱥᱟ ᱠᱟᱛᱮ ᱚᱱᱟ ᱫᱚ ᱯᱨᱤᱯᱷᱤᱠᱥ ᱟᱨ ᱥᱟᱯᱷᱤᱠᱥ ᱵᱚᱱ ᱢᱮᱱᱟ᱾ ᱯᱨᱤᱯᱷᱤᱠᱥ ᱢᱟᱱᱮ ᱦᱩᱭᱩᱜ ᱠᱟᱱᱟ ᱤᱝᱨᱮᱡᱤ ᱫᱚ, ᱯᱨᱤᱯᱷᱤᱠᱥ ᱢᱟᱱᱮ ᱩᱯᱚᱥᱚᱨᱜᱚ ᱵᱟᱝᱞᱟ, ᱟᱨ ᱚᱱᱟ, ᱟᱨ ᱤᱭᱟᱹ ᱱᱚᱣᱟ, ᱟᱨ ᱚᱱᱩᱥᱚᱨᱜᱚ, ᱥᱟᱯᱷᱤᱠᱥ ᱢᱟᱱᱮ ᱚᱱᱩᱥᱚᱨᱜᱚ᱾ ᱟᱫᱚ ᱱᱚᱜᱼᱚᱭ ᱡᱮ ᱥᱟᱹᱨᱤ ᱯᱮᱪᱷᱟᱱ ᱨᱮ ᱡᱟᱦᱟᱸ ᱥᱟᱯᱷᱤᱠᱥ ᱤᱧ ᱡᱳᱜ ᱟᱫᱟ ᱭᱟ, ᱟᱫᱚ ᱥᱟᱹᱨᱤᱭᱟ, ᱢᱟᱱᱮ ᱵᱩᱡᱷᱟᱹᱣ ᱨᱮ ᱱᱩᱠᱩ ᱫᱚ ᱠᱚᱲᱟ ᱠᱚᱲᱟ ᱞᱟᱝ ᱜᱟᱯᱟᱞ ᱢᱟᱨᱟᱜ ᱠᱟᱱᱟ᱾ ᱦᱮᱸ, ᱦᱮᱸ᱾ ᱚᱱᱠᱟ ᱜᱮ ᱢᱩᱞ ᱠᱟᱛᱷᱟ ᱦᱩᱭᱩᱜ ᱠᱟᱱᱟ ᱥᱟᱹᱨᱤ᱾ ᱱᱚᱣᱟ ᱨᱮ ᱡᱩᱫᱤ ᱱᱟᱧ ᱢᱮᱥᱟ, ᱥᱟᱹᱨᱤ ᱱᱟ, ᱪᱚᱞᱚ ᱱᱟ, ᱦᱟᱯᱮ ᱱᱟ, ᱥᱟᱹᱲᱤ ᱱᱟ, ᱥᱟᱨ ᱱᱟ, ᱥᱟᱭᱟ ᱱᱟ, ᱦᱮᱸ? ᱟᱫᱚ ᱛᱟᱦᱞᱮ ᱚᱱᱟ ᱱᱟ ᱢᱮᱥᱟ ᱠᱟᱛᱮ ᱥᱟᱹᱨᱤ ᱱᱟ, ᱪᱚᱞᱚ ᱱᱟ, ᱦᱟᱯᱮ ᱱᱟ, ᱱᱚᱣᱟ ᱱᱟ ᱢᱮᱥᱟ ᱠᱟᱛᱮ ᱠᱟᱛᱷᱟ ᱢᱮᱥᱟ ᱞᱮᱠᱟ ᱜᱮ ᱵᱩᱡᱷᱟᱹᱜᱼᱟ ᱡᱮ ᱱᱩᱠᱩ ᱫᱚ ᱠᱩᱲᱤ ᱦᱚᱯᱚᱱ, ᱥᱟᱱᱛᱟᱲ ᱠᱩᱲᱤ ᱦᱚᱯᱚᱱ ᱠᱚ ᱜᱟᱯᱟᱞ ᱢᱟᱨᱟᱜ ᱠᱟᱱᱟ᱾ ᱦᱮᱸ ᱥᱮ? ᱡᱮᱢᱚᱱ ᱤᱝᱨᱮᱡᱤ ᱛᱮᱫᱚ ᱢᱤᱥᱴᱟᱨ ᱟᱨ ᱢᱤᱥᱮᱥ᱾ ᱢᱤᱥᱮᱥ᱾ ᱵᱟᱝᱞᱟ ᱛᱮᱫᱚ ᱠᱤ ᱦᱮ, ᱡᱟᱵᱤ ᱦᱮ, ᱠᱷᱟᱵᱤ ᱦᱮ, ᱟᱨ ᱤᱭᱟᱹ, ᱵᱟᱝᱞᱟ ᱢᱚᱦᱤᱞᱟ ᱤᱭᱟᱹ ᱛᱮᱫᱚ ᱞᱳ, ᱠᱤ ᱞᱳ, ᱡᱟᱵᱤ ᱞᱳ, ᱠᱷᱟᱵᱤ ᱞᱳ᱾ ᱟᱫᱚ ᱞᱳ ᱢᱮᱱ ᱞᱮᱠᱷᱟᱡ ᱜᱮ ᱵᱩᱡᱷᱟᱹᱜᱼᱟ ᱱᱩᱠᱩ ᱫᱚ ᱵᱟᱝᱞᱟ ᱠᱩᱲᱤ ᱦᱚᱯᱚᱱ ᱠᱚᱠᱚ ᱜᱟᱯᱟᱞ ᱢᱟᱨᱟᱜ ᱠᱟᱱᱟ᱾ ᱟᱫᱚ ᱛᱮᱦᱮᱧ ᱫᱚ ᱟᱵᱚ ᱫᱚ ᱫᱷᱚᱨᱚᱢ ᱧᱩᱛᱩᱢ ᱨᱮᱵᱚᱱ ᱟᱯᱟᱡᱟᱜ ᱠᱟᱱᱟ᱾ ᱠᱩᱲᱤ ᱦᱚᱸᱭ ᱢᱮᱱᱫᱟ, "ᱤᱧ ᱫᱚ ᱥᱟᱹᱨᱤ ᱫᱷᱚᱨᱚᱢ ᱧᱩᱛᱩᱢ ᱠᱳᱰ ᱫᱚ ᱵᱟᱹᱧ ᱦᱟᱛᱟᱣᱟ, ᱤᱧ ᱫᱚ ᱥᱟᱹᱨᱤᱱᱟ ᱫᱷᱚᱨᱚᱢ ᱠᱳᱰ ᱤᱧ ᱦᱟᱛᱟᱣᱟ᱾" ᱠᱚᱲᱟ ᱦᱚᱸᱭ ᱞᱟᱹᱭ ᱠᱮᱫᱟ ᱡᱮ, "ᱤᱧ ᱫᱚ ᱥᱟᱹᱨᱤ ᱫᱷᱚᱨᱚᱢ ᱧᱩᱛᱩᱢ ᱛᱮᱫᱚ ᱵᱟᱹᱧ ᱦᱟᱛᱟᱣᱟ, ᱥᱟᱹᱨᱤᱭᱟ ᱫᱷᱚᱨᱚᱢ ᱧᱩᱛᱩᱢ ᱛᱮ᱾" ᱟᱫᱚ ᱛᱮᱦᱮᱧ ᱡᱩᱫᱤ ᱥᱟᱹᱨᱤ, ᱢᱟᱱᱮ, ᱥᱟᱹᱨᱤ ᱠᱟᱛᱷᱟ ᱦᱩᱭᱩᱜ ᱠᱟᱱᱟ ᱢᱩᱞ ᱠᱟᱛᱷᱟ, ᱥᱟᱹᱨᱤ ᱠᱟᱛᱷᱟ, ᱥᱟᱹᱨᱤ ᱫᱷᱚᱨᱚᱢ ᱠᱟᱛᱷᱟ ᱵᱟᱝ ᱠᱳᱰ ᱠᱟᱛᱮ ᱠᱩᱲᱤ ᱡᱩᱫᱤ ᱢᱮᱱᱟ, "ᱤᱧᱟᱹᱜ ᱠᱟᱛᱷᱟ ᱛᱮ ᱥᱟᱹᱨᱤᱱᱟ ᱫᱷᱚᱨᱚᱢ ᱠᱳᱰ ᱦᱚᱪᱚᱭᱤᱧ", ᱛᱟᱦᱞᱮ ᱠᱚ ᱠᱟᱜᱚᱡᱽ ᱠᱚᱞᱚᱢ ᱨᱮᱛᱚ ᱩᱱᱤ ᱠᱩᱲᱤᱭᱟᱜ ᱜᱮᱛᱚ ᱢᱮᱱᱟ ᱠᱚ, "ᱧᱮᱞ ᱯᱮ, ᱤᱧ ᱨᱮᱱ ᱦᱮᱨᱮᱞ ᱜᱮ ᱵᱟᱢ ᱦᱩᱭᱮᱱ ᱥᱮ, ᱧᱮᱞ ᱯᱮ, ᱤᱧ ᱟᱞᱮ ᱥᱟᱹᱨᱤᱱᱟᱜ ᱠᱟᱛᱷᱟ, ᱥᱟᱹᱨᱤᱱᱟᱜ ᱫᱷᱚᱨᱚᱢ ᱠᱟᱛᱷᱟ ᱫᱚᱭ ᱠᱳᱰ ᱠᱮᱫᱟ᱾ ᱟᱯᱮ ᱠᱚᱲᱟ ᱠᱚᱣᱟᱜ ᱥᱟᱹᱨᱤ ᱠᱷᱚᱱ ᱥᱟᱹᱨᱤᱭᱟᱜ ᱫᱷᱚᱨᱚᱢ ᱠᱟᱛᱷᱟ ᱢᱟ ᱵᱟᱭ ᱠᱳᱰ ᱟᱠᱟᱫ᱾ ᱵᱟᱭ ᱠᱳᱰ ᱟᱠᱟᱫ᱾ ᱟᱫᱚ ᱠᱟᱜᱚᱡᱽ ᱠᱚᱞᱚᱢ ᱛᱮᱫᱚ ᱟᱞᱮᱭᱟᱜ ᱜᱮ ᱚᱫᱷᱤᱠᱟᱨ᱾ ᱚᱱᱮ ᱜᱷᱟᱹᱨᱫᱤ ᱡᱟᱶᱟᱭ ᱠᱷᱟᱴᱟᱜ ᱞᱮᱠᱟ᱾ ᱦᱮᱸ, ᱱᱤᱡᱮᱨᱮᱱ ᱮᱨᱟ ᱜᱮ ᱢᱮᱛᱟᱢᱟ, "ᱮᱭ, ᱤᱧᱨᱮᱱ ᱦᱮᱨᱮᱞ ᱜᱮ ᱵᱟᱢ ᱦᱩᱭᱮᱱ᱾" ᱠᱟᱛᱷᱟ ᱨᱮᱱᱟᱜ ᱟᱹᱨᱤ ᱛᱮ ᱞᱮᱠᱟᱛᱮ ᱢᱮᱛᱟᱢᱟ, "ᱮᱭ, ᱤᱧᱨᱮᱱ ᱦᱮᱨᱮᱞ ᱜᱮ ᱵᱟᱢ ᱦᱩᱭᱮᱱ᱾ ᱛᱮᱦᱮᱧ ᱠᱷᱚᱱ ᱟᱢ ᱫᱚ ᱫᱟᱹᱲᱤᱭᱟᱹ ᱠᱚ ᱦᱚ ᱯᱷᱟᱨᱪᱟᱜ ᱢᱮ᱾ ᱦᱮᱸ, ᱦᱮᱸ᱾ ᱟᱨ ᱞᱤᱯᱤᱥᱴᱤᱠ, ᱴᱷᱚᱸᱴ ᱯᱟᱞᱤᱥ ᱠᱚ ᱞᱟᱜᱟᱣ ᱡᱚᱝ ᱢᱮ᱾ ᱦᱮᱸ, ᱟᱨ ᱚᱱᱟ ᱪᱩᱲᱤ ᱠᱚ, ᱟᱨ ᱛᱟᱨᱯᱚᱨᱮ ᱥᱟᱹᱲᱤ ᱥᱟᱭᱟ ᱵᱞᱟᱣᱩᱡᱽ ᱠᱚ ᱦᱚᱨᱚᱜᱽ ᱢᱮ᱾ ᱟᱨ ᱯᱨᱚᱛᱮᱠᱴᱟ ᱠᱟᱛᱷᱟ ᱨᱮ ᱱᱟ ᱱᱟ ᱢᱮᱥᱟ ᱠᱟᱛᱮ ᱠᱟᱛᱷᱟ ᱫᱚ ᱞᱟᱹᱭ ᱢᱮ᱾ ᱪᱮᱫᱟᱜ ᱥᱮ ᱟᱞᱮ ᱠᱩᱲᱤ ᱠᱟᱛᱷᱟ ᱥᱟᱹᱨᱤ ᱠᱷᱚᱱ ᱥᱟᱹᱨᱤᱱᱟᱜ ᱠᱟᱛᱷᱟ ᱠᱳᱰ ᱫᱚᱭ ᱧᱟᱢ ᱠᱮᱫᱟ᱾ ᱟᱨ ᱟᱯᱮ ᱢᱟ ᱥᱟᱹᱨᱤ ᱠᱷᱚᱱ ᱥᱟᱹᱨᱤᱭᱟᱜ ᱫᱷᱚᱨᱚᱢ ᱠᱟᱛᱷᱟ ᱢᱟ ᱠᱳᱰ ᱵᱟᱭ ᱧᱟᱢ ᱠᱟᱫᱟ᱾ ᱟᱫᱚ ᱚᱱᱟᱛᱮ ᱠᱟᱜᱚᱡᱽ ᱠᱚᱞᱚᱢ ᱞᱮᱠᱟᱛᱮ ᱟᱞᱮᱭᱟᱜ ᱜᱮ ᱚᱫᱷᱤᱠᱟᱨ᱾ ᱟᱫᱚ ᱛᱮᱦᱮᱧ ᱚᱱᱟ ᱧᱩᱛᱩᱢ ᱪᱮᱛᱟᱱ ᱨᱮᱜᱮ ᱟᱵᱚ ᱵᱚᱱ ᱟᱯᱟᱡᱟᱜ ᱠᱟᱱᱟ᱾ ᱟᱯᱟᱡᱟᱜ ᱠᱟᱱᱟ᱾ ᱟᱫᱚ ᱱᱚᱣᱟ ᱦᱚᱭᱛᱳ ᱛᱟᱦᱞᱮᱢ ᱢᱮᱱᱟ, ᱛᱟᱦᱞᱮ ᱟᱢ ᱫᱚ ᱥᱟᱨᱱᱟ ᱫᱷᱚᱨᱚᱢ ᱦᱚᱲᱮᱢ ᱵᱤᱨᱳᱫᱷᱤᱛᱟᱭᱮᱫ ᱠᱚᱣᱟ? ᱵᱟᱝ᱾ ᱱᱚᱣᱟ ᱚᱞ ᱤᱱᱰᱤᱭᱟ ᱵᱮᱥᱤᱥ ᱨᱮ ᱡᱟᱦᱟᱸ ᱚᱸᱰᱮ 750 ᱡᱚᱱ ᱰᱮᱞᱤᱜᱮᱴ ᱨᱮ ᱚᱱᱟ ᱠᱟᱛᱷᱟ ᱤᱧ ᱚᱸᱰᱮᱧ ᱞᱟᱹᱭ ᱞᱮᱜᱼᱟ᱾ ᱞᱟᱹᱭ ᱞᱮᱜᱼᱟ᱾ ᱦᱮᱸ, ᱛᱮᱦᱮᱧ ᱚᱱᱟ ᱦᱚᱛᱮᱡ ᱛᱮ ᱤᱧᱟᱹᱜ ᱫᱚ ᱡᱩᱠᱛᱤ ᱠᱚ ᱠᱩᱥᱤᱭᱟᱜ ᱠᱟᱱᱟ᱾ ᱴᱷᱤᱠ᱾ ᱦᱮᱸ, ᱛᱮᱦᱮᱧ ᱧᱮᱞ ᱢᱮ, ᱤᱧ ᱠᱷᱚᱱᱮᱢ ᱢᱟᱨᱟᱝᱟ, ᱠᱤᱱᱛᱩ ᱱᱚᱣᱟ ᱤᱧ ᱠᱩᱞᱤ ᱠᱮᱫ ᱢᱮ ᱡᱮ ᱥᱟᱹᱨᱤ ᱠᱟᱛᱷᱟ ᱜᱮ ᱞᱟᱹᱭ ᱢᱮ ᱠᱩᱲᱤ ᱞᱮᱠᱟᱛᱮ ᱟᱨ ᱥᱟᱹᱨᱤ ᱠᱟᱛᱷᱟ ᱜᱮ ᱞᱟᱹᱭ ᱢᱮ ᱠᱚᱲᱟ ᱞᱮᱠᱟ ᱠᱟᱛᱮ᱾ ᱦᱮᱸ᱾ ᱵᱟᱲᱟᱭᱟᱜ ᱠᱟᱛᱷᱟ ᱜᱤᱧ ᱞᱟᱹᱭ ᱪᱮᱫ, ᱢᱟᱱᱮ ᱠᱩᱞᱤ ᱠᱮᱫ ᱢᱮ, ᱵᱟᱢ ᱞᱟᱹᱭ ᱫᱟᱲᱮᱭᱟᱜ ᱛᱟᱞᱟᱝᱟ᱾ ᱦᱮᱸ ᱥᱮ? ᱴᱷᱤᱠ, ᱴᱷᱤᱠ᱾ ᱛᱟᱨ ᱢᱟᱱᱮ ᱟᱢᱮᱢ ᱠᱟᱹᱴᱤᱡ ᱮᱱᱟ, ᱱᱚᱣᱟ ᱠᱟᱛᱷᱟ ᱫᱚ ᱵᱟᱝ ᱠᱟᱱᱟ᱾ ᱵᱟᱝ, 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 ᱚᱱᱟ ᱵᱷᱮᱫ, ᱱᱚᱜᱼᱚᱭ ᱡᱮ ᱵᱷᱮᱫ, ᱤᱧ ᱱᱚᱜᱼᱚᱭ ᱡᱮ ᱧᱩᱛᱩᱢ ᱪᱮᱛᱟᱱ ᱴᱷᱮᱡ ᱠᱷᱚᱡ ᱤᱧ ᱵᱤᱥᱞᱮᱥᱚᱱ ᱠᱟᱜ ᱛᱟᱢᱟ, ᱡᱮᱢᱚᱱ ᱢᱩᱞ ᱠᱟᱛᱷᱟ ᱦᱩᱭᱩᱜ ᱠᱟᱱᱟ ᱥᱟᱨ᱾ ᱟᱫᱚ ᱢᱩᱞ ᱠᱟᱛᱷᱟ ᱜᱮ ᱡᱩᱫᱤ ᱥᱟᱨ ᱠᱚᱲᱟ ᱞᱮᱠᱟᱛᱤᱧ ᱨᱚᱲ ᱦᱚᱪᱚ ᱢᱮᱭᱟ ᱟᱨ ᱠᱩᱲᱤ ᱞᱮᱠᱟᱛᱤᱧ ᱨᱚᱲ ᱦᱚᱪᱚᱭᱟ ᱢᱮ, ᱢᱟᱥᱮ ᱟᱢᱜᱮ ᱞᱟᱹᱭ ᱛᱟᱞᱟᱝ ᱢᱮ, ᱱᱤᱛᱚᱜ ᱢᱟ ᱢᱤᱫᱴᱤᱡ ᱢᱟ ᱵᱷᱮᱫ ᱤᱧ ᱵᱷᱟᱸᱜᱟᱣᱟᱫ ᱢᱮᱭᱟ᱾ ᱢᱟ ᱟᱢ ᱞᱟᱹᱭ ᱛᱟᱞᱟᱝ ᱢᱮ᱾ ᱥᱟᱨ᱾ ᱦᱮᱸ, ᱢᱩᱞ ᱠᱟᱛᱷᱟ ᱦᱩᱭᱩᱜ ᱠᱟᱱᱟ ᱥᱟᱨ᱾ ᱱᱚᱰᱮ ᱡᱮᱢᱚᱱ ᱤᱧ ᱞᱟᱹᱭ ᱠᱟᱜ ᱢᱟ, ᱢᱩᱞ ᱠᱟᱛᱷᱟ ᱥᱟᱹᱨᱤ, ᱠᱚᱲᱟ ᱞᱮᱠᱟ ᱛᱮᱠᱚ ᱞᱟᱹᱭ ᱠᱮᱫᱟ ᱥᱟᱹᱨᱤᱭᱟ ᱟᱨ ᱠᱩᱲᱤ ᱞᱮᱠᱟ ᱛᱮᱠᱚ ᱞᱟᱹᱭ ᱠᱮᱫᱟ ᱥᱟᱹᱨᱤᱱᱟ᱾ ᱢᱩᱞ ᱠᱟᱛᱷᱟ ᱦᱩᱭᱩᱜ ᱠᱟᱱᱟ ᱥᱟᱨ, ᱠᱚᱲᱟ ᱞᱮᱠᱟᱛᱮ ᱟᱨ ᱠᱩᱲᱤ ᱞᱮᱠᱟᱛᱮ᱾ ᱢᱟ ᱞᱟᱹᱭ ᱛᱟᱞᱟᱝ ᱢᱮ᱾ ᱥᱟᱨ ᱟᱨ ᱥᱟᱨ᱾ ᱦᱮᱸ, ᱢᱩᱞ ᱠᱟᱛᱷᱟ ᱫᱚ ᱦᱩᱭᱩᱜ ᱠᱟᱱᱟ ᱥᱟᱨ᱾ ᱚᱱᱟ ᱜᱮ ᱥᱟᱨ ᱠᱟᱛᱷᱟ ᱜᱮ ᱠᱚᱲᱟ ᱞᱮᱠᱟᱛᱮ ᱞᱟᱹᱭ ᱢᱮ ᱟᱨ ᱠᱩᱲᱤ ᱞᱮᱠᱟᱛᱮ ᱞᱟᱹᱭ ᱢᱮ, ᱥᱟᱱᱛᱟᱲ ᱠᱩᱲᱤ, ᱠᱚᱲᱟ ᱠᱩᱲᱤ ᱞᱮᱠᱟᱛᱮ᱾ ᱥᱟᱨ ᱫᱚ ᱡᱟᱦᱟᱸ ᱟᱵᱚ ᱵᱚᱱ ᱱᱚᱣᱟ ᱪᱮᱫ ᱵᱚᱱ ᱢᱮᱱᱟ, ᱟᱯᱟᱲᱤ ᱥᱟᱨ ᱵᱚᱱ ᱢᱮᱛᱟᱜᱼᱟ, ᱚᱱᱟ ᱦᱚᱸ ᱟᱵᱚ ᱫᱚ ᱥᱟᱨ ᱵᱚᱱ ᱢᱮᱛᱟᱜ ᱠᱟᱱᱟ, ᱦᱮᱸ ᱥᱮ ᱜᱚᱝᱠᱮ? ᱦᱮᱸ, ᱢᱟᱱᱮ ᱢᱩᱞ ᱠᱟᱛᱷᱟ ᱥᱟᱨ, ᱟᱫᱚ ᱚᱱᱟᱜᱮ ᱠᱚᱲᱟ ᱞᱮᱠᱟᱛᱮ ᱦᱮᱸ ᱢᱮ ᱟᱨ ᱠᱩᱲᱤ ᱞᱮᱠᱟᱛᱮ᱾ ᱟᱨ ᱟᱵᱚ ᱫᱚ ᱡᱚᱠᱤ ᱡᱟᱦᱟᱸ ᱴᱷᱮᱡ ᱥᱮᱸᱫᱽᱨᱟ ᱠᱟᱨᱠᱟ ᱵᱚ ᱩᱰᱩᱠᱚᱜᱼᱟ ᱥᱮ, ᱦᱮᱸ᱾ ᱩᱱ ᱨᱮᱫᱚ ᱟᱜ ᱟᱨ ᱥᱟᱨ ᱵᱟᱨᱭᱟ ᱞᱟᱹᱭ ᱛᱮ ᱵᱚ ᱩᱰᱩᱠᱚᱜᱼᱟ᱾ ᱦᱮᱸ, ᱦᱮᱸ, ᱦᱮᱸ᱾ ᱟᱫᱚ ᱟᱜ ᱫᱚ ᱥᱟᱵ ᱠᱟᱜ ᱢᱮ ᱞᱮᱸᱜᱟ ᱛᱤ ᱨᱮᱵᱚ ᱢᱩᱴᱷᱟᱹ ᱠᱟᱜᱼᱟ, ᱟᱨ ᱥᱟᱨ ᱫᱚ ᱡᱚᱡᱚᱢ ᱛᱤ ᱛᱮ ᱵᱟᱨᱭᱟ ᱱᱚᱣᱟ ᱩᱫᱩᱜ ᱠᱟᱹᱴᱩᱵ ᱛᱮᱵᱚ ᱚᱨᱟ, ᱦᱮᱸ ᱥᱮ? ᱦᱮᱸ, ᱦᱮᱸ᱾ ᱛᱚ ᱚᱱᱟ ᱜᱮ ᱦᱩᱭᱩᱜ ᱠᱟᱱᱟ ᱥᱟᱨ᱾ ᱦᱮᱸ᱾ ᱟᱨ ᱚᱱᱟ ᱵᱷᱟᱥᱟ ᱜᱮ ᱡᱩᱫᱤ ᱚᱱᱟ ᱡᱟᱦᱟᱸ ᱵᱚᱱ ᱢᱮᱱᱫᱟ ᱡᱮ ᱥᱛᱨᱤ ᱞᱤᱝᱜᱚ ᱯᱩᱞᱤᱝᱜᱚ, ᱦᱮᱸ ᱥᱮ? ᱦᱮᱸ, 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 ᱦᱮᱸ᱾ ᱚᱱᱟ ᱜᱮ, ᱚᱱᱟ ᱫᱚ ᱚᱱᱮ ᱡᱮ ᱟᱵᱮᱱ ᱵᱮᱱ ᱵᱷᱟᱸᱜᱟᱣ ᱞᱟᱹᱭᱟᱫ ᱞᱤᱧ ᱞᱮᱠᱟ ᱡᱮ ᱥᱟᱨ ᱱᱟ᱾ ᱦᱮᱸ, ᱦᱮᱸ᱾ ᱚᱱᱟ ᱫᱚ ᱥᱟᱨ ᱱᱟ, ᱟᱨ ᱟᱵᱚ ᱫᱚᱵᱚᱱ ᱢᱮᱱᱫᱟ ᱥᱟᱨ᱾ ᱥᱟᱨᱭᱟ᱾ ᱥᱟᱹᱨᱤᱭᱟᱜ, ᱥᱟᱹᱨᱤᱭᱟᱜ ᱭᱟ, ᱥᱟᱨ ᱠᱟᱱ ᱜᱮᱭᱟ᱾ ᱦᱮᱸ, ᱥᱟᱨᱭᱟ᱾ ᱛᱚ ᱦᱚᱸᱜᱼᱚ ᱱᱚᱝᱠᱟᱱᱟᱜ ᱠᱟᱱᱟ ᱜᱚᱝᱠᱮ, ᱱᱚᱣᱟ ᱦᱮᱸ, ᱟᱫᱚ ᱚᱱᱮ ᱚᱱᱟ ᱱᱤᱛᱚᱜ ᱡᱟᱦᱟᱸ ᱠᱟᱛᱷᱟ ᱵᱚᱱ ᱧᱟᱢ ᱠᱮᱫᱟ, ᱛᱟᱦᱚᱞᱮ ᱢᱩᱞ ᱠᱟᱛᱷᱟ ᱦᱩᱭᱩᱜ ᱠᱟᱱᱟ ᱥᱟᱨ᱾ ᱟᱵᱚ ᱥᱟᱱᱛᱟᱲ ᱠᱚᱲᱟ ᱫᱚᱠᱚ ᱞᱟᱹᱭ ᱠᱮᱫᱟ ᱥᱟᱨᱭᱟ, ᱟᱨ ᱥᱟᱱᱛᱟᱲ ᱠᱩᱲᱤ ᱠᱚᱫᱚ ᱠᱚ ᱞᱟᱹᱭ ᱠᱮᱫᱟ ᱥᱟᱨᱱᱟ᱾ ᱥᱟᱨᱱᱟ᱾ ᱛᱟᱦᱚᱞᱮ ᱱᱚᱰᱮ ᱦᱚᱸ ᱦᱟᱱᱮ ᱦᱟᱱᱟ ᱥᱟᱹᱨᱤᱱᱟ ᱟᱨ ᱥᱟᱹᱨᱤᱭᱟ ᱞᱮᱠᱟ ᱫᱷᱟᱨᱟ ᱦᱩᱭᱱᱟ᱾ ᱦᱩᱭᱱᱟ ᱥᱮ? ᱛᱟᱦᱚᱞᱮ ᱱᱤᱛᱚᱜ ᱡᱩᱫᱤ ᱚᱱᱮ ᱛᱮᱠᱚ ᱞᱟᱹᱭ ᱜᱮᱭᱟ ᱡᱮ ᱦᱮᱢᱵᱨᱚᱢ ᱠᱩᱣᱟᱹ ᱨᱮᱲᱮᱫ ᱜᱩᱪᱩ ᱜᱮ ᱥᱟᱢᱟᱱᱚᱢ ᱥᱟᱨ ᱠᱷᱟᱯᱟᱱ ᱠᱷᱟᱯᱟᱨ ᱩᱨᱩᱢ ᱵᱤᱥᱮ ᱠᱚ ᱛᱩᱧ ᱠᱮᱫᱟ ᱟᱨ ᱠᱚᱲᱟ ᱠᱩᱲᱤ ᱛᱮᱠᱚ ᱯᱟᱸᱡᱟᱭᱮᱫᱟ᱾ ᱠᱩᱲᱤ ᱠᱚ ᱯᱳᱭᱞᱳ ᱠᱚᱠᱚ ᱧᱮᱞ ᱧᱟᱢ ᱠᱮᱫᱟ ᱦᱟᱱᱮ ᱱᱟ ᱥᱟᱨᱱᱟ, ᱥᱟᱨᱱᱟ, ᱥᱟᱨᱱᱟ᱾ ᱠᱚᱲᱟ ᱠᱚᱠᱚ ᱞᱟᱹᱭ ᱠᱮᱫᱟ, ᱦᱮᱸ ᱭᱟ, ᱥᱟᱨ ᱜᱮᱭᱟ, ᱥᱟᱨᱭᱟ, ᱥᱟᱨᱭᱟ᱾ ᱦᱮᱸ, ᱦᱮᱸ, ᱦᱮᱸ᱾ ᱠᱚᱲᱟ ᱫᱷᱚᱨᱚᱢ ᱥᱟᱨᱭᱟ ᱫᱷᱚᱨᱚᱢ ᱟᱨ ᱠᱩᱲᱤ ᱫᱷᱚᱨᱚᱢ ᱥᱟᱨᱱᱟ ᱫᱷᱚᱨᱚᱢ᱾ ᱦᱮᱸ᱾ ᱟᱪᱪᱷᱟ, ᱜᱚᱢᱠᱮ, ᱟᱸᱡᱚᱢ ᱵᱮᱱ᱾ ᱦᱮᱸ᱾ ᱢᱟᱱᱮ, ᱱᱤᱛᱚᱜ ᱫᱚ ᱵᱟᱝᱞᱤᱧ ᱜᱟᱞᱢᱟᱨᱟᱣᱮᱫᱟ, ᱟᱵᱮᱱ ᱴᱷᱮᱱ ᱢᱤᱫᱴᱟᱝ ᱠᱟᱛᱷᱟ ᱱᱚᱝᱠᱟ ᱠᱟᱱᱟ, ᱟᱵᱮᱱ ᱚᱱᱠᱟᱱᱟᱜ, ᱢᱟᱱᱮ, ᱡᱟᱦᱟᱱ ᱠᱷᱚᱸᱫᱽᱨᱚᱱᱤᱭᱟᱹ ᱠᱚᱵᱮᱱ ᱧᱟᱢ ᱵᱟᱲᱟ ᱟᱠᱟᱫ ᱫᱚ, ᱡᱟᱦᱟᱱᱟᱜ ᱚᱱᱠᱟ ᱡᱮ ᱪᱮᱢᱮᱫ ᱪᱟᱹᱦᱤ ᱪᱮᱪᱮᱫ ᱞᱮᱠᱟᱱᱟᱜ ᱠᱤᱛᱟᱵ ᱢᱤᱛᱟᱵ ᱠᱚᱵᱮᱱ ᱪᱷᱟᱯᱟ ᱪᱷᱟᱯᱤ ᱵᱟᱲᱟᱭᱮᱫᱟ ᱥᱮ ᱪᱮᱫ? ᱦᱮᱸ, ᱪᱷᱟᱯᱟ ᱠᱟᱛᱮ ᱱᱚᱜᱼᱚᱭ ᱡᱮ ᱪᱮᱫᱟᱜ ᱵᱚᱱ ᱥᱟᱱᱛᱟᱲ ᱠᱟᱱᱟ, ᱪᱮᱫᱟᱜ ᱥᱟᱹᱨᱤ ᱫᱷᱚᱨᱚᱢ, ᱥᱟᱹᱨᱤ ᱫᱷᱚᱨᱚᱢ ᱥᱟᱱᱛᱟᱲ ᱡᱟᱹᱛᱤ ᱠᱚᱣᱟᱜ ᱩᱯᱨᱩᱢ ᱢᱤᱫᱴᱮᱱ ᱵᱳᱭ ᱚᱰᱚᱠ ᱠᱟᱱᱟ, ᱥᱟᱹᱨᱤ ᱫᱷᱚᱨᱚᱢ ᱥᱟᱹᱨᱤ ᱠᱟᱛᱷᱟ, ᱚᱱᱟ ᱫᱚ ᱢᱟᱲᱟᱝ ᱥᱮᱱᱚᱜ, ᱚᱱᱟ ᱥᱟᱹᱨᱤ ᱫᱷᱚᱨᱚᱢ ᱥᱟᱹᱨᱤ ᱠᱟᱛᱷᱟ ᱜᱮᱛᱚ ᱛᱮᱦᱮᱧ ᱜᱚᱴᱟ ᱣᱟᱨᱞᱰ ᱮ ᱦᱤᱞᱟᱹᱣ ᱠᱟᱜᱼᱟ᱾ ᱦᱮᱸ᱾ ᱦᱮᱸ, ᱚᱱᱟ ᱨᱮᱫᱚ ᱡᱩᱠᱛᱤ ᱢᱮᱱᱟᱜᱼᱟ, ᱪᱮᱫᱟᱜ ᱟᱢ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱠᱷᱚᱡᱚᱜ ᱠᱟᱱᱟᱢ? ᱟᱪᱪᱷᱟ, ᱟᱪᱪᱷᱟ᱾ ᱦᱮᱸ, ᱱᱚᱜᱼᱚᱭ ᱡᱮᱢᱚᱱ ᱤᱧ ᱥᱟᱨᱱᱟ ᱫᱚ, ᱱᱚᱜᱼᱚᱭ ᱡᱮᱢᱚᱱ ᱡᱩᱠᱛᱤ ᱠᱟᱛᱮ ᱤᱧ ᱞᱟᱹᱭ ᱠᱮᱫᱟ ᱡᱮ ᱠᱩᱲᱤ ᱞᱮᱠᱟ ᱠᱟᱛᱮ ᱫᱚ ᱥᱟᱨ ᱫᱚ ᱥᱟᱨᱱᱟ ᱠᱚ ᱢᱮᱛᱟᱜᱼᱟ, ᱛᱟᱦᱚᱞᱮ ᱠᱩᱲᱤ ᱫᱷᱚᱨᱚᱢ ᱥᱟᱨᱱᱟ ᱫᱷᱚᱨᱚᱢ ᱦᱩᱭᱱᱟ᱾ ᱦᱮᱸ᱾ ᱦᱮᱸ? ᱢᱮᱱᱠᱷᱟᱱ ᱤᱧ ᱫᱚ ᱱᱚᱣᱟ ᱡᱩᱠᱛᱤ ᱠᱟᱛᱷᱟ ᱛᱤᱧ ᱯᱚᱴᱟᱣ ᱠᱮᱫ ᱠᱷᱟᱡ ᱡᱮ ᱚᱱᱟ ᱥᱟᱨᱱᱟ ᱫᱷᱚᱨᱚᱢ ᱧᱩᱛᱩᱢ ᱠᱟᱛᱷᱟ ᱨᱮ ᱡᱟᱦᱟᱸ ᱠᱚᱠᱚ ᱯᱟᱞᱚᱱ, ᱚᱱᱟᱧ ᱵᱤᱨᱳᱫᱷ ᱮᱫᱟ, ᱛᱟ ᱫᱚ ᱵᱟᱝ᱾ ᱦᱮᱸ᱾ ᱵᱟᱝ, ᱵᱟᱝ, ᱵᱤᱨᱳᱫᱷ ᱫᱚ ᱚᱠᱟᱴᱟᱜ ᱜᱮ ᱵᱤᱨᱳᱫᱷ ᱵᱟᱝ ᱠᱟᱱᱟ᱾ ᱵᱟᱝ, ᱛᱚᱵᱮ ᱟᱫᱚ ᱱᱚᱜᱼᱚᱭ ᱧᱩᱛᱩᱢ ᱪᱮᱛᱟᱱ ᱨᱮ ᱟᱵᱚ ᱵᱚᱱ ᱟᱯᱟᱪ ᱠᱟᱱ ᱦᱚᱛᱮᱡ ᱛᱮ ᱥᱟᱱᱛᱟᱲ, ᱦᱮᱸ᱾ ᱦᱮᱸ᱾ ᱟᱨ ᱠᱚ ᱡᱟᱦᱟᱸ ᱢᱮᱱᱫᱟ ᱥᱟᱱᱛᱟᱲ ᱛᱮ, ᱢᱟᱱᱮ, ᱟᱵᱚ ᱥᱟᱱᱛᱟᱲ ᱛᱮ ᱡᱟᱦᱟᱸ ᱡᱟᱦᱮᱨ ᱵᱚᱱ ᱢᱮᱛᱟᱜ ᱠᱟᱱᱟ, ᱢᱩᱱᱰᱟᱹᱨᱤ ᱵᱷᱟᱥᱟ ᱛᱮᱫᱚ ᱚᱱᱟ ᱫᱚ ᱡᱟᱦᱮᱨ ᱫᱚ ᱥᱟᱨᱱᱟ ᱠᱚ ᱢᱮᱛᱟᱜ ᱠᱟᱱᱟ, ᱚᱱᱟᱛᱮ ᱥᱟᱨᱱᱟ ᱫᱷᱚᱨᱚᱢ᱾ ᱴᱷᱤᱠ᱾ ᱦᱮᱸ, ᱱᱚᱜᱼᱚ ᱱᱚᱝᱠᱟ ᱟᱹᱰᱤ ᱠᱤᱪᱷᱩ ᱚᱱᱛᱮᱱᱟᱜ ᱡᱩᱠᱛᱤ ᱢᱮᱱᱟᱜᱼᱟ᱾ ᱟᱫᱚ ᱤᱧ ᱫᱚᱧ ᱧᱮᱞ ᱠᱮᱫᱟ, ᱫᱷᱚᱨᱚᱢ ᱢᱟᱱᱮ ᱦᱩᱭᱩᱜ ᱠᱟᱱᱟ ᱢᱤᱫᱴᱮᱱ, ᱢᱟᱱᱮ, ᱡᱩᱢᱤᱫ ᱠᱟᱱᱟ᱾ ᱟᱨ ᱫᱷᱚᱨᱚᱢ ᱢᱟᱱᱮ ᱢᱤᱫᱴᱮᱱ ᱟᱹᱨᱤ ᱠᱟᱱᱟ, ᱚᱱᱟ ᱟᱹᱨᱤ ᱫᱚ ᱮᱲᱮ ᱫᱚ ᱵᱟᱝ ᱠᱟᱱᱟ, ᱥᱟᱹᱨᱤ ᱠᱟᱱᱟ᱾ ᱡᱩᱢᱤᱫ ᱫᱚ ᱦᱚᱭᱛᱳ ᱱᱤᱡᱮᱨᱟᱜ ᱡᱟᱹᱛ ᱯᱟᱹᱨᱤᱥ ᱞᱮᱠᱟᱛᱮ ᱡᱩᱢᱤᱫ ᱦᱩᱭᱩᱜᱼᱟ᱾ ᱡᱮᱢᱚᱱ ᱧᱮᱞ ᱢᱮ, ᱢᱩᱡ ᱦᱚᱸᱠᱚ ᱩᱱᱠᱩ ᱡᱩᱢᱤᱫᱚᱜᱼᱟ᱾ ᱤᱱᱥᱮᱠᱴ ᱠᱟᱱᱟ, ᱢᱟᱱᱮ ᱯᱚᱛᱚᱝᱜᱚ ᱠᱟᱱᱟ ᱠᱚ᱾ ᱦᱮᱸ᱾ ᱰᱚᱰᱟ ᱦᱚᱸᱠᱚ ᱤᱱᱥᱮᱠᱴ, ᱯᱚᱛᱚᱝᱜᱚ ᱠᱟᱱᱟ ᱠᱚ᱾ ᱥᱩᱱᱩ ᱢᱩᱡ ᱦᱚᱸᱠᱚ ᱯᱚᱛᱚᱝᱜᱚ ᱠᱟᱱᱟ᱾ ᱦᱮᱸ᱾ ᱡᱚᱛᱚ ᱦᱚᱲ ᱜᱮ ᱚᱱᱮ ᱪᱷᱩᱴᱤ ᱠᱟᱛᱮ ᱠᱟᱴᱟ ᱢᱮᱱᱟᱜ ᱛᱟᱠᱚᱣᱟ᱾ ᱛᱚᱵᱮ? ᱠᱤᱱᱛᱩ ᱧᱮᱞ ᱢᱮ, ᱩᱱᱠᱩ ᱥᱩᱱᱩ ᱢᱩᱡ ᱛᱩᱞᱩᱡ ᱛᱤᱥ ᱨᱮᱦᱚᱸ ᱟᱨᱟᱜ ᱢᱩᱡ ᱵᱟᱠᱚ ᱢᱮᱥᱟᱜᱼᱟ᱾ ᱵᱟᱝ᱾ ᱟᱨᱟᱜ ᱢᱩᱡ ᱛᱩᱞᱩᱡ ᱦᱮᱸᱫᱮ ᱢᱩᱡ ᱵᱟᱠᱚ ᱢᱮᱥᱟᱜᱼᱟ᱾ ᱵᱟᱠᱚ ᱢᱮᱥᱟᱜᱼᱟ᱾ ᱦᱮᱸᱫᱮ ᱢᱩᱡ ᱛᱩᱞᱩᱡ ᱰᱚᱰᱟ ᱵᱟᱠᱚ ᱢᱮᱥᱟᱜᱼᱟ᱾ ᱵᱟᱝ, ᱵᱟᱝ᱾ ᱠᱤᱱᱛᱩ ᱡᱚᱛᱚ ᱦᱚᱲ ᱜᱮ᱾ ᱛᱟᱦᱞᱮ ᱱᱚᱣᱟ ᱧᱮᱞ ᱢᱮ, ᱡᱟᱦᱟᱸᱭ ᱩᱱᱠᱩ ᱡᱚᱠᱷᱚᱱ ᱥᱩᱱᱩ ᱢᱩᱡ ᱠᱚ ᱢᱤᱫᱴᱮᱱ ᱞᱟᱦᱟᱜᱼᱟ ᱥᱮ, ᱦᱮᱸ? ᱟᱫᱚ ᱡᱚᱛᱚ ᱩᱱᱤᱭᱟᱜ ᱜᱮ ᱵᱟᱨᱚ ᱛᱟᱭᱚᱢ ᱞᱮᱠᱟ ᱠᱚ ᱛᱚᱸᱜᱮ ᱠᱚᱜᱼᱟ᱾ ᱛᱚᱸᱜᱮ ᱠᱚᱜᱼᱟ, ᱦᱮᱸ᱾ ᱚᱱᱠᱟ ᱜᱮ ᱧᱮᱞ ᱢᱮ, ᱟᱵᱚ ᱦᱚᱸᱵᱚᱱ ᱥᱟᱱᱛᱟᱲ ᱠᱟᱱᱟ, ᱛᱟᱲ ᱟᱛᱮᱫ, ᱛᱟᱞ ᱟᱛᱮᱫ, ᱦᱮᱸ, ᱢᱤᱞ ᱢᱮᱱᱟᱜ ᱵᱚᱱᱟ, ᱢᱤᱫ ᱢᱮᱱᱟᱜ ᱵᱚᱱᱟ᱾ ᱦᱮᱸ, ᱥᱟᱶ ᱥᱟᱶᱛᱮ ᱛᱟᱞ ᱟᱛᱮᱫ, ᱛᱟᱲ ᱟᱛᱮᱫ ᱢᱮᱱᱟᱜ ᱵᱚᱱᱟ᱾ ᱟᱛᱮᱫ ᱢᱮᱱᱟᱜ ᱵᱚᱱᱟ᱾ ᱟᱫᱚ ᱱᱚᱜᱼᱚᱭ ᱡᱮ ᱛᱟᱲ, ᱨᱚᱲ ᱨᱮ ᱛᱟᱲ, ᱟᱹᱨᱤ ᱟᱪᱚᱨᱚᱱ ᱛᱟᱲ, ᱵᱟᱯᱞᱟ ᱵᱤᱦᱟᱹ ᱨᱮ ᱛᱟᱲ, ᱜᱩᱡᱩᱜ ᱵᱩᱨᱩ ᱨᱮ ᱛᱟᱲ, ᱱᱚᱜᱼᱚᱭ ᱡᱮ ᱛᱟᱲ ᱟᱛᱮᱫ ᱟᱵᱚ ᱞᱮᱠᱟ ᱠᱟᱛᱮᱫ ᱛᱟᱲ ᱥᱟᱶ ᱥᱟᱶᱛᱮ ᱢᱮᱱᱟᱜ ᱵᱚᱱᱟ, ᱛᱟᱲ ᱟᱛᱮᱫ, ᱛᱟᱞ ᱟᱛᱮᱫ, ᱚᱱᱟᱛᱮ ᱥᱟᱱᱛᱟᱲ᱾ ᱥᱟᱱᱛᱟᱲ᱾ ᱟᱫᱚ ᱱᱚᱣᱟ ᱨᱮ ᱢᱟᱹᱡᱷᱤ ᱟᱹᱨᱤ ᱫᱚ ᱟᱵᱚ ᱜᱮᱵᱚᱱ ᱵᱟᱛᱟᱣᱟ᱾ ᱵᱟᱛᱟᱣᱟ᱾ ᱵᱟᱯᱞᱟ ᱵᱤᱦᱟᱹ ᱨᱮ ᱢᱟᱹᱡᱷᱤ ᱟᱹᱨᱤ ᱜᱮ, ᱢᱟᱹᱡᱷᱤ ᱜᱮᱠᱤᱱ ᱥᱟᱹᱠᱷᱤ ᱥᱚᱵᱷᱟᱭᱟ᱾ ᱥᱟᱹᱠᱷᱤ ᱥᱚᱵᱷᱟᱭᱟ᱾ ᱠᱤᱱᱛᱩ ᱱᱚᱰᱮ ᱫᱚ ᱱᱚᱣᱟ ᱢᱟᱹᱡᱷᱤ ᱟᱹᱨᱤ ᱫᱚ ᱮᱴᱟᱜ ᱟᱹᱫᱤᱵᱟᱹᱥᱤ ᱫᱚ ᱵᱟᱠᱚ ᱵᱟᱛᱟᱣᱟ᱾ ᱵᱟᱹᱱᱩᱜ, ᱵᱟᱠᱚ, ᱵᱟᱝ, ᱵᱟᱝ᱾ ᱦᱮᱸ ᱥᱮ? ᱟᱨ ᱮᱴᱟᱜ ᱡᱟᱹᱛᱤ ᱨᱮᱱ ᱦᱚᱸ ᱵᱟᱝ᱾ ᱵᱟᱝ, ᱵᱟᱝ᱾ ᱦᱮᱸ, ᱛᱟᱦᱞᱮ ᱱᱚᱜᱼᱚᱭ ᱡᱮ ᱱᱚᱣᱟ ᱠᱚ ᱥᱟᱹᱨᱤ ᱥᱟᱹᱨᱤ ᱟᱹᱨᱤ ᱟᱵᱚ ᱞᱮᱠᱟ ᱠᱟᱛᱮ ᱴᱮᱦᱟᱸᱰ ᱢᱮᱱᱟᱜ ᱫᱚ, ᱢᱮᱱᱟᱜ ᱫᱚ, ᱫᱚᱦᱚ ᱫᱟᱲᱮ ᱟᱠᱟᱫ ᱵᱚᱱ ᱱᱤᱛ ᱫᱷᱟᱹᱵᱤᱡ ᱦᱚᱸ᱾ ᱦᱮᱸ, ᱟᱨ ᱱᱚᱣᱟ ᱨᱚᱲ ᱨᱮᱱᱟᱜ ᱚᱲ, ᱱᱚᱜᱼᱚᱭ ᱛᱮᱦᱮᱧ ᱡᱮ ᱱᱤᱛᱚᱜ ᱞᱟᱝ ᱨᱚᱲ ᱠᱟᱱᱟ, ᱱᱤᱛᱚᱜ ᱜᱮ ᱱᱚᱜᱼᱚᱭ ᱥᱟᱱᱛᱟᱲ ᱛᱮᱞᱟᱝ ᱡᱟᱦᱟᱸ ᱨᱚᱲ ᱨᱮᱱᱟᱜ ᱚᱲ ᱛᱮᱞᱟᱝ ᱨᱚᱲ ᱠᱟᱱᱟ, ᱨᱚᱲ ᱠᱟᱱ ᱫᱚ᱾ ᱱᱤᱛᱚᱜ ᱡᱩᱫᱤ ᱢᱤᱫᱴᱮᱱ ᱦᱟᱸᱜ ᱫᱤᱠᱩ ᱦᱚᱲᱮ ᱵᱚᱞᱚᱱᱟ ᱥᱮ ᱟᱞᱟᱝᱟᱜ ᱨᱚᱲ ᱵᱟᱹᱜᱤ ᱠᱟᱛᱮ ᱵᱟᱝᱞᱟ ᱛᱮ ᱵᱟᱠᱷᱟᱡ ᱦᱤᱱᱫᱤ ᱛᱮ ᱨᱚᱲ ᱞᱟᱜᱟᱜᱼᱟ᱾ ᱨᱚᱲ ᱞᱟᱜᱟᱜᱼᱟ, ᱦᱮᱸ, ᱚᱵᱚᱥᱥᱳᱭ᱾ ᱛᱟᱦᱞᱮ ᱨᱚᱲ ᱫᱷᱚᱨᱚᱢ ᱨᱮ ᱟᱞᱟᱝ ᱞᱟᱝ ᱰᱟᱣᱩᱱ ᱦᱚᱪᱚᱜ ᱠᱟᱱᱟ᱾ ᱰᱟᱣᱩᱱ ᱮᱱᱟ, ᱦᱮᱸ? ᱚᱵᱚᱥᱥᱳᱭ, ᱦᱮᱸ, ᱦᱮᱸ᱾ ᱛᱟᱦᱞᱮ ᱚᱱᱟ ᱞᱮᱠᱟ ᱠᱟᱛᱮ ᱱᱤᱛᱚᱜ ᱱᱚᱜᱼᱚᱭ ᱡᱟᱦᱟᱸᱭ ᱠᱚ ᱤᱧ ᱵᱟᱝ ᱠᱚ ᱠᱩᱥᱤᱭᱟᱹᱧ ᱠᱟᱱ ᱛᱟᱦᱮᱱᱟ ᱡᱮ, ᱱᱚᱜᱼᱚᱭ ᱡᱮ ᱵᱷᱟᱨᱚᱛ ᱡᱟᱠᱟᱛ ᱢᱟᱹᱡᱷᱤ ᱢᱟᱰᱣᱟ ᱜᱮ ᱤᱧ ᱠᱚ ᱵᱤᱨᱩᱫᱷ ᱛᱟᱞᱤᱧᱟ, ᱯᱚᱥᱪᱤᱢ ᱵᱚᱝᱜᱚ ᱮᱥᱮᱠᱟ ᱜᱮ ᱵᱟᱝ, ᱥᱟᱱᱛᱟᱲᱟᱜ ᱫᱚ ᱥᱟᱨᱱᱟ ᱫᱷᱚᱨᱚᱢ ᱠᱟᱱᱟ᱾ ᱤᱧ ᱫᱚ, ᱦᱮᱸ, ᱫᱷᱚᱨᱚᱢ ᱫᱚ ᱢᱮᱱᱮᱫ ᱠᱷᱟᱱ ᱫᱚ ᱡᱩᱠᱛᱤ ᱛᱟᱞᱟᱛᱤᱧ ᱞᱟᱹᱭ ᱟᱢᱟ᱾ ᱞᱟᱹᱭ ᱟᱢᱟ᱾ ᱦᱮᱸ, ᱛᱮᱦᱮᱧ ᱡᱟᱦᱟᱸᱭ ᱦᱚᱲ ᱠᱚ ᱤᱧ ᱟᱹᱲᱤᱥ ᱵᱮᱡᱟᱨ ᱨᱮᱫᱤᱧ ᱛᱟᱦᱮᱱᱟ, ᱱᱚᱣᱟ ᱥᱟᱹᱨᱤ ᱫᱷᱚᱨᱚᱢ ᱨᱮ ᱱᱤᱛᱚᱜ ᱯᱚᱨᱡᱚᱱᱛᱚ ᱦᱚᱸ ᱚᱱᱛᱚᱨ ᱫᱤᱭᱮ ᱫᱚ ᱵᱟᱹᱧ ᱢᱤᱞ ᱫᱟᱲᱮ ᱟᱠᱟᱫ ᱠᱚ ᱦᱚᱛᱮᱡ ᱛᱮᱜᱮ ᱱᱚᱣᱟ ᱠᱚ ᱮᱯᱲᱮ ᱦᱩᱭᱩᱜ ᱠᱟᱱᱟ᱾ ᱦᱮᱸ, ᱟᱫᱚ ᱱᱤᱛᱚᱜ ᱡᱮᱦᱮᱛᱩ ᱤᱧ ᱫᱚ, ᱧᱮᱞ ᱢᱮ, ᱤᱧ ᱫᱚ ᱵᱤᱥᱥᱚᱵᱤᱫᱽᱫᱟᱞᱚᱭ ᱨᱮ ᱜᱚᱵᱮᱥᱚᱱᱟ ᱠᱟᱛᱮ ᱫᱚ ᱵᱟᱝ, ᱤᱧ ᱞᱮᱠᱟ ᱠᱟᱛᱮ ᱜᱚᱵᱮᱥᱚᱱᱟ ᱠᱟᱛᱮ ᱥᱟᱹᱨᱤ ᱫᱚᱧ ᱯᱨᱚᱛᱤᱥᱴᱷᱟ ᱥᱟᱹᱨᱤ ᱫᱚᱧ ᱯᱨᱚᱛᱤᱥᱴᱷᱟ ᱟᱠᱟᱫᱟ, ᱦᱮᱸ᱾ ᱴᱷᱤᱠ᱾ ᱠᱟᱨᱚᱱ, ᱦᱮᱸ, ᱱᱤᱛᱚᱜ ᱯᱚᱨᱡᱚᱱᱛᱚ ᱚᱠᱚᱭ ᱢᱟᱹᱡᱷᱤ ᱵᱟᱵᱟ ᱦᱚᱸ ᱵᱟᱠᱚ ᱥᱮᱬᱟ ᱟᱠᱟᱫᱤᱧᱟ ᱡᱮ ᱱᱚᱣᱟ ᱫᱚ, ᱱᱚᱣᱟ ᱫᱷᱚᱨᱚᱢ ᱟᱹᱨᱤᱛᱮ ᱵᱚᱸᱜᱟ ᱵᱩᱨᱩ ᱦᱩᱭᱩᱜ ᱠᱟᱱᱟ, ᱱᱚᱣᱟ ᱫᱷᱚᱨᱚᱢ ᱟᱹᱨᱤᱛᱮ ᱵᱟᱭ, ᱠᱟᱨᱚᱱ ᱱᱚᱜᱼᱚᱭ ᱡᱮᱢᱚᱱ ᱤᱧ ᱠᱚ ᱢᱤᱛᱟᱹᱧᱟ ᱴᱤᱠᱟᱹᱨᱟᱢ ᱦᱮᱢᱵᱨᱚᱢ ᱢᱟᱹᱡᱷᱤ ᱟᱹᱨᱤ ᱵᱟᱭ ᱵᱟᱛᱟᱣᱟ᱾ ᱤᱧ ᱛᱮᱦᱮᱧ ᱤᱧ ᱯᱨᱚᱢᱟᱱ ᱫᱟ ᱵᱤᱥᱥᱚ ᱨᱮ 1 ᱱᱚᱢᱵᱚᱨ ᱢᱟᱹᱡᱷᱤ ᱟᱹᱨᱤᱧ ᱵᱟᱛᱟᱣᱟ᱾ ᱵᱟᱛᱟᱣᱟ᱾ ᱪᱮᱫᱟᱜ ᱤᱧ ᱵᱟᱛᱟᱣᱟ? ᱢᱤᱫᱴᱟᱝ ᱠᱚᱲᱟ ᱟᱛᱳ ᱨᱮᱱ ᱢᱟᱹᱡᱷᱤ ᱵᱟᱵᱟ ᱟᱨ ᱠᱩᱲᱤ ᱟᱛᱳ ᱨᱮᱱ ᱢᱟᱹᱡᱷᱤ ᱵᱟᱵᱟ, ᱱᱩᱠᱤᱱ ᱠᱚᱲᱟ ᱠᱩᱲᱤ ᱵᱚᱱ ᱵᱟᱯᱞᱟ ᱠᱤᱱᱟ᱾ ᱴᱷᱤᱠ᱾ ᱦᱮᱸ ᱥᱮ? ᱵᱟᱨᱭᱟ ᱢᱟᱹᱡᱷᱤ, ᱢᱟᱱᱮ ᱠᱩᱲᱤ ᱟᱛᱳ ᱨᱮᱱ ᱢᱟᱹᱡᱷᱤ ᱵᱟᱵᱟ ᱟᱨ ᱠᱚᱲᱟ ᱟᱛᱳ ᱨᱮᱱ ᱢᱟᱹᱡᱷᱤ ᱵᱟᱵᱟ ᱥᱟᱹᱠᱷᱤ ᱥᱚᱵᱷᱟᱭᱟ᱾ ᱱᱩᱠᱤᱱᱟᱜ ᱥᱟᱹᱠᱷᱤ ᱥᱚᱵᱷᱟ ᱛᱮᱜᱮ ᱵᱟᱯᱞᱟ ᱥᱟᱹᱜᱩᱱ ᱠᱚ ᱵᱟᱯᱞᱟ ᱥᱟᱹᱜᱩᱱᱚᱜᱼᱟ᱾ ᱢᱮᱱᱠᱷᱟᱱ ᱤᱧ ᱫᱚ 83 ᱢᱩᱦᱡᱟᱹ ᱨᱮᱱ ᱢᱟᱹᱡᱷᱤ ᱵᱟᱵᱟ ᱟᱛᱮ ᱠᱚ ᱵᱟᱯᱞᱟ ᱟᱠᱟᱫ ᱞᱤᱧᱟ᱾ ᱦᱳᱭ᱾ 83 ᱢᱩᱦᱡᱟᱹ ᱨᱮᱱ ᱟᱹᱞᱤᱧ, ᱢᱟᱱᱮ ᱤᱧ ᱠᱚᱲᱟ ᱟᱛᱳ ᱨᱮᱱ ᱢᱟᱹᱡᱷᱤ ᱵᱟᱵᱟ ᱢᱟ ᱢᱮᱱᱟᱭ᱾ ᱟᱨᱚ ᱚᱱᱟ ᱥᱟᱶᱛᱮ ᱟᱨ 82 ᱟᱛᱳ ᱨᱮᱱ ᱢᱟᱹᱡᱷᱤ ᱵᱟᱵᱟ ᱠᱚ ᱥᱮᱴᱮᱨ ᱠᱚ ᱛᱟᱦᱮᱸ ᱞᱮᱱᱟ, ᱢᱟᱱᱮ 83 ᱢᱩᱦᱡᱟᱹ᱾ ᱛᱟᱦᱞᱮ 83 ᱢᱩᱦᱡᱟᱹ ᱨᱮ ᱢᱟᱹᱡᱷᱤ ᱵᱟᱵᱟ ᱛᱮᱠᱚ ᱵᱟᱯᱞᱟᱧ ᱠᱟᱱᱟ, ᱤᱧ ᱨᱮᱱ ᱛᱟᱞᱟ ᱠᱚᱲᱟ ᱜᱤᱫᱽᱨᱟᱹ ᱪᱟᱥᱟ ᱦᱚᱯᱚᱱ ᱦᱮᱢᱵᱨᱚᱢ 4 ᱢᱟᱥ ᱰᱮᱞᱤᱵᱷᱟᱨᱤ ᱛᱟᱦᱮᱱ ᱛᱮ, ᱟᱨ ᱤᱧ ᱟᱭᱳᱣᱟᱜ ᱵᱷᱟᱸᱰᱟᱱ ᱪᱷᱩᱛ ᱛᱟᱦᱮᱱ ᱛᱮ᱾ ᱛᱟᱦᱞᱮ ᱢᱟᱹᱡᱷᱤ ᱟᱹᱨᱤᱧ ᱵᱟᱛᱟᱣ ᱠᱟᱜ ᱛᱮᱜᱮᱧ ᱪᱟᱞᱟᱣ ᱠᱟᱱᱟ ᱚᱸᱰᱮ᱾ ᱪᱟᱞᱟᱣ ᱠᱟᱱᱟ᱾ ᱟᱨ ᱡᱩᱫᱤ ᱢᱟᱹᱡᱷᱤ ᱟᱹᱨᱤ ᱵᱟᱹᱧ ᱵᱟᱛᱟᱣ ᱠᱮᱭᱟ, ᱛᱟᱦᱞᱮ ᱵᱟᱹᱧ ᱪᱟᱞᱟᱣ ᱠᱚᱜᱼᱟ᱾ ᱵᱟᱹᱧ ᱪᱟᱞᱟᱣ ᱠᱚᱜᱼᱟ᱾ ᱚᱱᱟ ᱦᱚᱸ ᱛᱷᱟᱱᱟ ᱨᱮ ᱯᱟᱨᱢᱤᱥᱚᱱ ᱠᱟᱛᱮ ᱠᱚ ᱤᱫᱤ ᱠᱟᱫᱤᱧᱟ᱾ ᱦᱮᱸ, ᱟᱨ ᱚᱱᱟ ᱦᱚᱸ ᱵᱟᱝ ᱠᱚ ᱞᱟᱹᱭ ᱠᱟᱫᱤᱧᱟ ᱡᱮ ᱟᱢ ᱞᱮ ᱵᱟᱯᱞᱟ ᱢᱮᱭᱟ ᱢᱮᱱᱛᱮ᱾ ᱦᱮᱸ᱾ ᱥᱚᱢᱚᱥᱥᱟ ᱫᱚ ᱮᱴᱟᱜ ᱧᱩᱛᱩᱢ ᱠᱟᱛᱮ ᱠᱚ ᱤᱫᱤᱭᱮᱫ ᱞᱤᱧᱟ ᱟᱨ ᱟᱹᱞᱤᱧ ᱚᱱᱟ ᱵᱟᱯᱞᱟ ᱨᱮᱠᱚ ᱵᱟᱯᱞᱟᱭᱮᱫ ᱞᱤᱧᱟ᱾ ᱟᱪᱪᱷᱟ᱾ ᱦᱮᱸ, ᱚᱱᱟ ᱫᱚ ᱚᱱᱟ ᱵᱟᱸᱫᱷ ᱨᱮᱱᱟᱜ ᱥᱚᱢᱚᱥᱥᱟ ᱥᱚᱢᱟᱫᱷᱟᱱ, ᱢᱟᱱᱮ ᱥᱚᱢᱚᱥᱥᱟ ᱛᱟᱦᱮᱸ ᱞᱮᱱ ᱛᱟᱞᱮᱭᱟ᱾ ᱟᱫᱚ ᱚᱱᱟ ᱧᱩᱛᱩᱢ ᱛᱮᱜᱮ ᱦᱚᱦᱚᱣᱟᱹᱧ ᱯᱮᱥᱮ᱾ ᱟᱫᱚ ᱚᱱᱟ ᱠᱚᱨᱮᱱᱟᱜ ᱥᱚᱢᱚᱥᱥᱟ ᱨᱮᱱᱟᱜ ᱤᱥᱩ ᱤᱫᱤ ᱠᱟᱛᱮ ᱟᱨ ᱟᱹᱞᱤᱧ ᱤᱫᱤ ᱠᱟᱛᱮ ᱠᱚ ᱵᱟᱯᱞᱟᱭᱮᱫ ᱞᱤᱧᱟ᱾ ᱛᱟᱦᱞᱮ ᱤᱧ ᱢᱟᱹᱡᱷᱤ ᱟᱹᱨᱤᱧ ᱵᱟᱛᱟᱣᱟ, ᱛᱚᱵᱮ ᱫᱚᱧ ᱪᱟᱞᱟᱣ ᱠᱟᱱᱟ ᱥᱮ? ᱪᱟᱞᱟᱣ ᱠᱟᱱᱟ᱾ ᱦᱮᱸ? ᱟᱫᱚ ᱛᱟᱦᱞᱮ ᱤᱧ ᱢᱟᱹᱡᱷᱤ ᱟᱹᱨᱤ ᱡᱩᱫᱤ ᱵᱟᱹᱧ ᱵᱟᱛᱟᱣ ᱵᱟᱹᱧ ᱢᱟᱱᱟᱣ ᱵᱟᱛᱟᱣ ᱠᱮᱭᱟ᱾ ᱢᱟᱹᱡᱷᱤ ᱟᱹᱱ ᱟᱹᱨᱤ ᱵᱟᱹᱧ ᱵᱟᱛᱟᱣ ᱠᱮᱭᱟ᱾ ᱟᱫᱚ ᱛᱮᱦᱮᱧ ᱤᱧ ᱞᱟᱹᱭᱟ, ᱛᱟᱦᱞᱮ ᱥᱟᱹᱨᱤ ᱫᱷᱚᱨᱚᱢ ᱟᱹᱨᱤ ᱛᱮᱫᱚ ᱰᱮᱞᱤᱵᱷᱟᱨᱤ ᱛᱟᱦᱮᱱ ᱛᱮᱫᱚ ᱵᱟᱯᱞᱟ ᱜᱟᱱᱚᱜ ᱜᱮᱭᱟ, ᱠᱟᱨᱚᱱ ᱤᱧ ᱠᱚ ᱵᱟᱯᱞᱟ ᱠᱟᱫᱤᱧᱟ᱾ ᱵᱟᱯᱞᱟ ᱠᱟᱫᱤᱧᱟ᱾ ᱥᱟᱹᱨᱤ ᱫᱷᱚᱨᱚᱢ ᱟᱹᱨᱤ ᱛᱮᱫᱚ ᱵᱷᱟᱸᱰᱟᱱ ᱛᱟᱦᱮᱱ ᱛᱮ, ᱟᱭᱳᱣᱟᱜ ᱥᱮ ᱡᱟᱱᱟᱢ ᱟᱭᱳ ᱥᱮ ᱵᱟᱵᱟ ᱠᱚᱣᱟᱜ ᱵᱷᱟᱸᱰᱟᱱ ᱛᱟᱦᱮᱱ, ᱵᱷᱟᱸᱰᱟᱱ ᱪᱷᱩᱛ ᱛᱟᱦᱮᱱ ᱛᱮ ᱵᱟᱯᱞᱟ ᱫᱚ ᱜᱟᱱᱚᱜᱼᱟ᱾ ᱠᱟᱨᱚᱱ ᱤᱧ ᱠᱚ ᱵᱟᱯᱞᱟ ᱟᱠᱟᱫᱤᱧᱟ᱾ ᱮᱵᱚᱝ ᱚᱱᱟ ᱨᱮᱱ ᱢᱟᱹᱡᱷᱤ ᱠᱚ ᱵᱟᱛᱟᱣ ᱠᱟᱫᱮᱭᱟ ᱠᱚ, ᱤᱧ ᱨᱮᱱ ᱛᱟᱞᱟ ᱫᱟᱫᱟ ᱜᱮ᱾ ᱩᱱᱤ ᱦᱚᱸ ᱵᱟᱭ ᱞᱟᱹᱭᱟᱹᱧ ᱠᱟᱱᱟ ᱡᱮ ᱟᱢ ᱞᱮ ᱵᱟᱯᱞᱟ ᱢᱮᱭᱟ᱾ ᱚ, ᱟᱪᱪᱷᱟ᱾ ᱵᱩᱡᱽ ᱫᱟᱢ? ᱛᱟᱦᱞᱮ ᱢᱤᱫ ᱧᱩᱛᱩᱢ ᱛᱮ ᱤᱫᱤ ᱠᱟᱛᱮ ᱤᱧ ᱠᱚ ᱚᱱᱟ ᱠᱚᱧ ᱟᱲᱟᱜᱟ ᱟᱥᱛᱮ ᱟᱥᱛᱮ᱾ ᱦᱮᱸ, ᱚᱱᱟ ᱠᱚ ᱪᱤᱴᱷᱤ ᱠᱤᱫᱤᱧᱟ ᱠᱚ, ᱤᱛᱤ ᱥᱳᱞᱳ ᱟᱱᱟ ᱵᱟ, ᱢᱟᱱᱚᱛᱟᱱ ᱴᱤᱠᱨᱟᱢ ᱦᱮᱢᱵᱨᱚᱢ, ᱢᱟᱲᱟᱝ ᱟᱜ ᱠᱟᱹᱢᱤ ᱠᱚ ᱮᱛᱚᱢ ᱢᱮᱱᱟᱜ ᱛᱟᱵᱚᱱᱟ, ᱟᱵᱚ ᱛᱮ ᱵᱟᱵᱚᱱ ᱥᱟᱢᱴᱟᱣ ᱠᱟᱫᱟ, ᱚᱱᱟ ᱠᱚ ᱯᱩᱲᱥᱤ ᱵᱟᱵᱟ ᱴᱷᱮᱡ ᱵᱚᱱ ᱵᱟᱲᱟᱭ ᱡᱚᱝᱟ, ᱤᱛᱤ ᱥᱳᱞᱳ ᱟᱱᱟ ᱵᱟᱵᱟ᱾ ᱚᱱᱟ ᱦᱚᱸ ᱚᱠᱟᱨᱮᱱ ᱪᱚ ᱥᱳᱞᱳ ᱟᱱᱟ ᱵᱟᱵᱟ, ᱚᱱᱟ ᱦᱚᱸ ᱠᱤᱱᱛᱩ ᱚᱞ ᱫᱚ ᱵᱟᱹᱱᱩᱜᱼᱟ᱾ ᱚᱞ ᱫᱚ ᱵᱟᱹᱱᱩᱜᱼᱟ᱾ ᱟᱨ ᱚᱱᱠᱟ ᱠᱟᱛᱮ ᱫᱚᱥᱟᱨ ᱮᱱ ᱦᱤᱞᱳᱜ ᱡᱚᱠᱷᱚᱱ ᱚᱱᱟ ᱞᱮᱠᱟ ᱠᱟᱛᱮ ᱤᱧ ᱨᱮᱱ ᱦᱮᱰᱢᱟᱥᱴᱟᱨ ᱴᱷᱮᱱ ᱪᱤᱛᱟᱹ ᱵᱳᱨᱰ ᱴᱷᱮᱱ ᱚᱱᱟ ᱠᱚᱧ ᱫᱚᱨᱥᱟᱣ ᱵᱟᱲᱟ ᱠᱮᱫ, ᱢᱮᱱᱫᱟ, "ᱱᱚᱣᱟ ᱫᱚ ᱪᱮᱫ ᱦᱚᱸ ᱵᱟᱝ ᱠᱟᱱᱟ, ᱱᱚᱣᱟ ᱫᱚ ᱯᱷᱟᱞᱛᱩ ᱠᱟᱱᱟ᱾" ᱫᱚᱥᱟᱨ ᱮᱱ ᱦᱤᱞᱳᱜ ᱵᱟᱹᱧ ᱪᱟᱞᱟᱣ ᱞᱮᱱᱟ ᱥᱮ, ᱟᱫᱚ ᱛᱟᱦᱚᱞᱮ ᱫᱚᱥᱟᱨ ᱦᱤᱞᱳᱜ ᱫᱚ ᱮᱠᱫᱚᱢ ᱵᱟᱨᱭᱟ ᱜᱟᱹᱰᱤ ᱛᱮᱠᱚ ᱦᱮᱡ ᱠᱟᱱᱟ, ᱛᱷᱟᱱᱟ ᱨᱮᱠᱚ ᱯᱟᱨᱢᱤᱥᱚᱱ ᱠᱮᱫᱟ, ᱱᱩᱭ ᱞᱮ ᱤᱫᱤᱭᱟ, ᱟᱞᱮᱭᱟᱜ ᱥᱚᱢᱟᱡᱽ ᱵᱮᱯᱟᱨ ᱢᱮᱱᱟᱜᱼᱟ᱾ ᱮᱱᱦᱤᱞᱳᱜ ᱫᱚ ᱥᱚᱢᱟᱡᱽ ᱮᱱᱟ, ᱟᱨ ᱚᱱᱟ ᱞᱟᱦᱟ ᱨᱮᱫᱚ ᱤᱛᱤ ᱥᱳᱞᱳ ᱟᱱᱟ ᱵᱟᱵᱟ ᱪᱮᱫ ᱢᱟᱲᱟᱝᱟᱜ ᱠᱟᱹᱢᱤ ᱠᱚ᱾ ᱟᱫᱚ ᱢᱟᱲᱟᱝᱟᱜ ᱫᱚ ᱪᱮᱫ ᱪᱚᱝ, ᱢᱟᱲᱟᱝᱟᱜ ᱠᱟᱹᱢᱤ ᱢᱟᱱᱮ ᱛᱚ ᱵᱷᱟᱸᱰᱟᱱ ᱛᱮᱦᱚᱸ ᱛᱚ, ᱵᱟᱯᱞᱟ ᱞᱟᱦᱟ ᱛᱚ ᱵᱷᱟᱸᱰᱟᱱ ᱛᱟᱦᱮᱸ ᱞᱮᱱ ᱛᱤᱧᱟ᱾ ᱦᱮᱸ, ᱡᱩᱫᱤ ᱢᱟᱲᱟᱝᱟᱜ ᱠᱟᱹᱢᱤ ᱜᱮ ᱮᱛᱚᱢ ᱢᱮᱱᱟᱜ ᱛᱟᱵᱚᱱ ᱠᱷᱟᱱ, ᱛᱟᱦᱚᱞᱮ ᱵᱷᱟᱸᱰᱟᱱ ᱮᱛᱚᱢ ᱢᱮᱱᱟᱜᱼᱟ᱾ ᱦᱮᱸ? ᱴᱷᱤᱠ᱾ ᱛᱟᱦᱚᱞᱮ ᱵᱷᱟᱸᱰᱟᱱ ᱵᱟᱝ ᱠᱟᱹᱢᱤ ᱠᱟᱛᱮ ᱤᱧ ᱯᱮ ᱵᱟᱯᱞᱟ ᱠᱤᱫᱤᱧᱟ, ᱵᱟᱯᱞᱟ ᱠᱤᱫᱤᱧᱟ᱾ ᱦᱮᱸ? ᱰᱮᱞᱤᱵᱷᱟᱨᱤ ᱛᱟᱭᱚᱢ ᱛᱮ, ᱚᱱᱟ ᱰᱮᱞᱤᱵᱷᱟᱨᱤ ᱵᱟᱝ ᱠᱷᱟᱞᱟᱥ ᱦᱚᱪᱚ ᱠᱟᱛᱮ ᱤᱧ ᱟᱨ ᱰᱮᱞᱤᱵᱷᱟᱨᱤ ᱛᱟᱭᱚᱢ ᱛᱮᱯᱮ ᱵᱟᱯᱞᱟᱧ ᱠᱟᱱᱟ᱾ ᱛᱟᱦᱚᱞᱮ ᱤᱧ ᱢᱟᱹᱡᱷᱤ ᱟᱹᱨᱤᱧ ᱵᱟᱛᱟᱣᱟ᱾ ᱛᱟᱦᱚᱞᱮ ᱱᱤᱛᱚᱜ ᱱᱚᱝᱠᱟ ᱠᱚ ᱞᱚ ᱠᱟᱱᱟ ᱜᱚᱢᱠᱮ, ᱤᱧ ᱥᱩᱨ ᱨᱮ ᱢᱟᱹᱡᱷᱤ ᱠᱚ ᱩᱱᱠᱩ ᱵᱟᱠᱚ ᱥᱮᱴᱮᱨ ᱫᱟᱲᱮᱭᱟᱜᱼᱟ᱾ ᱟᱫᱚ ᱩᱱᱠᱩ ᱠᱚ ᱢᱮᱱᱟ, ᱱᱩᱭ ᱫᱚ ᱴᱤᱠᱤᱨᱟᱢ ᱦᱮᱢᱵᱨᱚᱢ ᱫᱚ ᱢᱟᱹᱡᱷᱤ ᱟᱹᱨᱤ ᱵᱟᱭ ᱵᱟᱛᱟᱣᱟ᱾ ᱛᱟᱦᱚᱞᱮ ᱢᱟ ᱜᱚᱢᱠᱮ ᱞᱟᱹᱭ ᱢᱮ᱾ ᱟᱯᱮ ᱵᱟᱝ ᱯᱮ ᱵᱟᱛᱟᱣ ᱦᱚᱪᱚ ᱠᱟᱫᱮᱭᱟ᱾ ᱢᱟᱱᱟᱣ ᱵᱟᱛᱟᱣ ᱞᱮᱠᱟᱱᱟᱜ ᱚᱱᱠᱟᱱᱟᱜ, ᱪᱮᱫ ᱵᱚᱱ ᱢᱮᱱᱟ, ᱢᱟᱱᱮ ᱠᱟᱹᱴᱤᱡ ᱫᱤᱠᱩ ᱥᱚᱸᱜᱮ ᱵᱚᱱ ᱨᱚᱲ ᱨᱟᱯᱟᱲᱟᱜ, ᱠᱟᱹᱴᱤᱡ ᱫᱤᱠᱩ ᱵᱷᱟᱥᱟ ᱜᱮ ᱟᱵᱚᱣᱟᱜ ᱫᱚ ᱦᱤᱡᱩᱜ ᱠᱟᱱᱟ, ᱡᱟᱦᱟᱸ ᱨᱳᱞ ᱠᱚ ᱢᱮᱛᱟᱜ ᱠᱟᱱᱟ, ᱦᱮᱸ ᱥᱮ? ᱟᱹᱨᱤᱪᱟᱹᱞᱤ᱾ ᱦᱮᱸ, ᱦᱮᱸ᱾ ᱢᱮᱱᱠᱷᱟᱱ ᱟᱹᱨᱤᱪᱟᱹᱞᱤ ᱞᱮᱠᱟᱛᱮ ᱟᱯᱮ ᱫᱚ ᱤᱧ ᱵᱟᱯᱮ ᱠᱷᱚᱡᱽ ᱟᱠᱟᱫᱤᱧᱟ, ᱮᱴᱟᱜ ᱟᱹᱨᱤᱪᱟᱹᱞᱤ ᱞᱮᱠᱟᱛᱮ ᱯᱮ ᱠᱷᱚᱡᱽ ᱟᱠᱟᱫᱤᱧᱟ, ᱢᱮᱱᱠᱷᱟᱱ ᱤᱧ ᱫᱚ ᱢᱟᱹᱡᱷᱤ ᱟᱹᱨᱤᱪᱟᱹᱞᱤ ᱞᱮᱠᱟ ᱛᱮᱜᱮᱧ ᱥᱚᱦᱚᱨ ᱥᱮᱴᱮᱨ ᱟᱠᱟᱱᱟ᱾ ᱦᱮᱸ, ᱦᱮᱸ᱾ ᱤᱧ ᱡᱩᱫᱤ ᱮᱴᱟᱜ ᱟᱨ ᱦᱮᱸ, ᱟᱨ ᱠᱟᱹᱴᱤᱡ ᱤᱧ ᱞᱟᱹᱭᱫᱟ᱾ ᱮᱵᱚᱝ ᱤᱧᱟᱹᱜ ᱜᱷᱚᱴᱚᱱᱟ 8 ᱢᱟᱥ ᱯᱚᱨᱮ ᱡᱟᱦᱟᱸᱭ ᱢᱟᱹᱡᱷᱤ ᱵᱟᱵᱟ ᱤᱧ ᱨᱮᱱ ᱫᱟᱫᱟ ᱠᱚ ᱛᱮᱭᱟᱨ ᱞᱮᱫᱟ, ᱱᱩᱭ ᱫᱚ ᱢᱟᱹᱡᱷᱤ ᱠᱚ ᱛᱮᱭᱟᱨ ᱠᱟᱫᱟ, ᱚᱱᱟ ᱵᱟᱭ ᱞᱟᱹᱭ ᱠᱟᱫ ᱞᱮᱭᱟ, ᱟᱨ ᱤᱧ ᱡᱮᱠᱚ ᱵᱟᱯᱞᱟᱧᱟ ᱚᱱᱟ ᱵᱟᱝ᱾ ᱮᱵᱚᱝ ᱩᱱᱤ ᱤᱧ ᱫᱟᱫᱟ ᱨᱮᱱ ᱜᱮ, ᱤᱧ ᱦᱚᱸ ᱡᱟᱦᱟᱸᱭ ᱮᱸᱜᱟᱛ ᱨᱮᱱ ᱦᱚᱯᱚᱱ ᱠᱟᱹᱱᱟᱹᱧ, ᱩᱱᱤ ᱢᱟᱹᱡᱷᱤ ᱵᱟᱵᱟ ᱦᱚᱸ ᱩᱱᱤ ᱮᱸᱜᱟᱛ ᱨᱮᱱ ᱦᱚᱯᱚᱱ ᱠᱟᱱᱟᱭ᱾ ᱟᱪᱪᱷᱟ᱾ ᱩᱱᱤ ᱡᱚᱠᱷᱚᱱ ᱟᱡᱨᱮᱱ ᱠᱩᱲᱤ ᱜᱤᱫᱽᱨᱟᱹ ᱟᱹᱛᱩ ᱨᱮᱜᱮ ᱡᱟᱶᱟᱭ ᱠᱟᱱᱟ, ᱤᱧᱟᱹᱜ ᱜᱷᱚᱴᱚᱱᱟ 8 ᱢᱟᱥ ᱯᱚᱨᱮ ᱡᱚᱠᱷᱚᱱᱮ ᱵᱟᱯᱞᱟᱭ ᱞᱟᱹᱜᱤᱫ, ᱵᱟᱦᱟ ᱥᱟᱦᱟ ᱞᱟᱹᱜᱤᱫ, ᱩᱱ ᱫᱚ ᱩᱱᱠᱩ ᱟᱹᱛᱩ ᱦᱚᱲ ᱜᱮ ᱢᱮᱛᱟᱭ ᱠᱟᱱᱟ ᱠᱚ, "ᱟᱢ ᱟᱭᱳᱣᱟᱜ ᱵᱷᱟᱸᱰᱟᱱ ᱵᱟᱢ ᱯᱟᱨᱚᱢ ᱞᱮᱠᱷᱟᱱ ᱟᱢ ᱯᱟᱨᱚᱢ ᱞᱮᱠᱷᱟᱱ ᱵᱟᱦᱟ ᱥᱟᱦᱟ ᱵᱟᱢ ᱧᱟᱢᱟ᱾" ᱵᱟᱢ ᱧᱟᱢᱟ᱾ ᱛᱟᱦᱞᱮ ᱤᱧ ᱴᱷᱮᱱ ᱫᱚ ᱤᱱᱤ ᱜᱮᱯᱮ ᱢᱟᱹᱡᱷᱤ ᱠᱮᱫᱮᱭᱟ, ᱤᱧ ᱫᱚ ᱰᱮᱞᱤᱵᱷᱟᱨᱤ ᱴᱷᱮᱱ ᱫᱚ ᱵᱷᱟᱸᱰᱟᱱ ᱛᱟᱭᱚᱢ ᱫᱚ ᱵᱟᱯᱞᱟ, ᱟᱨ ᱡᱟᱦᱟᱸᱭ ᱢᱟᱹᱡᱷᱤ ᱟᱛᱮ ᱤᱧ ᱯᱮ ᱚᱱᱠᱟ ᱠᱮᱫᱤᱧᱟ, ᱩᱱᱤᱭᱟᱜ ᱟᱡᱨᱮᱱ ᱠᱩᱲᱤ ᱜᱤᱫᱽᱨᱟᱹ 8 ᱢᱟᱥ ᱯᱚᱨᱮ ᱫᱚ ᱩᱱ ᱫᱚ ᱢᱟᱲᱟᱝ ᱯᱮ ᱵᱷᱟᱸᱰᱟᱱ ᱠᱮᱫᱮᱭᱟ, ᱟᱨ ᱯᱮ ᱛᱟᱨᱯᱚᱨᱮ ᱵᱟᱯᱞᱟ ᱠᱮᱫᱮᱭᱟ ᱯᱮ᱾ ᱩᱱ ᱫᱚ 83 ᱢᱩᱡᱟᱹ ᱨᱮ ᱢᱟᱹᱡᱷᱤ ᱫᱚ ᱵᱟᱠᱚ ᱰᱟᱠᱟᱣ ᱞᱮᱫ ᱠᱚᱣᱟ᱾ ᱵᱟᱠᱚ ᱰᱟᱠᱟᱣ ᱞᱮᱫ ᱠᱚᱣᱟ᱾ ᱛᱟᱦᱞᱮ ᱱᱚᱣᱟ ᱫᱚ ᱚᱠᱟᱴᱟᱜ ᱫᱷᱚᱨᱚᱢ ᱛᱮ ᱦᱩᱭᱱᱟ? ᱤᱧ ᱫᱚ ᱚᱠᱟᱴᱟᱜ ᱫᱷᱚᱨᱚᱢ ᱟᱹᱨᱤ ᱛᱮᱯᱮ ᱵᱟᱯᱞᱟ ᱠᱤᱫᱤᱧᱟ? ᱟᱨ ᱩᱱᱤ ᱫᱚ ᱚᱠᱟᱴᱟᱜ ᱫᱷᱚᱨᱚᱢ ᱟᱹᱨᱤ ᱛᱮ? ᱛᱟᱦᱞᱮ ᱛᱤᱱᱟᱹᱜ ᱵᱮᱱ ᱱᱚᱝᱠᱟᱱᱟᱜ ᱵᱮᱱ ᱠᱷᱚᱸᱫᱽᱨᱚᱱᱟ ᱜᱚᱝᱠᱮ? ᱱᱚᱜᱼᱚ ᱱᱚᱝᱠᱟ ᱡᱤᱱᱤᱥ ᱛᱮᱜᱮ ᱛᱚ ᱛᱮᱦᱮᱧ ᱢᱤᱫᱴᱟᱝ ᱵᱟᱵᱮᱨ ᱨᱮ ᱟᱵᱚ ᱟᱹᱣᱨᱤ ᱵᱚ ᱛᱚᱞ ᱢᱤᱫ ᱫᱟᱲᱮᱭᱟᱜᱼᱟ᱾ ᱛᱚᱵᱮ ᱚᱱᱮᱠ ᱜᱩᱞᱟ ᱦᱚᱲ ᱜᱮ ᱚᱱᱠᱟ ᱵᱚᱱ ᱪᱮᱥᱴᱟ ᱟᱠᱟᱫᱟ᱾ ᱱᱤᱛᱚᱝ ᱢᱟᱹᱱᱢᱤ ᱚᱠᱟ ᱞᱮᱠᱟ ᱵᱟᱠᱚ ᱢᱮᱱᱫᱟ, ᱮᱱᱟᱝ ᱨᱮ ᱩᱫᱟᱦᱚᱨᱚᱱ ᱵᱮᱱ ᱞᱟᱹᱭ ᱠᱮᱫ ᱞᱮᱠᱟ, ᱡᱮ ᱯᱩᱱ ᱠᱟᱴᱟ ᱞᱮᱠᱷᱟᱡ ᱜᱮ ᱡᱚᱛᱚ ᱜᱮ ᱦᱚᱭᱛᱳ ᱯᱩᱥᱤ ᱞᱮᱠᱟ ᱢᱮᱣ ᱢᱮᱣ ᱠᱚ ᱨᱟᱜᱟ, ᱚᱱᱠᱟᱱ ᱠᱟᱛᱷᱟ ᱫᱚ ᱵᱟᱝ ᱠᱟᱱᱟ᱾ ᱡᱟᱦᱟᱸᱭ ᱡᱟᱦᱟᱱᱟᱜ ᱵᱚᱝᱥᱚ ᱯᱟᱹᱛᱤ ᱨᱮᱱᱮ ᱦᱩᱭᱩᱜᱼᱟ, ᱩᱱᱤᱭᱟᱜ ᱥᱚᱵᱷᱟᱵ ᱪᱚᱨᱤᱛᱨᱚ ᱫᱚ ᱚᱱᱠᱟ ᱜᱮ ᱛᱟᱦᱮᱱᱟ, ᱟᱨ ᱩᱱᱤ ᱡᱟᱹᱛ ᱢᱮᱱᱛᱮ ᱜᱮᱵᱚ ᱪᱷᱟᱹᱴᱭᱟᱹᱨᱮᱭᱟ᱾ ᱛᱚ ᱛᱮᱦᱮᱧ ᱥᱟᱹᱨᱤ ᱟᱨ ᱥᱟᱨᱱᱟ ᱵᱟᱵᱮᱱ ᱢᱮᱱ ᱠᱮᱫᱟ, ᱞᱟᱭᱥᱮᱱᱥ ᱯᱨᱟᱯᱛᱚ, ᱦᱚᱭᱛᱳ ᱠᱩᱲᱤ ᱟᱨ ᱠᱚᱲᱟ ᱨᱮᱭᱟᱜ ᱵᱮᱯᱟᱨ᱾ ᱛᱮᱦᱮᱧ ᱠᱩᱲᱤ ᱡᱩᱫᱤ ᱠᱚ, ᱠᱩᱲᱤ ᱵᱚᱞᱛᱮ ᱚᱱᱟ ᱥᱟᱨᱱᱟ ᱞᱟᱝ ᱯᱟᱸᱡᱟ ᱴᱷᱟᱹᱣᱠᱟᱹ ᱠᱮᱫ ᱛᱟᱠᱚᱣᱟ, ᱦᱮᱸ ᱥᱮ? ᱛᱚ ᱩᱱᱠᱩ ᱡᱩᱫᱤ ᱛᱮᱦᱮᱧ ᱟᱵᱚ ᱥᱤᱨᱡᱚᱱᱤᱭᱟᱹ ᱨᱮᱭᱟᱜ ᱠᱟᱛᱷᱟ ᱞᱮᱠᱟᱛᱮ ᱛᱮᱦᱮᱧ ᱠᱚᱲᱟ ᱟᱨ ᱠᱩᱲᱤ ᱥᱤᱨᱡᱟᱣ ᱟᱠᱟᱫ ᱵᱚᱱᱟᱭ, ᱦᱮᱸ ᱥᱮ? ᱡᱟᱦᱟᱸ ᱴᱷᱮᱱ ᱠᱚᱲᱟ, ᱚᱸᱰᱮ ᱜᱮ ᱠᱩᱲᱤ ᱨᱮᱭᱟᱜ ᱫᱟᱣ᱾ ᱡᱟᱦᱟᱸ ᱴᱷᱮᱱ ᱜᱮ ᱠᱚᱲᱟ, ᱠᱩᱲᱤ ᱫᱚ ᱯᱚᱨᱤᱵᱟᱨ ᱢᱮᱱᱛᱮ ᱵᱚ ᱟᱹᱜᱩᱭᱮᱫ ᱠᱚᱣᱟ, ᱚᱲᱟᱜ ᱜᱚᱢᱠᱮ ᱢᱮᱱᱛᱮ ᱵᱚ ᱫᱚᱦᱚᱭᱮᱫ ᱠᱚᱣᱟ, ᱦᱮᱸ ᱥᱮ? ᱠᱩᱲᱤ ᱚᱲᱟᱜ ᱥᱮᱱ ᱠᱟᱛᱮ ᱠᱩᱲᱤᱭᱮ ᱟᱹᱜᱩ ᱠᱮᱫᱮᱭᱟ ᱠᱚᱲᱟ, ᱱᱚᱝᱠᱟᱱᱟᱜ ᱫᱚ ᱠᱚᱢ ᱜᱮ ᱢᱮᱱᱟᱜᱼᱟ᱾ ᱡᱟᱦᱟᱸᱭ, ᱚᱱᱟ ᱨᱮᱭᱟᱜ ᱦᱚᱸ ᱯᱷᱮᱨ ᱢᱮᱱᱟᱜ ᱜᱮᱭᱟ, ᱡᱮᱦᱮᱛᱩ ᱟᱵᱚᱣᱟᱜ ᱫᱚ ᱚᱠᱟ ᱞᱮᱠᱟ ᱵᱟᱝ ᱠᱚ ᱢᱮᱱᱫᱟ ᱡᱮ ᱛᱩᱨᱩᱭ ᱜᱚᱴᱮᱡ ᱞᱮᱠᱟᱱᱟᱜ ᱵᱟᱯᱞᱟ ᱢᱮᱱᱟᱜ ᱛᱟᱵᱚᱱᱟ, ᱛᱚ ᱛᱩᱨᱩᱭ ᱜᱚᱴᱮᱡ ᱵᱟᱯᱞᱟ, ᱢᱤᱢᱤᱫᱴᱟᱜ ᱵᱟᱯᱞᱟ ᱢᱤᱢᱤᱫᱴᱟᱜ ᱧᱩᱛᱩᱢ ᱧᱩᱛᱩᱢ ᱛᱮᱵᱚ ᱵᱷᱟᱜᱟᱨ ᱠᱟᱜᱼᱟ, ᱦᱮᱸ ᱥᱮ? ᱛᱚ ᱚᱱᱟ ᱛᱮᱵᱚᱱ ᱢᱮᱱᱟ, ᱠᱩᱲᱤ ᱚᱲᱟᱜ ᱨᱮ ᱡᱩᱫᱤ ᱠᱚᱲᱟᱭ ᱥᱮᱱ ᱞᱮᱱᱠᱷᱟᱱ ᱫᱚ ᱜᱷᱟᱨᱫᱤ ᱡᱟᱶᱟᱭ ᱠᱚ ᱢᱮᱱᱟ᱾ ᱢᱮᱱᱠᱷᱟᱱ ᱱᱚᱝᱠᱟᱱᱟᱜ ᱫᱚ ᱠᱚᱢ ᱜᱮ ᱢᱮᱱᱟᱜ ᱛᱟᱵᱚᱱᱟ, ᱡᱮᱦᱮᱛᱩ ᱥᱚᱢᱟᱡᱽ ᱟᱹᱨᱤᱪᱟᱹᱞᱤ ᱞᱮᱠᱟᱛᱮ ᱢᱤᱫ ᱞᱮᱠᱟᱱ ᱦᱚᱲ ᱫᱚ ᱵᱟᱹᱱᱩᱜ ᱵᱚᱱᱟ ᱥᱮ, ᱨᱮᱸᱜᱮᱡ ᱱᱟᱪᱟᱨ, ᱥᱟᱫᱷᱟᱨᱚᱱ, ᱢᱚᱫᱽᱫᱷᱚᱵᱤᱛᱛᱚ, ᱵᱚᱦᱩᱛ ᱨᱚᱠᱚᱢ ᱦᱚᱲ ᱢᱮᱱᱟᱜ ᱵᱚᱱᱟ᱾ ᱡᱚᱛᱚ ᱞᱮᱠᱟᱜᱮ ᱟᱹᱨᱤᱪᱟᱹᱞᱤ ᱫᱚᱦᱚ ᱦᱩᱭᱩᱜ ᱛᱟᱵᱚᱱᱟ᱾ ᱟᱵᱚᱨᱮᱱ ᱥᱤᱨᱡᱚᱱᱤᱭᱟᱹ ᱵᱟᱵᱟ ᱫᱟᱫᱟ ᱛᱟᱠᱚ, ᱯᱤᱞᱪᱩ ᱦᱟᱲᱟᱢ ᱯᱤᱞᱪᱩ ᱵᱩᱲᱦᱤ, ᱛᱮᱦᱮᱧ ᱡᱮᱦᱮᱛᱩ 12ᱴᱟ ᱡᱟᱹᱛ ᱯᱟᱹᱨᱤᱥ ᱠᱚ ᱦᱟᱹᱴᱤᱧ ᱟᱠᱟᱫ ᱛᱟᱵᱚᱱᱟ, ᱱᱚᱣᱟ ᱞᱟᱹᱜᱤᱫ ᱜᱮᱛᱚ᱾ ᱡᱮ ᱢᱤᱫ ᱡᱟᱹᱛᱤ ᱥᱚᱸᱜᱮ ᱢᱤᱫ ᱡᱟᱹᱛᱤ ᱡᱟᱛᱮ ᱟᱵᱚ ᱫᱚ ᱢᱟᱹᱱᱢᱤ ᱠᱟᱱᱟ ᱵᱚᱱ, ᱢᱟᱹᱱᱢᱤ ᱞᱮᱠᱟ ᱵᱚ ᱠᱟᱹᱢᱤ ᱢᱟ, ᱫᱟᱹᱱᱢᱤ ᱞᱮᱠᱟ ᱫᱚ ᱟᱞᱚ ᱵᱚ ᱠᱟᱹᱢᱤ ᱢᱟ᱾ ᱦᱮᱸ, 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 ᱦᱮᱸ᱾ ᱛᱚ ᱛᱮᱦᱮᱧ ᱚᱱᱟ ᱠᱳᱰ ᱨᱮᱭᱟᱜ ᱱᱤᱭᱮᱛᱮ ᱡᱟᱦᱟᱸ ᱱᱤᱛᱚᱜ ᱠᱷᱚᱡ ᱞᱟᱝ ᱜᱟᱞᱢᱟᱨᱟᱣ ᱠᱮᱫ ᱫᱚ, ᱡᱮ ᱡᱟᱦᱟᱸᱭ ᱫᱚᱠᱟᱱ ᱮ ᱫᱚᱦᱚ ᱟᱠᱟᱫᱼᱟ, ᱫᱚᱠᱟᱱ ᱞᱟᱭᱥᱮᱱᱥ ᱮ ᱧᱟᱢ ᱞᱮᱠᱷᱟᱡ ᱢᱮᱱᱟ, "ᱦᱮᱸ ᱥᱟᱞᱟ, ᱤᱧ ᱫᱚ ᱞᱟᱭᱥᱮᱱᱥ ᱤᱧ ᱧᱟᱢ ᱟᱠᱟᱫᱟ᱾" ᱱᱚᱣᱟ ᱫᱚ ᱥᱚᱨᱠᱟᱨ ᱢᱤᱫ ᱫᱤᱱ ᱦᱤᱞᱳᱜ ᱤᱧ ᱫᱚ ᱫᱟᱹᱵᱤ ᱫᱟᱣᱟ ᱵᱟᱭ ᱢᱮᱱ ᱫᱟᱲᱮᱭᱟᱹᱧᱟ, ᱪᱟᱦᱮ ᱵᱚᱭ ᱵᱚᱛᱚᱨ ᱵᱷᱤᱲᱠᱤ ᱵᱟᱭ ᱮᱢ ᱫᱟᱲᱮᱭᱟᱹᱧᱟ᱾ ᱡᱮᱦᱮᱛᱩ ᱟᱵᱚ ᱫᱚ ᱥᱟᱱᱛᱟᱲ ᱢᱮᱱᱛᱮ ᱵᱚ ᱞᱮᱠᱷᱟᱣ ᱠᱟᱱᱟ, ᱚᱱᱟ ᱠᱟᱹᱦᱤᱛᱮ ᱟᱞᱮᱭᱟᱜ ᱫᱚ ᱱᱚᱣᱟ ᱠᱟᱱ ᱛᱟᱞᱮᱭᱟ᱾ ᱡᱟᱦᱟᱸᱭ ᱥᱟᱱᱛᱟᱲ ᱠᱷᱚᱡ ᱚᱱᱠᱟ ᱫᱤᱜᱤ ᱛᱩᱜᱤ ᱦᱚᱲ ᱠᱟᱱᱟ ᱠᱚ, ᱩᱱᱠᱩ ᱫᱚ ᱥᱟᱱᱛᱟᱲ ᱵᱟᱝ ᱠᱟᱱᱟ ᱠᱚ, ᱵᱟᱝ ᱦᱚᱸᱠᱚ ᱦᱩᱭ ᱫᱟᱲᱮᱭᱟᱜᱼᱟ᱾ ᱛᱚ ᱩᱱᱠᱩᱣᱟᱜ ᱪᱮᱫ ᱠᱟᱱᱟ, ᱩᱱᱠᱩᱣᱟᱜ ᱟᱠᱚᱣᱟᱜ ᱮᱢ ᱠᱟᱛᱟ ᱠᱚᱢ᱾ ᱦᱮᱸ, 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 ᱦᱮᱸ᱾ ᱥᱮ ᱥᱟᱹᱨᱤ ᱜᱮ ᱜᱚᱢᱠᱮ? ᱦᱮᱸ, ᱮᱠᱫᱚᱢ ᱥᱟᱹᱨᱤ᱾ ᱥᱟᱹᱨᱤ ᱠᱟᱛᱷᱟ᱾ ᱦᱮᱸ᱾ ᱟᱫᱚ ᱱᱚᱰᱮ ᱠᱟᱹᱴᱤᱡ ᱤᱧ ᱞᱟᱹᱭᱮᱫ ᱛᱟᱞᱟᱝᱟ᱾ ᱟᱫᱚ ᱤᱧ ᱫᱚ ᱫᱷᱚᱨᱚᱢ ᱧᱩᱛᱩᱢ ᱨᱮᱫᱚ ᱦᱟᱹᱱᱤ ᱠᱟᱬᱟ ᱦᱚᱲ ᱦᱟᱹᱛᱤ ᱦᱟᱹᱛᱲᱟᱹ ᱫᱚ, ᱦᱟᱹᱛᱤ ᱫᱚ ᱴᱷᱮᱸᱜᱟ ᱞᱮᱠᱟ, ᱛᱩᱝ ᱞᱮᱠᱟ, ᱠᱷᱟᱹᱨᱪᱟᱹᱲᱤ ᱞᱮᱠᱟ, ᱰᱚᱸᱰᱚᱨ ᱞᱮᱠᱟ, ᱛᱷᱚᱢᱵᱟ ᱞᱮᱠᱟ, ᱪᱮᱫ ᱞᱮᱠᱟᱱ ᱦᱚᱸ ᱵᱟᱝ, ᱩᱱᱤ ᱫᱚ ᱦᱟᱹᱛᱤ ᱫᱚ ᱦᱟᱹᱛᱤ ᱞᱮᱠᱟᱱᱟᱭ᱾ ᱦᱟᱹᱛᱤ ᱞᱮᱠᱟᱱᱟᱭ, ᱦᱮᱸ᱾ ᱟᱫᱚ ᱱᱚᱰᱮ ᱫᱚ ᱤᱧ ᱫᱩᱧ ᱞᱟᱹᱭᱫᱟ ᱡᱮ ᱢᱩᱞ ᱠᱟᱛᱷᱟ ᱡᱮᱦᱮᱛᱩ ᱥᱟᱹᱨᱤ ᱠᱟᱱᱟ᱾ ᱥᱟᱹᱨᱤ ᱠᱟᱱᱟ᱾ ᱦᱮᱸ, ᱟᱫᱚ ᱡᱮᱦᱮᱛᱩ ᱢᱩᱞ ᱠᱟᱛᱷᱟ ᱥᱟᱹᱨᱤ ᱠᱟᱱ ᱠᱷᱟᱱ ᱫᱚ ᱠᱩᱲᱤ ᱞᱮᱠᱟ ᱠᱟᱛᱮ ᱥᱟᱹᱨᱤᱱᱟᱜ ᱫᱷᱚᱨᱚᱢ ᱵᱟᱹᱧ ᱦᱩᱭ ᱦᱚᱪᱚᱣᱟᱜᱼᱟ, ᱟᱨ ᱠᱚᱲᱟ ᱞᱮᱠᱟ ᱠᱟᱛᱮ ᱥᱟᱹᱨᱤᱭᱟᱜ ᱫᱷᱚᱨᱚᱢ ᱵᱟᱝ᱾ ᱚᱱᱟ ᱥᱟᱹᱨᱤᱭᱟᱜ ᱟᱨ ᱥᱟᱹᱨᱤᱱᱟᱜ ᱵᱟᱫ ᱠᱟᱛᱮ ᱥᱟᱹᱨᱤ ᱫᱷᱚᱨᱚᱢ ᱵᱚᱱ ᱠᱳᱰᱟ᱾ ᱥᱟᱹᱨᱤ ᱫᱷᱚᱨᱚᱢ ᱵᱚᱱ ᱠᱳᱰᱟ᱾ ᱚᱱᱠᱟᱜᱮ ᱢᱩᱞ ᱠᱟᱛᱷᱟ ᱦᱩᱭᱩᱜ ᱠᱟᱱᱟ ᱥᱟᱨ᱾ ᱡᱮᱦᱮᱛᱩ ᱠᱚᱲᱟ ᱞᱮᱠᱟ ᱠᱟᱛᱮ ᱥᱟᱨᱭᱟ ᱫᱷᱚᱨᱚᱢ ᱵᱟᱝ ᱟᱨ ᱠᱩᱲᱤ ᱞᱮᱠᱟ ᱠᱟᱛᱮ ᱥᱟᱨᱱᱟ ᱫᱷᱚᱨᱚᱢ ᱵᱟᱝ᱾ ᱢᱩᱞ ᱠᱟᱛᱷᱟ ᱠᱟᱛᱮ ᱥᱟᱨ ᱫᱷᱚᱨᱚᱢ ᱵᱚᱱ ᱠᱳᱰ ᱢᱟ᱾ ᱴᱷᱤᱠ᱾ ᱟᱫᱚ ᱚᱱᱟ ᱞᱮᱠᱟ ᱠᱟᱛᱮ ᱤᱧ ᱫᱚ ᱚᱱᱟᱧ ᱜᱚᱴᱟ ᱟᱠᱟᱫ ᱛᱟᱵᱚᱱ ᱠᱷᱟᱹᱛᱤᱨ ᱛᱮ ᱫᱷᱚᱨᱚᱢ ᱧᱩᱛᱩᱢ ᱪᱮᱛᱟᱱ ᱨᱮ ᱱᱚᱣᱟ ᱤᱧ ᱛᱮᱦᱮᱧ ᱵᱤᱥᱥᱚ ᱨᱮ ᱥᱮ ᱚᱞ ᱤᱱᱰᱤᱭᱟ ᱨᱮ ᱯᱨᱚᱛᱷᱚᱢ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱚᱣᱟ ᱫᱚᱠᱚ ᱩᱫᱽᱡᱳᱜᱽ ᱮᱢ ᱞᱮᱫᱟ, ᱥᱟᱸᱫᱮᱥ ᱥᱟᱯᱲᱟᱣ ᱠᱚᱢᱤᱴᱤ᱾ ᱛᱟᱨᱯᱚᱨᱮ ᱚᱞ ᱤᱱᱰᱤᱭᱟ ᱠᱳᱚᱨᱰᱤᱱᱮᱥᱚᱱ ᱠᱚᱢᱤᱴᱤ᱾ ᱛᱟᱨᱯᱚᱨᱮ ᱱᱚᱜᱼᱚᱭ ᱞᱮ ᱧᱟᱯᱟᱢ ᱞᱮᱱᱟ 2010 ᱨᱮ, ᱟᱹᱞᱤᱧ ᱫᱚ ᱱᱩᱭ ᱥᱚᱢᱟᱭ ᱠᱤᱥᱠᱩ ᱜᱩᱨᱩ ᱵᱟᱵᱟ ᱛᱟᱹᱞᱤᱧ ᱫᱚ ᱠᱳᱞᱠᱟᱛᱟ ᱠᱚᱞᱮᱡᱽ ᱮᱥᱠᱟ ᱛᱷᱤᱭᱳᱥᱯᱷᱤᱭᱟᱨ ᱯᱨᱚᱛᱷᱚᱢ ᱞᱤᱧ ᱧᱟᱯᱟᱢ ᱟᱠᱟᱱᱟ᱾ ᱟᱪᱪᱷᱟ, ᱟᱪᱪᱷᱟ᱾ ᱦᱮᱸ, ᱟᱫᱚ ᱛᱟᱦᱚᱞᱮ ᱤᱧ ᱫᱚ ᱱᱤᱛᱚᱜ ᱫᱚ ᱟᱫᱚ ᱛᱟᱦᱚᱞᱮ ᱱᱚᱜᱼᱚᱭ ᱡᱮ ᱥᱟᱱᱛᱟᱲ ᱞᱮᱠᱟ ᱠᱟᱛᱮᱫ ᱥᱟᱹᱨᱤ ᱧᱩᱛᱩᱢᱤᱧ ᱧᱟᱢ ᱠᱮᱫ ᱛᱟᱵᱚᱱ ᱫᱚ, ᱡᱮ ᱤᱧ ᱠᱚ ᱞᱟᱹᱭ ᱟᱹᱜᱩ ᱠᱟᱫᱤᱧᱟ, "ᱮᱭ ᱥᱟᱱᱛᱟᱲ ᱠᱷᱟᱡ ᱜᱮ ᱥᱟᱹᱨᱤ ᱫᱷᱚᱨᱚᱢ", ᱤᱧ ᱫᱚ ᱚᱱᱠᱟ ᱠᱟᱛᱮ ᱫᱚ ᱵᱟᱹᱧ ᱦᱟᱛᱟᱣ ᱠᱟᱫᱟ᱾ ᱦᱮᱸ, ᱦᱮᱸ, ᱦᱮᱸ᱾ ᱟᱨ ᱚᱱᱠᱟ ᱠᱟᱛᱮ ᱫᱚ ᱵᱟᱝ, ᱤᱧ ᱫᱚ ᱮᱠᱫᱚᱢ ᱚᱱᱟ ᱧᱩᱛᱩᱢ ᱴᱷᱮᱱ ᱠᱷᱚᱱ ᱵᱤᱪᱟᱹᱨ ᱵᱤᱥᱞᱮᱥᱚᱱ ᱠᱟᱛᱮ, ᱦᱮᱸ, ᱢᱤᱫᱴᱤᱱ ᱦᱚᱲ ᱢᱚᱱᱮ ᱠᱟᱜ ᱢᱮ ᱠᱟᱬᱟ ᱜᱮᱭᱟᱭ, ᱟᱨ ᱩᱱᱤ ᱡᱩᱫᱤ ᱩᱯᱮᱞ ᱵᱟᱦᱟ ᱞᱮᱠᱟ ᱢᱮᱫ ᱛᱟᱭ, ᱢᱟᱱᱮ ᱯᱚᱫᱽᱫᱚ ᱞᱳᱪᱚᱱ᱾ ᱯᱚᱫᱽᱫᱚ ᱞᱳᱪᱚᱱ᱾ ᱛᱟᱦᱞᱮ ᱚᱱᱟ ᱫᱚ ᱵᱟᱝ ᱠᱟᱱᱟ, ᱠᱷᱚᱲᱟ ᱫᱚ ᱠᱷᱚᱲᱟ ᱜᱮ ᱧᱩᱛᱩᱢ ᱠᱮᱫᱮᱭᱟ᱾ ᱠᱷᱚᱲᱟ ᱜᱮ᱾ ᱩᱱᱤ ᱡᱩᱫᱤ ᱦᱟᱱᱮ ᱚᱱᱮ ᱛᱳᱭᱢᱩᱨ ᱞᱚᱝ ᱮ ᱧᱩᱛᱩᱢ ᱮᱫᱮᱭᱟ᱾ ᱟᱫᱚ ᱚᱱᱟ ᱞᱮᱠᱟ ᱠᱟᱛᱮ ᱜᱮ ᱤᱧ ᱫᱚ ᱚᱱᱟ ᱧᱩᱛᱩᱢ ᱠᱚ ᱜᱚᱴᱟ ᱠᱟᱛᱮ ᱥᱟᱱᱛᱟᱲ ᱞᱮᱠᱟ ᱠᱟᱛᱮ ᱜᱤᱧ ᱯᱨᱚᱪᱟᱨ ᱫᱟ᱾ ᱱᱚᱣᱟ ᱦᱚᱸ ᱟᱹᱰᱤ ᱡᱳᱨ ᱤᱧ ᱟᱱᱟᱴᱤᱧ ᱧᱟᱢ ᱟᱠᱟᱫᱟ, ᱱᱤᱛ ᱦᱚᱸᱧ ᱧᱟᱢᱮᱫ ᱜᱮᱭᱟ᱾ ᱟᱨ ᱱᱚᱣᱟ ᱠᱚ ᱢᱟᱱᱮ ᱨᱩᱞ ᱨᱮᱡᱩᱞᱮᱥᱚᱱ ᱱᱤᱛᱚᱜ ᱫᱚ ᱚᱱᱟ ᱡᱟᱦᱟᱸ ᱵᱳᱭ ᱠᱚ ᱚᱰᱚᱠ ᱠᱟᱫᱟ, ᱚᱱᱟᱨᱮ ᱱᱤᱛᱚᱜ ᱫᱚ ᱟᱞᱮ ᱫᱚ ᱱᱚᱰᱮ ᱢᱤᱫᱴᱮᱡ ᱯᱷᱚᱨᱢ ᱞᱮ ᱚᱰᱚᱠ ᱠᱟᱫᱟ, ᱚᱱᱟᱨᱮ ᱟᱢ ᱮᱰᱢᱤᱥᱚᱱ ᱯᱷᱤ 100 ᱴᱟᱠᱟ ᱞᱮ ᱦᱟᱛᱟᱣ ᱛᱟᱢᱟ ᱟᱨ 12 ᱢᱟᱥ ᱨᱮ 1200 ᱴᱟᱠᱟ ᱜᱮᱞᱮ ᱦᱟᱛᱟᱣ ᱛᱟᱢᱟ, ᱚᱱᱟ ᱫᱚ ᱟᱢᱟᱜ ᱜᱮ ᱛᱟᱦᱮᱱᱟ᱾ ᱦᱮᱸ, ᱮᱨᱯᱚᱨ ᱟᱢ ᱴᱨᱮᱱᱤᱝᱚᱜ ᱢᱮ᱾ ᱴᱨᱮᱱᱤᱝ ᱨᱮᱱᱟᱜ ᱫᱚ ᱥᱟᱹᱨᱤ ᱫᱷᱚᱨᱚᱢ ᱨᱮᱢ ᱴᱨᱮᱱᱤᱝᱚᱜ ᱠᱟᱱᱟ, ᱱᱚᱣᱟ ᱨᱮᱱᱟᱜ ᱫᱚ ᱯᱚᱭᱥᱟ ᱫᱚ ᱵᱟᱞᱮ ᱦᱟᱛᱟᱣ ᱛᱟᱢᱟ᱾ ᱛᱚᱵᱮ ᱨᱟᱱ ᱤᱫᱤ ᱜᱮ ᱡᱩᱫᱤᱢ ᱴᱨᱮᱱᱤᱝᱚᱜᱼᱟ, ᱛᱟᱦᱚᱞᱮ ᱯᱚᱭᱥᱟ ᱞᱮ ᱦᱟᱛᱟᱣ ᱛᱟᱢᱟ᱾ ᱦᱮᱸ, ᱟᱫᱚ ᱛᱟᱦᱚᱞᱮ ᱱᱚᱣᱟ ᱛᱟᱞᱟᱛᱮ ᱱᱤᱛᱚᱜ ᱫᱚ ᱛᱮᱦᱮᱧ ᱚᱱᱟᱞᱮ ᱢᱤᱫᱴᱤᱱ ᱥᱤᱫᱽᱫᱷᱟᱱᱛᱚ ᱠᱮᱫᱟ, ᱡᱮᱦᱮᱛᱩ ᱤᱧ ᱦᱚᱸ ᱚᱱᱠᱟ ᱵᱟᱠᱚ ᱩᱨᱩᱢ ᱫᱟᱲᱮᱭᱟᱹᱧ ᱠᱟᱱᱟ, ᱤᱧ ᱦᱚᱸ ᱚᱠᱟ ᱞᱮᱠᱟ ᱠᱚ ᱨᱟᱜᱮ, ᱧᱮᱞ ᱢᱮ, ᱡᱚᱠᱷᱚᱱ ᱜᱮ ᱨᱚᱠᱛᱚ ᱢᱟᱝᱥᱚ ᱜᱚᱲᱟ ᱠᱟᱱᱟ, ᱥᱚᱵ ᱥᱚᱢᱚᱭ ᱫᱚ ᱢᱟᱭᱤᱱᱰ ᱠᱚ ᱴᱷᱤᱠ ᱵᱟᱝ ᱛᱟᱦᱮᱱᱟ᱾ ᱵᱟᱝ ᱛᱟᱦᱮᱱᱟ, ᱵᱟᱝ ᱛᱟᱦᱮᱱᱟ ᱜᱚᱝᱠᱮ᱾ ᱦᱮᱸ, ᱟᱫᱚ ᱚᱠᱟ ᱥᱚᱢᱚᱭ ᱚᱠᱚᱭ ᱦᱚᱲ ᱚᱠᱟ ᱞᱮᱠᱟᱭ ᱞᱮᱝ ᱚᱠᱟ ᱞᱮᱠᱟᱭ ᱞᱟᱹᱭᱟᱢᱟ᱾ ᱡᱚᱠᱷᱚᱱ ᱜᱮ ᱵᱚᱞ ᱠᱷᱮᱞᱟ ᱞᱮᱠᱟ ᱜᱮ, ᱟᱢ ᱡᱩᱫᱤ ᱟᱢᱤᱧ ᱞᱮᱝ ᱢᱟᱨᱟ ᱢᱮᱭᱟ, ᱛᱟᱦᱚᱞᱮ ᱤᱧ ᱦᱚᱸᱛᱚ ᱟᱢ ᱞᱮᱝ ᱢᱟᱨᱟ ᱨᱮᱱᱟᱜ ᱤᱧ ᱪᱮᱥᱴᱟᱭᱟ᱾ ᱦᱮᱸ, ᱦᱮᱸ᱾ ᱟᱢ ᱡᱩᱫᱤ ᱤᱧᱮᱢ ᱨᱚᱲᱟᱹᱧᱟ, ᱛᱟᱦᱚᱞᱮ ᱤᱧ ᱦᱚᱸᱛᱚ ᱟᱢ ᱨᱚᱲ ᱨᱮᱱᱟᱜ ᱤᱧ ᱪᱮᱥᱴᱟᱭᱟ᱾ ᱚᱱᱮ ᱱᱤᱭᱩᱴᱚᱱᱮᱨ ᱛᱨᱤᱛᱤᱭᱚ ᱜᱚᱛᱤ ᱥᱩᱛᱨᱚ, ᱯᱨᱚᱛᱮᱠ ᱠᱨᱤᱭᱟᱨ ᱥᱚᱢᱟᱱ ও বিপরীত প্রতিক্রিয়া, ᱱᱚᱝᱠᱟ ᱢᱮᱱᱟᱜᱼᱟ᱾ ᱢᱮᱱᱟᱜᱼᱟ, ᱦᱮᱸ? ᱢᱮᱱᱟᱜᱼᱟ᱾ ᱟᱫᱚ ᱱᱚᱣᱟ ᱠᱚ ᱠᱟᱨᱚᱱ ᱛᱮ ᱤᱧ ᱦᱚᱸᱧ ᱧᱮᱞ ᱠᱮᱫᱟ ᱰᱤᱥᱵᱮᱞᱮᱱᱥᱚᱜ ᱠᱟᱹᱱᱟᱹᱧ᱾ ᱛᱟᱦᱚᱞᱮ ᱡᱮᱦᱮᱛᱩ ᱤᱧ ᱫᱚ ᱚᱠᱚᱭ ᱠᱚᱣᱟᱜ ᱢᱟᱱᱮ ᱩᱱᱠᱩ ᱵᱷᱳᱴ ᱞᱮᱠᱟ, ᱦᱮᱸ, ᱵᱷᱳᱴ ᱞᱮᱠᱟ ᱡᱮ ᱩᱱᱤ ᱴᱷᱮᱱ ᱥᱟᱯᱳᱨᱴ ᱵᱟᱹᱧ ᱦᱟᱛᱟᱣ ᱞᱮᱠᱷᱟᱱ ᱥᱟᱹᱨᱤ ᱫᱷᱚᱨᱚᱢ ᱠᱟᱛᱷᱟ ᱵᱟᱹᱧ ᱨᱚᱲ ᱫᱟᱲᱮᱭᱟᱜᱼᱟ, ᱥᱟᱹᱨᱤ ᱫᱷᱚᱨᱚᱢ ᱨᱮᱱᱟᱜ ᱫᱟᱹᱵᱤ ᱫᱟᱵᱟ ᱵᱟᱹᱧ ᱨᱚᱲ ᱫᱟᱲᱮᱭᱟᱜᱼᱟ, ᱱᱚᱣᱟ ᱥᱟᱯᱳᱨᱴ ᱵᱟᱹᱧ ᱦᱟᱛᱟᱣ ᱞᱟᱹᱜᱤᱫ ᱛᱮ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱟᱨᱚᱢ 2011-12 ᱨᱮᱧ ᱨᱮᱡᱤᱥᱴᱟᱨ ᱟᱠᱟᱫᱼᱟ᱾ ᱱᱚᱣᱟ ᱞᱟᱦᱟ ᱨᱮ ᱟᱨ ᱢᱤᱫᱴᱮᱱ ᱨᱮᱡᱤᱥᱴᱟᱨ ᱫᱟ 6-7 ᱥᱟᱞ ᱨᱮ᱾ ᱚᱱᱟ ᱦᱚᱸ ᱩᱱᱠᱩ ᱚᱸᱰᱮ ᱵᱟᱠᱚ ᱠᱩᱥᱤᱭᱟᱫᱤᱧᱟ ᱠᱚ᱾ ᱟᱫᱚ ᱩᱱ ᱥᱚᱢᱚᱭ ᱫᱚ ᱱᱚᱣᱟᱧ ᱟᱞᱟᱫᱟ ᱩᱛᱟᱹᱨ ᱠᱮᱫᱟ᱾ ᱟᱫᱚ ᱱᱤᱛᱚᱜ ᱫᱚ ᱤᱧ ᱫᱚ ᱱᱚᱜᱼᱚᱭ ᱡᱮ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱟᱨᱚᱢ, ᱱᱚᱣᱟ ᱜᱮ ᱥᱟᱱᱛᱟᱲᱟᱜ ᱠᱟᱛᱷᱟᱧ ᱨᱚᱲᱟ ᱟᱨ ᱠᱩᱵᱨᱟᱹᱡ ᱟᱨ ᱨᱟᱱ ᱨᱮᱦᱮᱫ ᱦᱚᱸᱧ ᱧᱮᱞᱟ᱾ ᱟᱨ ᱧᱮᱞᱟᱞᱮ᱾ ᱱᱚᱣᱟ ᱜᱮ ᱛᱮᱦᱮᱧ ᱫᱚᱞᱮ ᱥᱤᱫᱽᱫᱷᱟᱱᱛᱚ ᱠᱮᱫᱟ᱾ ᱟᱨ ᱤᱧ ᱦᱚᱸ ᱠᱚᱢᱤᱴᱤ ᱠᱷᱚᱱ ᱱᱤᱛᱚᱜ ᱫᱚ ᱡᱚᱠᱷᱚᱱ ᱛᱚᱠᱷᱚᱱ ᱵᱟᱠᱚ ᱪᱟᱞᱟᱣ ᱦᱚᱪᱚᱣᱟᱹᱧᱟ᱾ ᱡᱩᱫᱤ ᱡᱟᱦᱟᱸᱭ ᱠᱚ ᱱᱮᱣᱛᱟ ᱵᱟᱨᱛᱮ ᱞᱟᱜᱟᱣ ᱠᱚᱣᱟ, ᱛᱟᱦᱚᱞᱮ ᱟᱞᱮᱨᱮᱱ ᱥᱚᱵᱷᱟᱯᱚᱛᱤ, ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱟᱨᱚᱢ ᱥᱚᱵᱷᱟᱯᱚᱛᱤ ᱥᱩᱨᱡᱚᱠᱟᱱᱛᱚ ᱢᱩᱨᱢᱩ ᱴᱷᱮᱱ ᱩᱱᱤ ᱮᱯᱞᱤᱠᱮᱥᱚᱱ ᱮ ᱮᱢ ᱞᱟᱜᱟᱣ ᱠᱚᱣᱟ, ᱵᱟᱠᱷᱟᱱ ᱥᱚᱢᱯᱟᱫᱚᱠ ᱴᱷᱮᱱ, ᱥᱚᱢᱯᱟᱫᱚᱠ ᱴᱷᱮᱱ᱾ ᱦᱮᱸ, ᱵᱟᱝᱠᱷᱟᱱ ᱟᱫᱚ ᱤᱧ ᱫᱚ ᱟᱫᱚ ᱡᱚᱠᱷᱚᱱ ᱛᱚᱠᱷᱚᱱ ᱜᱮ ᱱᱚᱜᱼᱚᱭ ᱡᱮ ᱟᱵᱮᱜᱽ ᱛᱮ ᱵᱮᱜᱽ ᱵᱟᱝ ᱛᱟᱦᱮᱱᱟ ᱟᱨ ᱚᱱᱠᱟᱧ ᱪᱟᱞᱟᱣ ᱜᱚᱫᱚᱜ ᱠᱟᱱᱟ ᱟᱨ ᱵᱟᱝ ᱦᱟᱛᱟᱣᱤᱧ ᱠᱟᱱᱟ, ᱦᱮᱸ, ᱟᱫᱚ ᱱᱚᱣᱟ ᱫᱚ ᱱᱤᱛᱚᱜ ᱫᱚ ᱟᱞᱮ ᱫᱚᱞᱮ ᱵᱚᱱᱫᱚ ᱠᱮᱫᱟ᱾ ᱵᱚᱱᱫᱚ ᱠᱮᱫᱟ, ᱴᱷᱤᱠ᱾ ᱚᱱᱟ ᱞᱮᱠᱟ ᱠᱟᱛᱮ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ᱾ ᱦᱮᱸ᱾ ᱮᱨᱯᱚᱨᱮ ᱮᱴᱟᱜ ᱟᱹᱫᱤᱵᱟᱹᱥᱤ ᱟᱠᱚ ᱞᱮᱠᱟ ᱠᱟᱛᱮ, ᱡᱮᱢᱚᱱ ᱟᱵᱚ 2003 ᱥᱟᱞ 22 ᱰᱤᱥᱮᱢᱵᱚᱨ ᱥᱟᱱᱛᱟᱲ ᱵᱷᱟᱥᱟ ᱥᱮᱞᱮᱫ ᱵᱚᱱ ᱧᱟᱢ ᱟᱠᱟᱫᱟ᱾ ᱥᱮᱞᱮᱫ ᱵᱚᱱ ᱧᱟᱢ ᱟᱠᱟᱫᱟ᱾ ᱟᱹᱫᱤᱵᱟᱹᱥᱤ ᱵᱷᱟᱥᱟ ᱢᱮᱱᱛᱮ ᱠᱟᱛᱮ ᱵᱟᱵᱚᱱ ᱧᱟᱢ ᱟᱠᱟᱫᱟ᱾ ᱦᱮᱸ, ᱚᱱᱠᱟ ᱜᱮ ᱮᱴᱟᱜ ᱟᱹᱫᱤᱵᱟᱹᱥᱤ ᱟᱠᱚᱣᱟᱜ ᱪᱮᱫ ᱠᱚ ᱫᱷᱚᱨᱚᱢ ᱠᱟᱱ ᱛᱟᱠᱚᱣᱟ, ᱪᱮᱫ ᱠᱟᱱ ᱛᱟᱠᱚᱣᱟ ᱵᱷᱟᱥᱟ, ᱪᱮᱫ ᱠᱟᱱ ᱛᱟᱠᱚᱣᱟ ᱞᱤᱯᱤ, ᱪᱮᱫ ᱠᱟᱱ ᱛᱟᱠᱚᱣᱟ ᱢᱟᱹᱡᱷᱤ ᱟᱹᱨᱤ, ᱚᱱᱟ ᱠᱚ ᱩᱱᱠᱩ ᱠᱚ ᱵᱩᱡᱟ᱾ ᱩᱱᱠᱩ ᱵᱩᱡᱟ᱾ ᱦᱮᱸ᱾ ᱟᱫᱚ ᱱᱚᱣᱟ ᱠᱚ ᱞᱮᱠᱟ ᱠᱟᱛᱮ ᱜᱮ ᱤᱧ ᱫᱚ ᱜᱚᱵᱮᱥᱚᱠ ᱟᱨ ᱵᱤᱥᱥᱚᱵᱤᱫᱽᱫᱟᱞᱚᱭ ᱨᱮᱱ ᱜᱚᱵᱮᱥᱚᱠ ᱫᱚᱧ ᱵᱟᱝ ᱠᱟᱱᱟ, ᱤᱧ ᱫᱚ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱟᱨᱚᱢ ᱨᱮᱱ ᱜᱚᱵᱮᱥᱚᱠ ᱠᱟᱹᱱᱟᱹᱧ ᱟᱨ ᱵᱤᱥᱥᱚ ᱥᱟᱨᱱᱟ ᱯᱨᱚᱪᱟᱨᱚᱠ ᱠᱟᱹᱱᱟᱹᱧ᱾ ᱴᱷᱤᱠ᱾ ᱦᱮᱸ, ᱟᱫᱚ ᱱᱤᱛᱚᱜ ᱫᱚ ᱤᱧ ᱦᱚᱸ ᱟᱫᱚ ᱱᱤᱛᱚᱜ ᱫᱚ ᱤᱧ ᱨᱮᱱ ᱠᱚᱢᱤᱴᱤ ᱜᱮᱠᱚ ᱥᱤᱠᱠᱷᱟ ᱠᱚ ᱤᱢᱟᱹᱧ ᱠᱟᱱᱟ ᱡᱮ ᱟᱢ ᱦᱚᱛᱮᱡ ᱛᱮᱜᱮ ᱟᱢ ᱜᱮᱞᱮ ᱜᱚᱲᱚ ᱟᱢ ᱠᱟᱱᱟ, ᱟᱢᱟᱜ ᱡᱟᱦᱟᱸᱢ ᱨᱚᱲ ᱮᱫᱟ ᱚᱱᱟ ᱨᱚᱲ ᱠᱟᱛᱮ ᱜᱮ ᱟᱞᱮ ᱦᱚᱸ ᱜᱚᱲᱚ ᱞᱮ ᱮᱢ ᱠᱟᱱᱟ, ᱟᱨ ᱟᱢ ᱜᱮᱠᱚ ᱱᱚᱝᱠᱟᱭᱮᱫ ᱢᱮᱭᱟ᱾ ᱦᱮᱸ, ᱚᱛᱚᱭᱮᱵ ᱟᱞᱮ ᱚᱱᱟ ᱵᱟᱞᱮ ᱧᱮᱞ ᱥᱟᱦᱟᱣ ᱫᱟᱲᱮᱭᱟᱜ ᱠᱟᱱᱟ᱾ ᱴᱷᱤᱠ᱾ ᱟᱫᱚ ᱢᱮᱱᱫᱟ ᱟᱞᱚᱢ ᱜᱟᱛᱮᱜᱼᱟ, ᱢᱮᱛᱟᱫᱤᱧᱟ ᱠᱚ ᱛᱮᱦᱮᱧ᱾ ᱦᱮᱸ, ᱟᱫᱚ ᱜᱟᱛᱮ ᱫᱚ ᱚᱱᱮ ᱚᱱᱠᱟ ᱜᱮ, ᱠᱚᱢᱤᱴᱤ ᱨᱮ ᱪᱷᱟᱲᱟ ᱟᱫᱚ ᱵᱟᱞᱮ ᱟᱲᱟᱜ ᱢᱮᱭᱟ᱾ ᱟᱲᱟᱜ ᱢᱮᱭᱟ᱾ ᱛᱮᱦᱮᱧ ᱠᱚ ᱢᱮᱱᱫᱟ ᱥᱩᱫᱷᱩ ᱱᱮᱰᱮ ᱢᱚᱛᱚ ᱫᱚ ᱜᱚᱴᱟ ᱵᱤᱥᱥᱚ ᱨᱮᱱ ᱥᱚᱢᱯᱚᱫ ᱠᱟᱱ ᱛᱟᱵᱚᱱᱟ, ᱢᱤᱛᱟᱹᱧ ᱠᱟᱱᱟ ᱠᱚ᱾ ᱴᱷᱤᱠ᱾ ᱦᱮᱸ, ᱱᱚᱜᱼᱚᱭ ᱡᱮᱢᱚᱱ ᱥᱟᱹᱨᱤ ᱫᱷᱚᱨᱚᱢ ᱪᱤᱨ ᱴᱷᱮᱱ ᱢᱤᱫᱴᱮᱱ ᱡᱟᱦᱟᱸ ᱨᱟᱱᱤᱧ ᱤᱭᱟᱹ ᱠᱟᱫᱟ, ᱨᱤᱥᱟᱨᱪ ᱟᱠᱟᱫᱼᱟ᱾ ᱟᱨ ᱜᱟᱫᱟ, ᱱᱤᱛᱚᱜ ᱫᱚ ᱠᱳᱢᱯᱟᱱᱤ ᱵᱚᱱ ᱵᱮᱱᱟᱣᱟ ᱥᱟᱱᱛᱟᱲᱟᱜ, ᱚᱱᱟ ᱞᱟᱹᱜᱤᱫ ᱛᱮᱜᱮ ᱠᱚᱵᱤᱨᱟᱡᱽ ᱞᱮ ᱴᱨᱮᱱᱤᱝ ᱮᱫ ᱠᱚᱣᱟ, ᱵᱮᱱᱟᱣᱮᱫ ᱠᱚᱣᱟᱞᱮ᱾ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱮᱱ ᱥᱮᱵᱟ ᱥᱟᱨᱱᱟ ᱱᱤᱛᱚᱜ ᱨᱟᱡᱽᱡᱚ ᱠᱚᱢᱤᱴᱤ, ᱡᱮᱞᱟ ᱠᱚᱢᱤᱴᱤ, ᱵᱞᱚᱠ ᱠᱚᱢᱤᱴᱤ ᱱᱚᱝᱠᱟ ᱵᱮᱱᱟᱣ ᱨᱮᱱᱟᱜ ᱞᱮ ᱴᱟᱨᱜᱮᱴ ᱮᱫᱟ᱾ ᱟᱪᱪᱷᱟ᱾ ᱦᱮᱸ, ᱟᱫᱚ ᱛᱟᱦᱚᱞᱮ ᱱᱚᱣᱟ ᱨᱮᱫᱚ ᱱᱚᱜᱼᱚᱭ ᱡᱮ ᱮᱴᱟᱜ ᱮᱴᱟᱜ ᱥᱚᱝᱜᱚᱴᱷᱚᱱ ᱫᱚ ᱦᱚᱭᱛᱳ ᱥᱚᱢᱟᱡᱽ ᱞᱟᱹᱜᱤᱫ ᱦᱚᱭᱛᱳ ᱠᱟᱞᱮᱠᱥᱚᱱ ᱜᱮᱭ ᱦᱟᱛᱟᱣ ᱮᱫᱟ, ᱠᱤᱱᱛᱩ ᱥᱟᱶ ᱥᱟᱶᱛᱮ ᱯᱨᱚᱛᱤᱫᱟᱱ ᱫᱚ ᱵᱟᱭ ᱮᱢ ᱫᱟᱲᱮᱭᱟᱜ ᱠᱟᱱᱟ᱾ ᱟᱞᱮ ᱡᱮᱢᱚᱱ ᱦᱚᱭᱛᱳ ᱟᱢ 100 ᱴᱟᱠᱟᱢ ᱮᱢᱟ ᱞᱮᱠᱷᱟᱱ ᱟᱢ ᱥᱚᱸᱜᱮ ᱥᱚᱸᱜᱮ ᱛᱮ 100 ᱴᱟᱠᱟ ᱨᱮᱱᱟᱜ ᱨᱟᱱ ᱦᱚᱸᱞᱮ ᱮᱢ ᱫᱟᱲᱮᱭᱟᱜᱼᱟ᱾ ᱨᱟᱱ ᱦᱚᱸᱞᱮ ᱮᱢ ᱫᱟᱲᱮᱭᱟᱜᱼᱟ᱾ ᱮᱵᱚᱝ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱮᱱ ᱥᱮᱵᱟ ᱥᱟᱨᱱᱟ ᱠᱚ ᱱᱤᱛᱚᱜ ᱡᱮᱢᱚᱱ ᱥᱤᱢ ᱪᱟᱥ, ᱢᱮᱨᱚᱢ ᱪᱟᱥ, ᱜᱮᱰᱮ ᱪᱟᱥ, ᱥᱩᱠᱨᱤ ᱪᱟᱥ, ᱰᱟᱝᱨᱤ ᱪᱟᱥ, ᱵᱷᱤᱲᱤ ᱪᱟᱥ, ᱫᱟᱨᱮ ᱪᱟᱥ, ᱦᱩᱲᱩ ᱪᱟᱥ, ᱜᱚᱦᱚᱢ ᱪᱟᱥ, ᱥᱟᱠ ᱥᱚᱵᱽᱡᱤ ᱪᱟᱥ, ᱱᱚᱣᱟ ᱠᱚ ᱟᱛᱮ ᱛᱚ ᱡᱤᱭᱚᱱ ᱛᱚ᱾ ᱦᱮᱸ? ᱴᱷᱤᱠ᱾ ᱟᱫᱚ ᱠᱷᱟᱹᱞᱤ ᱱᱤᱛᱚᱜ ᱴᱟᱠᱟ ᱪᱟᱥ, ᱢᱟᱱᱮ ᱪᱟᱹᱠᱨᱤᱭᱟᱵᱚᱱ, ᱱᱚᱣᱟ ᱥᱮᱫ ᱜᱮ ᱟᱵᱚᱨᱮᱱ ᱜᱤᱫᱽᱨᱟᱹ ᱵᱚᱱ ᱪᱟᱲᱦᱟᱣᱮᱫ ᱠᱚᱣᱟ᱾ ᱪᱟᱲᱦᱟᱣᱮᱫ ᱠᱚᱣᱟ᱾ ᱟᱨ ᱚᱱᱛᱮ ᱵᱮᱠᱟᱨ ᱠᱟᱛᱮ ᱠᱚ ᱦᱤᱡᱩᱜ ᱠᱟᱱᱟ ᱠᱚ, ᱟᱨ ᱵᱮᱠᱟᱨ ᱠᱟᱛᱮ ᱚᱲᱟᱜ ᱨᱮ ᱵᱟᱠᱚ ᱠᱟᱹᱢᱤ ᱠᱟᱱᱟ, ᱢᱟᱱᱮ ᱟᱭᱳ ᱵᱟᱵᱟ ᱠᱚ ᱱᱤᱥᱲᱟᱹᱣ ᱵᱚᱱᱟ, ᱠᱟᱱᱟ ᱠᱚ᱾ ᱴᱷᱤᱠ, ᱴᱷᱤᱠ᱾ ᱟᱫᱚ ᱟᱞᱮ ᱫᱚ ᱚᱱᱟᱛᱮ ᱱᱚᱰᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱱᱤᱛᱚᱜ ᱡᱮᱴᱩᱠᱩ ᱜᱮ ᱢᱤᱫᱴᱤᱡ ᱵᱟᱨᱭᱟ ᱜᱤᱫᱽᱨᱟᱹ, ᱟᱫᱚ ᱢᱚᱬᱮ ᱜᱚᱴᱮᱡ ᱜᱟᱱ ᱜᱤᱫᱽᱨᱟᱹ, ᱢᱚᱬᱮ 10ᱴᱤ ᱜᱟᱱ ᱜᱤᱫᱽᱨᱟᱹ ᱞᱮ ᱯᱷᱨᱤ ᱛᱮ ᱫᱚᱦᱚ ᱞᱮ ᱢᱮᱱ ᱞᱮᱫᱟ, ᱵᱟᱝ ᱠᱚ ᱟᱹᱜᱩᱭᱮᱫ ᱠᱚᱣᱟ, ᱢᱤᱫᱴᱤᱡ ᱵᱟᱨᱭᱟ ᱠᱚ ᱮᱰᱢᱤᱥᱚᱱ ᱟᱠᱟᱫ ᱠᱤᱱᱟ᱾ ᱦᱮᱸ, ᱢᱟᱱᱮ ᱡᱚᱛᱚ ᱜᱮᱭ ᱧᱟᱢᱟ᱾ ᱦᱮᱸ, ᱟᱫᱚ ᱱᱚᱜᱼᱚᱭ ᱥᱟᱱᱛᱟᱲᱟᱜ ᱜᱮ, ᱮᱠᱪᱩᱭᱮᱞᱤ ᱥᱟᱱᱛᱟᱲᱟᱜ ᱮᱢ ᱨᱚᱲ ᱟᱨᱮᱢ ᱠᱟᱹᱢᱤ ᱞᱮᱠᱷᱟᱱ ᱚᱸᱰᱮ ᱫᱚ ᱵᱟᱠᱚ ᱯᱟᱹᱛᱭᱟᱹᱜᱼᱟ᱾ ᱟᱨ ᱫᱤᱠᱩ ᱵᱚᱭᱦᱟ ᱠᱚᱣᱟᱜ ᱫᱚ, ᱩᱱᱠᱩᱣᱟᱜ ᱫᱚ ᱜᱚᱛᱚᱢ ᱢᱮᱥᱟ ᱠᱚ ᱨᱚᱲᱟ, ᱟᱹᱰᱤ ᱨᱚᱲ ᱠᱟᱭ ᱚᱱᱟ ᱠᱟᱹᱦᱤ ᱛᱮ᱾ ᱦᱮᱸ, ᱩᱱᱠᱩᱣᱟᱜ ᱫᱚ ᱛᱟᱲᱟ, ᱦᱟᱱᱮ ᱨᱳᱡᱽ ᱵᱤᱞᱤ, ᱟᱞᱩ ᱵᱤᱞᱤ, ᱢᱩᱞᱟᱹ ᱵᱤᱞᱤ, ᱛᱤᱱᱟᱹᱜ ᱴᱟᱠᱟ ᱵᱚᱱ ᱡᱚᱢᱟ ᱠᱮᱜᱼᱟ᱾ ᱡᱚᱢᱟ ᱠᱮᱜᱼᱟ᱾ ᱦᱮᱸ, ᱚᱱᱟ ᱚᱠᱟ ᱵᱤᱞᱤ ᱥᱮ ᱚᱠᱟ ᱥᱮᱫ ᱪᱟᱞᱟᱣᱮᱱᱟ ᱨᱳᱡᱽ ᱵᱤᱞᱤ᱾ ᱦᱮᱸ᱾ ᱤᱧ ᱫᱚ ᱟᱞᱩ ᱵᱤᱞᱤ, ᱢᱩᱞᱟᱹ ᱵᱤᱞᱤ ᱜᱤᱧ ᱧᱮᱞ ᱞᱮᱫᱟ, ᱠᱤᱱᱛᱩ ᱨᱳᱡᱽ ᱵᱤᱞᱤ ᱜᱮ ᱵᱟᱹᱧ ᱧᱮᱞ ᱞᱮᱫᱟ᱾ ᱟᱨ ᱱᱚᱝᱠᱟ ᱠᱚ ᱨᱳᱡᱽ ᱢᱟᱱᱮ ᱜᱳᱞᱟᱯ ᱠᱮᱫ ᱠᱚᱣᱟ ᱠᱚ, ᱦᱮᱸ᱾ ᱮᱠᱫᱚᱢ 12ᱴᱟ ᱥᱟᱹᱨᱤ ᱫᱷᱚᱨᱚᱢ ᱠᱮᱫ ᱠᱚᱣᱟ᱾ 12ᱴᱟ ᱠᱮᱫ ᱠᱚᱣᱟ᱾ ᱦᱮᱸ᱾ ᱟᱪᱪᱷᱟ ᱜᱚᱢᱠᱮ᱾ ᱦᱮᱸ, ᱦᱮᱸ᱾ ᱟᱸᱡᱚᱢ ᱵᱮᱱ᱾ ᱦᱮᱸ᱾ ᱚᱱᱮ ᱡᱮ ᱟᱵᱮᱱᱟᱜ ᱡᱟᱦᱟᱸ ᱵᱟᱭᱳᱰᱟᱴᱟ ᱞᱤᱧ ᱢᱮᱱ ᱠᱮᱫ ᱫᱚ, ᱦᱮᱸ, ᱦᱮᱸ᱾ ᱛᱚ ᱚᱵᱚᱥᱥᱚ ᱟᱨᱚ ᱦᱟᱸᱜ ᱞᱟᱝ ᱱᱚᱝᱠᱟ ᱢᱤᱫ ᱜᱷᱟᱹᱲᱤᱡ ᱯᱷᱟᱸᱠᱟ ᱥᱚᱢᱚᱭ ᱨᱮᱞᱟᱝ ᱜᱚᱞᱯᱷᱚᱭᱟ, ᱟᱨ ᱵᱟᱭᱳᱰᱟᱴᱟ ᱴᱟᱜ ᱚᱱᱛᱮ ᱠᱷᱚᱡ ᱤᱧ ᱧᱟᱢ ᱛᱟᱵᱮᱱᱟ ᱥᱮ? ᱦᱮᱸ, ᱦᱮᱸ, ᱦᱮᱸ᱾ ᱩᱥᱠᱮ ᱵᱟᱫ ᱜᱮ ᱦᱟᱸᱜ ᱟᱵᱮᱱ ᱪᱮᱫ ᱪᱮᱫ ᱵᱮᱱ ᱠᱷᱚᱸᱫᱽᱨᱚᱱ ᱟᱠᱟᱫ ᱫᱚ ᱞᱟᱦᱟ ᱠᱚᱵᱮᱱ ᱞᱟᱹᱭ ᱠᱮᱫᱟ ᱥᱮ? ᱦᱮᱸ, ᱦᱮᱸ, ᱦᱮᱸ᱾ ᱚᱱᱟ ᱠᱚᱨᱮᱱᱟᱜ ᱦᱟᱸᱜ ᱯᱟᱨᱴᱱᱟᱨᱥᱤᱯ ᱦᱟᱸᱜ ᱞᱤᱧ ᱦᱩᱭᱩᱜᱼᱟ ᱟᱹᱞᱤᱧ ᱦᱚᱸ᱾ ᱦᱮᱸ, ᱦᱮᱸ, ᱦᱮᱸ᱾ ᱦᱮᱸ, ᱛᱚ ᱯᱟᱹᱦᱤᱞ ᱚᱱᱟ ᱵᱟᱭᱳᱰᱟᱴᱟ ᱴᱟᱜ ᱦᱟᱸᱜ ᱞᱤᱧ ᱡᱚᱜᱟᱲ ᱞᱮᱜᱮ ᱟᱵᱮᱱ ᱴᱷᱮᱱ ᱠᱷᱚᱱ ᱜᱮ᱾ ᱦᱮᱸ, ᱦᱮᱸ, ᱦᱮᱸ᱾ ᱡᱮᱦᱮᱛᱩ ᱠᱚᱱᱴᱟᱠᱴ ᱱᱟᱢᱵᱟᱨ ᱛᱚ ᱮᱱᱟᱝ ᱦᱤᱞᱳᱜ ᱠᱷᱚᱡ ᱜᱮᱞᱤᱧ ᱧᱟᱢ ᱠᱟᱜ ᱛᱟᱵᱮᱱᱟ, ᱮᱱᱟᱝ ᱦᱤᱞᱳᱜ ᱠᱷᱚᱡ ᱜᱮᱞᱤᱧ ᱜᱟᱞᱢᱟᱨᱟᱣ ᱥᱟᱱᱟ ᱞᱮᱫ ᱞᱤᱧᱟ, ᱛᱚᱵᱮ ᱡᱟᱠ ᱛᱤᱦᱤᱧ ᱫᱚ ᱱᱤᱱᱟᱹᱜ ᱜᱟᱱ ᱴᱟᱭᱤᱢ ᱵᱮᱱ ᱮᱢ ᱠᱟᱫᱟ, ᱟᱹᱰᱤ ᱟᱹᱰᱤ ᱥᱟᱨᱦᱟᱣ᱾ ᱦᱮᱸ, ᱟᱫᱚ ᱱᱚᱣᱟ ᱫᱚ ᱪᱮᱫ ᱞᱮᱠᱟ? ᱦᱮᱸ᱾ ᱚᱱᱮ ᱟᱫᱷᱟᱨ ᱵᱟᱝ ᱠᱚ ᱞᱤᱝᱠᱟ ᱥᱮ, ᱦᱮᱸ? ᱦᱮᱸ, ᱤᱧ ᱦᱮᱸ᱾ ᱟᱫᱷᱟᱨ ᱵᱟᱹᱵᱩ ᱛᱤᱠᱤᱱᱟᱜ ᱟᱫᱷᱟᱨ ᱞᱤᱝᱠ ᱨᱮ ᱟᱹᱜᱩ ᱞᱟᱹᱜᱤᱫ ᱛᱮ 5 ᱵᱚᱪᱷᱚᱨ ᱞᱟᱜᱟᱣ ᱞᱤᱫᱤᱧᱟ᱾ ᱟᱪᱪᱷᱟ, ᱟᱪᱪᱷᱟ᱾ ᱟᱫᱚ ᱱᱚᱜᱼᱚᱭ ᱟᱢ ᱦᱚᱸ ᱥᱟᱹᱨᱤ ᱫᱷᱚᱨᱚᱢ ᱟᱫᱷᱟᱨ ᱨᱮ ᱤᱧ ᱛᱩᱞᱩᱡ ᱡᱮ ᱛᱤᱱᱟᱹᱜ ᱫᱤᱱ ᱠᱷᱚᱱᱮᱢ ᱪᱮᱥᱴᱟ ᱟᱠᱟᱫᱟ᱾ ᱪᱮᱥᱴᱟ ᱟᱠᱟᱫᱟ, ᱦᱮᱸ, ᱦᱮᱸ, ᱠᱤᱱᱛᱩ ᱛᱮᱦᱮᱧ ᱫᱚ ᱠᱷᱟᱹᱞᱤ ᱤᱧ ᱡᱩᱫᱤ ᱰᱮᱞᱤ ᱯᱷᱳᱱᱤᱧ ᱥᱟᱵᱟ ᱥᱮ, ᱦᱮᱸ? ᱦᱮᱸ, ᱦᱮᱸ᱾ ᱛᱟᱦᱞᱮ ᱤᱧ ᱫᱚ ᱮᱴᱟᱜ ᱠᱟᱹᱢᱤ ᱫᱚ ᱟᱫᱚ ᱵᱟᱹᱧ ᱠᱟᱹᱢᱤ ᱫᱟᱲᱮᱭᱟᱜᱼᱟ᱾ ᱦᱮᱸ, ᱚᱱᱟ ᱜᱮᱛᱚ᱾ ᱜᱟᱞᱢᱟᱨᱟᱣ ᱠᱟᱱᱟ ᱥᱮ, ᱱᱤᱛᱚᱜ ᱜᱮ 5-10ᱴᱤ ᱯᱷᱳᱱ ᱵᱚᱞᱚᱭᱮᱱᱟ᱾ ᱯᱷᱳᱱ ᱵᱚᱞᱚᱜᱼᱟ, ᱵᱚᱞᱚᱜᱼᱟ᱾ ᱩᱲᱤᱥᱥᱟ, ᱦᱟᱱᱛᱮ ᱵᱤᱦᱟᱨ, ᱦᱟᱱᱛᱮ ᱱᱟᱛᱮ ᱠᱷᱚᱡ᱾ ᱦᱮᱸ, ᱟᱫᱚ ᱧᱮᱞ ᱮᱫᱟ ᱵᱟᱹᱧ ᱨᱤᱥᱤᱵᱷ ᱮᱫ ᱛᱟᱠᱚᱣᱟ᱾ ᱦᱮᱸ᱾ ᱟᱫᱚ ᱱᱩᱱᱟᱹᱜ ᱫᱤᱱ ᱯᱚᱨᱮ, ᱛᱤᱱᱟᱹᱜ ᱫᱤᱱ ᱠᱷᱚᱱ ᱪᱮᱥᱴᱟ ᱟᱠᱟᱫᱤᱧᱟᱢ, ᱯᱷᱳᱱ ᱟᱠᱟᱫᱟ, ᱚᱱᱟ ᱟᱫᱷᱟᱨ ᱞᱤᱝᱠ ᱨᱮ ᱵᱟᱹᱧ ᱟᱹᱜᱩ ᱫᱟᱲᱮᱭᱟᱜ ᱢᱮ ᱛᱟᱦᱮᱱᱟ, ᱛᱮᱦᱮᱧ ᱫᱚ ᱛᱟᱦᱞᱮ ᱟᱫᱷᱟᱨ ᱞᱤᱝᱠ ᱨᱮᱢ ᱧᱟᱢ ᱟᱠᱟᱫᱟ᱾ ᱧᱟᱢ ᱟᱠᱟᱫᱟ᱾ ᱴᱷᱤᱠ ᱟᱪᱷᱮ ᱜᱚᱝᱠᱮ, ᱱᱚᱝᱠᱟ ᱜᱮ, ᱡᱚᱦᱟᱨ, ᱡᱚᱦᱟᱨ, ᱦᱮᱸ᱾ ᱟᱫᱚ ᱠᱟᱹᱴᱤᱡ ᱧᱩᱛᱩᱢ ᱫᱚ ᱵᱟᱢ ᱞᱟᱹᱭ ᱟᱹᱫᱤᱧᱟ᱾ ᱚ, ᱧᱩᱛᱩᱢ? ᱦᱮᱸ᱾ ᱤᱧᱟᱹᱜ ᱧᱩᱛᱩᱢ ᱦᱩᱭᱩᱜ ᱠᱟᱱ ᱛᱤᱧᱟᱹ ᱜᱳᱯᱟᱞ ᱪᱚᱱᱫᱨᱚ ᱢᱩᱨᱢᱩ᱾ ᱦᱮᱸ᱾ ᱟᱨ ᱟᱹᱛᱩ ᱫᱚ? ᱟᱹᱛᱩ ᱫᱚ ᱦᱩᱭᱩᱜ ᱠᱟᱱᱟ ᱥᱤᱢᱱᱤ, SIMNI᱾ ᱥᱩᱢᱱᱤ᱾ ᱦᱮᱸ, ᱥᱤᱢᱱᱤ᱾ ᱟᱨ ᱯᱳᱥᱴ ᱫᱚ ᱚᱠᱟ ᱯᱟᱲᱟᱜ ᱠᱟᱱᱟ? ᱯᱳᱥᱴ ᱚᱯᱷᱤᱥ ᱦᱚᱸ ᱚᱱᱟᱜᱮ᱾ ᱦᱮᱸ᱾ ᱟᱨ ᱛᱷᱟᱱᱟ ᱫᱚ? ᱛᱷᱟᱱᱟ ᱫᱚ ᱠᱚᱴᱥᱤᱞᱟ᱾ ᱚ, ᱛᱷᱟᱱᱟ ᱫᱚ ᱠᱚᱴᱥᱤᱞᱟ᱾ ᱦᱮᱸ, ᱠᱚᱴᱥᱤᱞᱟ᱾ ᱦᱮᱸ᱾ ᱟᱨ ᱡᱮᱞᱟ ᱫᱚ ᱟᱵᱮᱱᱟᱜ, ᱟᱹᱞᱤᱧᱟᱜ᱾ ᱦᱮᱸ᱾ ᱚ, ᱛᱟᱦᱞᱮ ᱠᱚᱴᱥᱤᱞᱟ ᱨᱮᱱ ᱩᱱᱤ ᱥᱩᱵᱷᱟᱥ ᱦᱮᱢᱵᱨᱚᱢ᱾ ᱦᱮᱸ, ᱦᱮᱸ, ᱥᱩᱵᱷᱟᱥ ᱦᱮᱢᱵᱨᱚᱢ, ᱱᱚᱱᱫᱚ ᱦᱮᱢᱵᱨᱚᱢ᱾ ᱦᱮᱸ, ᱟᱵᱮᱱ ᱫᱚ ᱞᱟᱹᱭ ᱵᱮᱱ ᱥᱮ ᱡᱚᱛᱚ ᱠᱚ᱾ ᱦᱮᱸ, ᱟᱫᱚ ᱩᱱᱤ ᱴᱷᱮᱱ ᱡᱳᱜᱟᱡᱳᱜᱽ ᱞᱮᱠᱷᱟᱱ ᱜᱮ ᱦᱟᱸᱜ ᱤᱧ ᱦᱚᱧ ᱢᱮᱛᱟᱭᱟ ᱡᱮ, ᱛᱟᱦᱞᱮ ᱱᱤᱛᱚᱜ ᱫᱚ ᱚᱱᱮ ᱚᱱᱠᱟ, ᱟᱫᱚ ᱢᱮᱢᱵᱟᱨᱥᱤᱯ ᱪᱷᱟᱲᱟ, ᱢᱟᱱᱮ, ᱟᱫᱚ ᱱᱚᱜᱼᱚ ᱱᱟ ᱠᱚ, ᱱᱚᱜᱼᱚᱭ ᱡᱮ ᱩᱞᱴᱟᱹ ᱯᱟᱞᱴᱟ, ᱠᱟᱨᱚᱱ ᱤᱧ ᱜᱮ ᱵᱟᱭ ᱵᱟᱲᱟᱭ ᱞᱮᱫᱤᱧᱟ, ᱤᱧᱟᱹᱜ ᱵᱟᱭᱞᱚ ᱜᱮ ᱵᱟᱭ ᱵᱟᱲᱟᱭ ᱞᱮᱫᱟ᱾ ᱟᱨ ᱩᱱᱤ ᱦᱚᱲᱤᱧ ᱢᱮᱥᱟ ᱜᱚᱫᱮ ᱠᱟᱱᱟ, ᱛᱟᱨᱯᱚᱨᱮ ᱤᱧ ᱜᱮ ᱟᱫᱚ ᱞᱮᱸᱜᱮ ᱢᱟᱨᱟᱣ ᱦᱚᱴᱚ ᱠᱟᱹᱧ ᱠᱟᱱᱟ᱾ ᱦᱮᱸ, ᱟᱫᱚ ᱚᱱᱠᱟ ᱫᱚ ᱵᱟᱝ, ᱤᱧ ᱵᱟᱲᱟᱭᱤᱧ ᱢᱮ ᱟᱜᱮ, ᱤᱧ ᱪᱮᱫ ᱟᱛᱮ ᱤᱧ ᱥᱟᱹᱨᱤ ᱫᱷᱚᱨᱚᱢ ᱞᱟᱹᱜᱤᱫᱚᱜ ᱠᱟᱱᱟ᱾ ᱦᱮᱸ, ᱵᱟᱝᱠᱷᱟᱱ ᱫᱚ ᱛᱮᱦᱮᱧ ᱦᱚᱭᱛᱳ ᱟᱵᱮᱜᱽ ᱛᱮ ᱵᱮᱜᱽ ᱵᱟᱝ ᱛᱟᱦᱮᱸ ᱞᱮᱱ ᱛᱮ ᱟᱢ ᱦᱚᱸᱢ ᱵᱚᱞᱚ ᱜᱚᱫ ᱮᱱᱟ, ᱮᱨᱯᱚᱨ ᱚᱠᱟ ᱪᱚ ᱵᱟᱢ ᱠᱩᱥᱤᱭᱟᱫᱤᱧᱟ ᱟᱨ ᱤᱧ ᱦᱚᱸ ᱚᱠᱟ ᱪᱚ ᱵᱟᱹᱧ ᱠᱩᱥᱤᱭᱟᱜ ᱢᱮᱭᱟ᱾ ᱦᱮᱸ, ᱟᱫᱚ ᱩᱱ ᱫᱚ ᱟᱫᱚ ᱤᱧ ᱦᱚᱸ ᱟᱢ ᱤᱧᱮᱢ ᱞᱤᱸᱜᱤ ᱢᱟᱨᱟᱣ ᱨᱮᱭᱟᱜ ᱪᱮᱥᱴᱟ᱾ ᱦᱮᱸ, ᱟᱨ ᱤᱧ ᱦᱚᱸ ᱟᱢ ᱚᱱᱠᱟ ᱠᱮᱫ ᱢᱮ, ᱱᱚᱣᱟ ᱫᱚ ᱤᱭᱟᱹ ᱟᱵᱚᱣᱟᱜ, ᱤᱧ ᱞᱮᱠᱟ ᱠᱟᱛᱮ ᱤᱧᱟᱹᱜ ᱜᱚᱵᱮᱥᱚᱱᱟ ᱨᱮ ᱥᱟᱹᱨᱤ ᱫᱷᱚᱨᱚᱢ ᱫᱚ ᱱᱚᱣᱟ ᱫᱚ ᱵᱟᱭ ᱥᱤᱠᱷᱱᱟᱹᱛ ᱠᱟᱱᱟ᱾ ᱵᱟᱭ ᱴᱷᱤᱠᱟ, ᱴᱷᱤᱠ, ᱴᱷᱤᱠ᱾ ᱛᱚ ᱡᱟᱠ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱮᱸ, ᱢᱟ ᱟᱫᱚ ᱥᱟᱹᱨᱤ ᱫᱷᱚᱨᱚᱢ ᱟᱫᱷᱟᱨ ᱨᱮᱢ ᱦᱮᱡ ᱮᱱ ᱛᱟᱵᱚᱱᱟ᱾ ᱦᱮᱸ, ᱦᱮᱸ, ᱦᱮᱸ᱾ ᱦᱮᱸ, ᱢᱟ ᱡᱚᱦᱟᱨ ᱴᱷᱤᱠ ᱜᱮᱭᱟ ᱜᱚᱢᱠᱮ, ᱴᱷᱤᱠ᱾ ᱢᱟ ᱡᱚᱦᱟᱨ ᱜᱮ, ᱦᱮᱸ᱾ ᱦᱮᱸ, ᱴᱷᱤᱠ ᱜᱮᱭᱟ᱾